ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱞᱮᱠᱪᱟᱨ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱨᱟᱢᱮᱥᱣᱚᱨ ᱢᱩᱨᱢᱩ ᱟᱹᱫᱤᱢ ᱥᱟᱱᱛᱟᱲ ᱜᱚᱢᱠᱮᱭᱟᱜ ᱚᱞ ᱯᱩᱛᱷᱤ ᱡᱟᱦᱮᱨ ᱵᱚᱸᱜᱟ ᱥᱟᱱᱛᱟᱲ ᱠᱚ ᱯᱩᱛᱷᱤ ᱠᱷᱚᱱ ᱯᱟᱲᱦᱟᱣ ᱟᱸᱡᱚᱢ ᱦᱩᱭᱩᱜ ᱠᱟᱱᱟ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱥᱟᱛᱟᱢ, ᱟᱹᱱ ᱟᱹᱨᱤᱪᱟᱹᱞᱤ ᱟᱨ ᱥᱮᱨᱣᱟ ᱠᱚᱨᱮᱱᱟᱜ ᱱᱟᱱᱟ ᱦᱩᱱᱟᱹᱨᱟᱜ ᱵᱟᱰᱟᱭ ᱡᱚᱝ ᱛᱮᱱᱟᱜ᱾ ᱥᱟᱱᱛᱟᱲ ᱦᱚᱲ ᱠᱚᱣᱟᱜ ᱯᱟᱹᱨᱤᱥ ᱟᱨ ᱯᱟᱹᱨᱤᱥ ᱠᱚ ᱠᱷᱚᱱ ᱦᱟᱹᱴᱤᱧ ᱟᱠᱟᱱ ᱠᱷᱩᱸᱴ ᱠᱚᱨᱮᱱᱟᱜ ᱵᱩᱴᱟᱹ ᱠᱟᱛᱷᱟ᱾ ᱥᱟᱱᱛᱟᱲ ᱦᱚᱲ ᱠᱚᱫᱚ 13 ᱯᱟᱹᱨᱤᱥ ᱛᱮᱠᱚ ᱦᱟᱹᱴᱤᱧ ᱟᱠᱟᱱᱟ᱾ ᱯᱤᱞᱪᱩ ᱦᱟᱲᱟᱢ ᱯᱤᱞᱪᱩ ᱵᱩᱰᱷᱤ ᱴᱷᱮᱱ ᱠᱷᱚᱱ ᱠᱚ ᱞᱤᱸᱡᱤ ᱦᱮᱡ ᱟᱠᱟᱱ ᱩᱱᱠᱩ ᱫᱚ 12 ᱜᱚᱴᱟᱝ ᱯᱟᱹᱨᱤᱥ ᱨᱮᱱ ᱦᱚᱲ ᱠᱚ᱾ ᱩᱱᱠᱩ ᱠᱚᱫᱚ ᱠᱚ ᱦᱩᱭᱩᱜ ᱠᱟᱱᱟ ᱦᱟᱸᱥᱫᱟ, ᱥᱚᱨᱮᱱ, ᱢᱟᱱᱰᱤ, ᱠᱤᱥᱠᱩ, ᱴᱩᱰᱩ, ᱵᱮᱥᱨᱟ, ᱦᱮᱢᱵᱨᱚᱢ, ᱵᱟᱥᱠᱮ, ᱪᱚᱬᱮ, ᱯᱟᱣᱨᱤᱭᱟᱹ, ᱰᱚᱴᱠᱟ ᱟᱨ ᱜᱮᱸᱰᱣᱟᱨ᱾ ᱚᱱᱟ ᱠᱚ 12 ᱜᱚᱴᱟᱝ ᱯᱟᱹᱨᱤᱥ ᱵᱮᱜᱚᱨ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱᱤᱡ ᱢᱤᱫᱴᱟᱝ ᱦᱟᱞᱟᱝ ᱧᱟᱢ ᱜᱤᱫᱽᱨᱟᱹᱭ ᱛᱟᱦᱮᱸ ᱠᱟᱱᱟ᱾ ᱩᱱᱨᱮ ᱩᱱᱤ ᱫᱚᱠᱤᱱ ᱪᱷᱟᱹᱴᱭᱟᱹᱨ ᱦᱚᱴᱚ ᱠᱟᱫᱮ ᱛᱟᱦᱮᱸᱫ ᱢᱩᱨᱢᱩ ᱯᱟᱹᱨᱤᱥ ᱛᱮ᱾ ᱵᱟᱹᱭ ᱵᱟᱹᱭ ᱛᱮ ᱩᱱᱨᱮ ᱢᱟᱹᱱᱢᱤ ᱠᱚ ᱵᱟᱹᱰ ᱤᱫᱤᱜ ᱠᱟᱱᱟ᱾ ᱵᱤᱦᱟᱹ ᱵᱟᱯᱞᱟ ᱠᱚᱨᱮ ᱠᱚ ᱥᱟᱢᱵᱟᱜ ᱵᱷᱩᱨᱟᱹᱜᱚᱜ ᱠᱟᱱᱟ᱾ ᱟᱠᱚ ᱠᱚ ᱢᱩᱫᱽᱨᱮ ᱚᱠᱟ ᱵᱟᱹᱡ ᱵᱤᱪᱟᱹᱨ ᱦᱚᱸ ᱜᱮ ᱵᱟᱝ ᱛᱟᱦᱮᱱ ᱠᱟᱱᱟ᱾ ᱚᱱᱟ ᱠᱚ ᱥᱮᱫ ᱫᱤᱥᱟᱹ ᱠᱟᱛᱮ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱫᱚ ᱢᱤᱢᱤᱫ ᱜᱚᱴᱟᱝ ᱯᱟᱹᱨᱤᱥ ᱟᱨᱦᱚᱸ 12 ᱜᱚᱴᱟᱝ ᱠᱷᱩᱸᱴ ᱛᱮᱠᱤᱱ ᱦᱟᱹᱴᱤᱧ ᱦᱚᱴᱚ ᱠᱟᱫᱼᱟ᱾ ᱦᱟᱹᱴᱤᱧ ᱠᱟᱛᱮ ᱩᱱᱨᱮ ᱠᱷᱮᱨᱣᱟᱞ ᱠᱚ ᱴᱷᱮᱱ ᱠᱤᱱ ᱞᱟᱹᱭ ᱦᱚᱴᱚ ᱠᱟᱫᱼᱟ, ᱢᱤᱫ ᱢᱟᱭᱟᱢ ᱛᱮᱠᱚ ᱟᱹᱛᱩᱜᱼᱟ ᱥᱮ ᱢᱤᱫ ᱯᱟᱹᱨᱤᱥ ᱵᱷᱤᱛᱨᱤ ᱨᱮ ᱠᱷᱩᱸᱴ ᱠᱷᱩᱸᱴ ᱢᱤᱞᱟᱹᱣ ᱞᱮᱱᱠᱷᱟᱱ ᱫᱚ ᱩᱱᱠᱩ ᱠᱚ ᱢᱩᱫᱽᱨᱮ ᱵᱟᱯᱞᱟ ᱫᱚ ᱮᱠᱟᱞ ᱜᱮ ᱟᱞᱚ ᱦᱩᱭᱩᱜ ᱢᱟ ᱵᱟᱲᱮ᱾ ᱢᱤᱢᱤᱫ ᱜᱚᱴᱟᱝ ᱯᱟᱹᱨᱤᱥ ᱨᱮᱱᱟᱜ ᱠᱷᱩᱸᱴ ᱠᱚᱫᱚ ᱱᱚᱜᱼᱚᱭ ᱱᱚᱝᱠᱟ᱾ ᱦᱟᱸᱥᱫᱟ, ᱪᱤᱞᱵᱤᱫᱟᱹ ᱦᱟᱸᱥᱫᱟ, ᱚᱵᱚᱨ ᱦᱟᱸᱥᱫᱟ, ᱚᱜ ᱦᱟᱸᱥᱫᱟ, ᱠᱟᱬᱟᱜᱩᱡᱟᱹ ᱦᱟᱸᱥᱫᱟ, ᱵᱟᱰᱣᱟᱨ ᱦᱟᱸᱥᱫᱟ, ᱠᱩᱱᱰᱟᱹ ᱦᱟᱸᱥᱫᱟ, ᱠᱟᱹᱦᱩ ᱦᱟᱸᱥᱫᱟ, ᱥᱟᱸᱠᱚ ᱦᱟᱸᱥᱫᱟ, ᱥᱚᱞᱮ ᱦᱟᱸᱥᱫᱟ, ᱠᱮᱰᱣᱟᱨ ᱦᱟᱸᱥᱫᱟ, ᱡᱩᱜᱤ ᱦᱟᱸᱥᱫᱟ ᱟᱨ ᱵᱚᱱᱰᱩ ᱦᱟᱸᱥᱫᱟ᱾ ᱥᱚᱨᱮᱱ, ᱥᱤᱫᱩᱯ ᱥᱚᱨᱮᱱ, ᱛᱩᱲᱠᱩ ᱞᱩᱢᱟᱹᱢ ᱥᱚᱨᱮᱱ, ᱥᱟᱫᱟ ᱥᱚᱨᱮᱱ, ᱡᱩᱜᱤ ᱥᱚᱨᱮᱱ, ᱨᱚᱜ ᱞᱩᱛᱩᱨ ᱥᱚᱨᱮᱱ, ᱵᱟᱹᱪᱷᱤ ᱥᱚᱨᱮᱱ, ᱯᱳᱸᱴ ᱥᱚᱨᱮᱱ, ᱵᱟᱫᱟᱲ ᱥᱚᱨᱮᱱ, ᱥᱟᱸᱠ ᱥᱚᱨᱮᱱ, ᱢᱟᱱᱰᱟ ᱥᱚᱨᱮᱱ, ᱫᱟᱸᱛᱮᱞᱟ ᱥᱚᱨᱮᱱ ᱟᱨ ᱠᱷᱟᱸᱰᱟ ᱥᱚᱨᱮᱱ᱾ ᱵᱮᱥᱨᱟ, ᱜᱟᱲ ᱵᱮᱥᱨᱟ, ᱵᱟᱹᱭᱫᱟᱹᱲ ᱵᱮᱥᱨᱟ, ᱥᱟᱶᱠᱟᱹᱨᱤ ᱵᱮᱥᱨᱟ, ᱥᱟᱫᱟ ᱵᱮᱥᱨᱟ, ᱠᱟᱬᱟ ᱵᱮᱥᱨᱟ, ᱚᱵᱚᱨ ᱵᱮᱥᱨᱟ, ᱚᱸᱜ ᱵᱮᱥᱨᱟ, ᱞᱟᱫ ᱵᱮᱥᱨᱟ, ᱥᱚᱱ ᱵᱮᱥᱨᱟ, ᱞᱟᱢᱟᱜ ᱵᱮᱥᱨᱟ, ᱨᱚᱜ ᱞᱩᱛᱩᱨ ᱵᱮᱥᱨᱟ ᱟᱨ ᱠᱩᱦᱤ ᱵᱮᱥᱨᱟ᱾ ᱴᱩᱰᱩ, ᱪᱩᱨᱩᱡ ᱴᱩᱰᱩ, ᱜᱟᱰ ᱴᱩᱰᱩ, ᱚᱜ ᱴᱩᱰᱩ, ᱠᱩᱴᱟᱹᱢ ᱴᱩᱰᱩ, ᱞᱩᱠᱩᱭ ᱴᱩᱰᱩ, ᱵᱷᱚᱠᱛᱟ ᱴᱩᱰᱩ, ᱡᱩᱜᱤ ᱴᱩᱰᱩ, ᱫᱟᱸᱛᱮᱞᱟ ᱴᱩᱰᱩ, ᱵᱤᱛᱚᱞ ᱴᱩᱰᱩ, ᱟᱵᱟᱨ ᱴᱩᱰᱩ, ᱠᱟᱨᱦᱟᱲ ᱴᱩᱰᱩ ᱟᱨ ᱪᱤᱜᱷᱤ ᱴᱩᱰᱩ᱾ ᱢᱟᱱᱰᱤ, ᱢᱤᱨᱩ ᱵᱟᱦᱟ ᱢᱟᱱᱰᱤ, ᱜᱟᱴ ᱢᱟᱱᱰᱤ, ᱵᱩᱨᱩ ᱵᱮᱨᱮᱫ ᱢᱟᱱᱰᱤ, ᱦᱮᱸᱥᱮᱞ ᱢᱟᱱᱰᱤ, ᱠᱷᱟᱸᱰᱟ ᱡᱚᱜᱟ ᱢᱟᱱᱰᱤ, ᱵᱤᱴᱚᱞ ᱢᱟᱱᱰᱤ, ᱨᱚᱛ ᱢᱟᱱᱰᱤ, ᱯᱳᱸᱰ ᱢᱟᱱᱰᱤ, ᱨᱩᱯᱟᱹ ᱢᱟᱱᱰᱤ, ᱜᱚᱫᱟ ᱢᱟᱱᱰᱤ, ᱠᱮᱫᱣᱟᱨ ᱢᱟᱱᱰᱤ ᱟᱨ ᱠᱟᱬᱟ ᱢᱟᱱᱰᱤ᱾ ᱠᱤᱥᱠᱩ, ᱜᱟᱰ ᱠᱤᱥᱠᱩ, ᱠᱟᱬᱟ ᱠᱤᱥᱠᱩ, ᱥᱚᱱ ᱠᱤᱥᱠᱩ, ᱵᱤᱴᱚᱞ ᱠᱤᱥᱠᱩ, ᱡᱤᱦᱩ ᱠᱤᱥᱠᱩ, ᱠᱟᱛᱣᱟᱨ ᱠᱤᱥᱠᱩ, ᱨᱚᱜ ᱞᱩᱛᱩᱨ ᱠᱤᱥᱠᱩ, ᱥᱟᱫᱟ ᱠᱤᱥᱠᱩ, ᱚᱵᱚᱨ ᱠᱤᱥᱠᱩ, ᱟᱸᱴ ᱠᱤᱥᱠᱩ, ᱞᱟᱜ ᱠᱤᱥᱠᱩ ᱟᱨ ᱵᱟᱫᱟᱲ ᱠᱤᱥᱠᱩ᱾ ᱦᱮᱢᱵᱨᱚᱢ, ᱜᱩᱣᱟᱹ ᱦᱮᱢᱵᱨᱚᱢ, ᱦᱟᱺᱰᱤ ᱦᱮᱢᱵᱨᱚᱢ, ᱵᱟᱫᱟᱲ ᱦᱮᱢᱵᱨᱚᱢ, ᱜᱟᱲᱚ ᱦᱮᱢᱵᱨᱚᱢ, ᱫᱟᱨᱛᱮᱞᱟ ᱦᱮᱢᱵᱨᱚᱢ, ᱞᱟᱫ ᱦᱮᱢᱵᱨᱚᱢ, ᱠᱩᱸᱣᱟᱹᱨ ᱦᱮᱢᱵᱨᱚᱢ, ᱞᱟᱦᱮᱨ ᱦᱮᱢᱵᱨᱚᱢ, ᱥᱟᱫᱟ ᱦᱮᱢᱵᱨᱚᱢ, ᱵᱤᱴᱚᱞ ᱦᱮᱢᱵᱨᱚᱢ, ᱦᱟᱴ ᱦᱮᱢᱵᱨᱚᱢ ᱟᱨ ᱚᱜ ᱦᱮᱢᱵᱨᱚᱢ᱾ ᱵᱟᱥᱠᱮ: ᱯᱚᱴᱚᱢ ᱵᱟᱥᱠᱮ, ᱵᱷᱤᱰᱤ ᱵᱟᱥᱠᱮ, ᱜᱟᱲᱚ ᱵᱟᱥᱠᱮ, ᱠᱩᱦᱤ ᱵᱟᱥᱠᱮ, ᱞᱟᱫ ᱵᱟᱥᱠᱮ, ᱴᱷᱩᱱᱴᱟᱹ ᱵᱟᱥᱠᱮ, ᱠᱮᱫᱣᱟᱨ ᱵᱟᱥᱠᱮ, ᱵᱤᱸᱫᱟᱲ ᱵᱟᱥᱠᱮ, ᱵᱤᱴᱚᱞ ᱵᱟᱥᱠᱮ, ᱚᱜ ᱵᱟᱥᱠᱮ, ᱦᱮᱸᱫᱮ ᱵᱟᱥᱠᱮ ᱟᱨ ᱥᱳᱲᱮ ᱵᱟᱥᱠᱮ᱾ ᱪᱚᱬᱮ: ᱪᱟᱪᱟᱨᱦᱟᱫ ᱪᱚᱬᱮ, ᱟᱨᱟᱜ ᱥᱤᱸᱫᱩᱨ ᱪᱚᱬᱮ, ᱪᱚᱯᱮᱭᱟᱨ ᱪᱚᱬᱮ, ᱥᱟᱫᱟ ᱪᱚᱬᱮ, ᱵᱤᱴᱚᱞ ᱪᱚᱬᱮ, ᱵᱚᱸᱜᱟ ᱪᱚᱬᱮ, ᱚᱵᱚᱨ ᱪᱚᱬᱮ, ᱚᱜ ᱪᱚᱬᱮ, ᱞᱟᱫ ᱪᱚᱬᱮ, ᱜᱟᱲᱚ ᱪᱚᱬᱮ, ᱠᱟᱹᱦᱩ ᱪᱚᱬᱮ ᱟᱨ ᱱᱤᱪ ᱪᱚᱬᱮ᱾ ᱯᱟᱹᱣᱨᱤᱭᱟᱹ: ᱢᱟᱹᱡᱷᱤ ᱠᱷᱤᱞᱤ ᱯᱟᱹᱣᱨᱤᱭᱟᱹ, ᱥᱟᱫᱟ ᱯᱟᱹᱣᱨᱤᱭᱟᱹ, ᱚᱵᱚᱨ ᱯᱟᱹᱣᱨᱤᱭᱟᱹ, ᱵᱤᱴᱚᱞ ᱯᱟᱹᱣᱨᱤᱭᱟᱹ, ᱛᱚᱲᱮ ᱥᱩᱛᱟᱹᱢ ᱯᱟᱹᱣᱨᱤᱭᱟᱹ, ᱡᱩᱜᱤ ᱯᱟᱹᱣᱨᱤᱭᱟᱹ, ᱞᱚᱜ ᱞᱩᱛᱩᱨ ᱯᱟᱹᱣᱨᱤᱭᱟᱹ, ᱛᱩᱲᱠᱩ ᱯᱟᱹᱣᱨᱤᱭᱟᱹ, ᱠᱟᱬᱟ ᱯᱟᱹᱣᱨᱤᱭᱟᱹ, ᱜᱤᱫᱤ ᱯᱟᱹᱣᱨᱤᱭᱟᱹ, ᱥᱚᱱ ᱯᱟᱹᱣᱨᱤᱭᱟᱹ ᱟᱨ ᱦᱟᱺᱰᱤ ᱯᱟᱹᱣᱨᱤᱭᱟᱹ᱾ ᱢᱩᱨᱢᱩ: ᱴᱤᱠᱟᱹ ᱢᱩᱨᱢᱩ, ᱚᱵᱚᱨ ᱢᱩᱨᱢᱩ, ᱪᱟᱢᱯᱟ ᱢᱩᱨᱢᱩ, ᱠᱷᱟᱲᱟ ᱢᱩᱨᱢᱩ, ᱵᱤᱴᱚᱞ ᱢᱩᱨᱢᱩ, ᱚᱜ ᱢᱩᱨᱢᱩ, ᱞᱟᱫ ᱢᱩᱨᱢᱩ, ᱟᱫᱣᱟ ᱢᱩᱨᱢᱩ, ᱜᱟᱲᱚ ᱢᱩᱨᱢᱩ, ᱠᱟᱬᱟ ᱢᱩᱨᱢᱩ, ᱪᱚᱯᱮᱭᱟᱨ ᱢᱩᱨᱢᱩ ᱟᱨ ᱢᱟᱹᱡᱷᱤ ᱠᱷᱤᱞᱤ ᱢᱩᱨᱢᱩ᱾ ᱯᱟᱹᱨᱤᱥ ᱦᱟᱹᱴᱤᱧ ᱛᱟᱭᱚᱢ ᱛᱟᱭᱚᱢ ᱜᱮ ᱯᱟᱹᱣᱨᱤᱭᱟᱹ, ᱰᱚᱸᱴᱠᱟ ᱟᱨ ᱜᱮᱸᱰᱣᱟᱨ ᱯᱟᱹᱨᱤᱥ ᱨᱮᱱ ᱦᱚᱲ ᱠᱚᱫᱚ ᱵᱟᱹᱭ ᱵᱟᱹᱭ ᱛᱮ ᱦᱟᱱᱟ ᱱᱟᱣᱟ ᱯᱟᱹᱨᱤᱥ ᱥᱟᱶ ᱠᱚ ᱢᱮᱥᱟ ᱟᱫ ᱮᱱᱟ᱾ ᱪᱚᱬᱮ ᱯᱟᱹᱨᱤᱥ ᱨᱮᱱ ᱦᱚᱲ ᱠᱚᱦᱚᱸ ᱚᱱᱠᱟ ᱞᱮᱠᱟᱜᱮ᱾ ᱮᱱᱦᱚᱸ ᱢᱮᱱᱠᱷᱟᱱ ᱢᱤᱫ ᱵᱟᱨ ᱩᱱᱠᱩ ᱫᱚ ᱢᱮᱱᱟᱜ ᱟᱱ ᱠᱚᱜᱮᱭᱟ᱾ ᱛᱟᱭᱚᱢ ᱫᱟᱨᱟᱢ ᱢᱟᱹᱱᱢᱤ ᱵᱟᱲᱦᱟᱣ ᱥᱟᱶ ᱥᱟᱶᱛᱮ ᱠᱷᱩᱸᱴ ᱠᱚᱦᱚᱸ ᱟᱹᱰᱤ ᱜᱟᱱ ᱜᱮ ᱵᱟᱲᱦᱟᱣ ᱤᱫᱤ ᱟᱠᱟᱱᱟ ᱱᱤᱛᱚᱜ ᱫᱚ᱾ ᱯᱟᱹᱦᱤᱞ ᱫᱚ ᱯᱟᱣᱨᱤᱭᱟ ᱟᱨ ᱰᱚᱸᱴᱠᱟ ᱦᱚᱲ ᱫᱚ ᱦᱟᱹᱲᱩ ᱠᱚ ᱵᱚᱸᱜᱟ ᱠᱚ ᱛᱟᱦᱮᱸᱫ᱾ ᱚᱲᱟᱜ ᱨᱮ ᱵᱚᱸᱜᱟ ᱵᱩᱨᱩ ᱚᱠᱛᱚ ᱩᱱᱠᱩ ᱫᱚ ᱟᱠᱚ ᱠᱚᱨᱮᱱ ᱡᱟᱶᱟᱭ ᱜᱚᱢᱠᱮ ᱠᱚᱫᱚ ᱵᱟᱝ ᱠᱚ ᱥᱩᱨ ᱦᱚᱪᱚ ᱟᱠᱚᱣᱟ᱾ ᱥᱟᱶᱛᱟ ᱨᱮ ᱟᱛᱳ ᱢᱚᱬᱮ ᱦᱚᱲ ᱫᱚ ᱚᱠᱚᱭ ᱠᱚᱠᱚ ᱢᱮᱛᱟ ᱠᱚ ᱠᱟᱱᱟ? ᱱᱩᱠᱩ ᱠᱚᱣᱟᱜ ᱚᱠᱚᱭᱟᱜ ᱠᱟᱹᱢᱤ ᱦᱚᱨᱟ ᱠᱚ ᱚᱠᱟ ᱞᱮᱠᱟ? ᱥᱟᱱᱛᱟᱲ ᱥᱟᱶᱛᱟ ᱨᱮ ᱟᱛᱳ ᱢᱚᱬᱮ ᱦᱚᱲ ᱢᱮᱱᱛᱮ ᱫᱚᱠᱚ ᱢᱮᱱᱟᱜ ᱠᱚᱣᱟ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱟᱨ ᱱᱟᱭᱠᱮ᱾ ᱟᱛᱳ ᱨᱮᱱ ᱢᱚᱬᱮ ᱦᱚᱲ ᱫᱚ ᱱᱩᱠᱩ ᱜᱮᱠᱚ ᱢᱮᱛᱟ ᱠᱚ ᱠᱟᱱᱟ᱾ ᱠᱷᱮᱨᱣᱟᱞ ᱡᱟᱹᱛᱤ ᱦᱚᱲ ᱠᱚ ᱚᱠᱟ ᱦᱤᱞᱳᱜ ᱟᱛᱳ ᱫᱤᱥᱚᱢ ᱠᱚ ᱛᱷᱟᱯᱚᱱ ᱠᱮᱫᱼᱟ, ᱤᱱᱟᱹ ᱦᱤᱞᱳᱜ ᱚᱱᱮ ᱛᱷᱟᱯᱚᱱ ᱟᱠᱟᱱ ᱟᱛᱳ ᱱᱟᱯᱟᱭ ᱛᱮ ᱫᱚᱦᱚᱭ ᱞᱟᱹᱜᱤᱫ ᱛᱮ ᱟᱛᱳ ᱨᱮᱱ ᱩᱱᱠᱩ ᱜᱟᱶᱞᱟ ᱥᱟᱱᱟᱢ ᱠᱚᱛᱮ ᱢᱚᱬᱮ ᱜᱚᱴᱟᱝ ᱦᱚᱲ ᱠᱚ ᱴᱷᱟᱲᱚ ᱠᱮᱫ ᱠᱚᱣᱟ᱾ ᱟᱨ ᱩᱱᱠᱩ ᱜᱮᱠᱚ ᱦᱩᱭᱩᱜ ᱠᱟᱱᱟ ᱚᱱᱮ ᱪᱮᱛᱟᱱ ᱨᱮ ᱚᱞᱮᱱ ᱩᱱᱠᱩ ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ ᱟᱨ ᱯᱟᱨᱟᱱᱤᱠ ᱫᱚ᱾ ᱩᱱᱠᱩ ᱠᱚᱣᱟᱜ ᱠᱟᱹᱢᱤ ᱦᱚᱨᱟ ᱠᱚᱫᱚ ᱱᱚᱜᱼᱚᱭ ᱱᱚᱝᱠᱟ᱾ ᱢᱟᱹᱡᱷᱤ᱾ ᱢᱟᱹᱡᱷᱤ ᱜᱮ ᱦᱩᱭᱩᱜ ᱠᱟᱱᱟ ᱟᱛᱳ ᱨᱤᱱᱤᱡ ᱜᱟᱹᱞᱤᱢ ᱫᱚ᱾ ᱦᱟᱱᱮ ᱯᱟᱹᱦᱤᱞᱚᱜ ᱜᱷᱟᱴ ᱢᱟᱜ ᱯᱷᱟᱨᱪᱟ ᱠᱟᱛᱮ ᱢᱟᱹᱡᱷᱤ ᱜᱮ ᱟᱛᱳ ᱫᱚᱭ ᱛᱷᱟᱯᱚᱱ ᱞᱮᱫ ᱠᱟᱱᱟ᱾ ᱚᱱᱟᱛᱮ ᱟᱛᱳ ᱨᱮᱱ ᱥᱟᱱᱟᱢ ᱠᱚ ᱴᱷᱮᱱ ᱩᱱᱤᱭᱟᱜ ᱢᱟᱹᱱ ᱫᱚ ᱟᱹᱰᱤ ᱜᱮ ᱡᱩᱫᱟᱹᱣᱟ᱾ ᱟᱛᱳ ᱨᱮᱱ ᱥᱟᱱᱟᱢ ᱦᱚᱲᱟᱜ ᱥᱟᱱᱟᱢ ᱞᱮᱠᱟᱱᱟᱜ ᱵᱩᱜᱤ ᱵᱟᱹᱲᱤᱡ ᱜᱟᱞᱢᱟᱨᱟᱣ ᱠᱷᱚᱱ ᱮᱛᱚᱦᱚᱵ ᱠᱟᱛᱮ ᱵᱤᱪᱟᱹᱨ ᱟᱪᱟᱨ, ᱵᱤᱦᱟᱹ ᱵᱟᱯᱞᱟ, ᱯᱟᱲᱟ ᱯᱩᱲᱥᱤ, ᱫᱤᱥᱚᱢ ᱯᱟᱠᱟᱲ ᱠᱚᱨᱮᱱᱟᱜ ᱜᱟᱞᱚᱪ, ᱛᱷᱩᱛᱤ ᱜᱟᱞᱢᱟᱨᱟᱣ ᱠᱚᱫᱚ ᱩᱱᱤ ᱟᱛᱮ ᱜᱮ ᱪᱟᱪᱚᱜᱼᱟ᱾ ᱡᱟᱦᱟᱸ ᱞᱮᱠᱟᱱᱟᱜ ᱜᱮ ᱛᱷᱩᱛᱤ ᱜᱟᱞᱢᱟᱨᱟᱣ ᱥᱮ ᱵᱩᱜᱤ ᱵᱟᱹᱲᱤᱡ ᱨᱮᱱᱟᱜ ᱞᱟᱹᱞᱤᱪ ᱠᱚᱫᱚ ᱞᱟᱦᱟ ᱛᱮᱫᱚ ᱢᱟᱹᱡᱷᱤ ᱵᱟᱵᱟ ᱴᱷᱮᱱ ᱜᱮ ᱥᱮᱴᱮᱨᱚᱜᱼᱟ᱾ ᱩᱱᱤ ᱜᱮ ᱟᱛᱳ ᱨᱤᱱᱤᱡ ᱠᱷᱟᱢ ᱠᱷᱩᱱᱴᱤ ᱫᱚ ᱠᱟᱱᱟᱭ᱾ ᱟᱛᱳ ᱜᱟᱶᱞᱟ ᱥᱟᱱᱟᱢ ᱦᱚᱲᱟᱜ ᱵᱩᱜᱤ ᱛᱟᱢ ᱵᱟᱹᱲᱤᱡ ᱛᱟᱢ ᱡᱷᱚᱛᱚᱢᱟᱜ ᱜᱮ ᱩᱱᱤᱭᱟᱜ ᱵᱟᱯᱟᱰᱟᱭ ᱨᱮ ᱛᱟᱦᱮᱱ ᱜᱮᱭᱟ᱾ ᱡᱚᱜᱽ ᱢᱟᱹᱡᱷᱤ᱾ ᱡᱚᱜᱽ ᱢᱟᱹᱡᱷᱤ ᱫᱚᱭ ᱦᱩᱭᱩᱜ ᱠᱟᱱᱟ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱭᱤᱡ ᱢᱟᱦᱟᱨᱟ᱾ ᱟᱛᱳ ᱨᱮᱱ ᱰᱟᱺᱜᱩᱣᱟᱹ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚ ᱩᱱᱤ ᱫᱚᱭ ᱜᱩᱯᱤᱭᱮᱫ ᱠᱚᱣᱟ᱾ ᱯᱚᱨᱚᱵᱽ ᱯᱟᱛᱟ ᱧᱮᱧᱮᱞ ᱤᱭᱟᱹ ᱨᱮ ᱩᱱᱤᱜᱮ ᱟᱛᱳ ᱨᱮᱱ ᱠᱚᱲᱟ ᱜᱤᱫᱽᱨᱟᱹ, ᱠᱩᱲᱤ ᱜᱤᱫᱽᱨᱟᱹ ᱠᱚᱭᱤᱡ ᱫᱚ ᱜᱟᱹᱞᱤᱢ ᱞᱮᱠᱟᱛᱮ ᱛᱟᱦᱮᱱᱟᱭ᱾ ᱵᱤᱦᱟᱹ ᱵᱟᱯᱞᱟ ᱥᱟᱱᱟᱢ ᱞᱮᱠᱟᱱᱟᱜ ᱠᱟᱹᱢᱤ ᱦᱚᱨᱟ ᱠᱚ ᱟᱛᱨᱮ ᱤᱫᱤ ᱫᱚ ᱡᱚᱜᱽ ᱢᱟᱹᱡᱷᱤᱭᱟᱜ ᱜᱮ ᱠᱟᱹᱢᱤ ᱠᱟᱱᱟ᱾ ᱥᱤᱧ ᱥᱟᱠᱨᱟᱛ ᱦᱤᱞᱳᱜ ᱛᱟᱨᱟᱥᱤᱧ ᱵᱮᱲᱟ ᱵᱮᱡᱷᱟ ᱵᱤᱫ ᱠᱟᱹᱢᱤ ᱫᱚ ᱡᱚᱜᱽ ᱢᱟᱹᱡᱷᱤᱭᱟᱜ ᱜᱮ ᱠᱟᱱᱟ᱾ ᱜᱚᱰᱮᱛ᱾ ᱥᱟᱶᱛᱟ ᱨᱮ ᱜᱚᱰᱮᱛᱟᱜ ᱠᱟᱹᱢᱤ ᱫᱚ ᱦᱩᱭᱩᱜ ᱠᱟᱱᱟ ᱟᱛᱳ ᱨᱮ ᱡᱟᱦᱟᱱᱟᱜ ᱵᱤᱪᱟᱹᱨ ᱟᱪᱟᱨ, ᱵᱤᱦᱟᱹ ᱵᱟᱯᱞᱟ, ᱟᱛᱳ ᱨᱮᱱᱟᱜ ᱵᱚᱸᱜᱟ ᱵᱩᱨᱩ ᱠᱟᱹᱢᱤ ᱠᱚᱨᱮ ᱟᱛᱳ ᱨᱮᱱ ᱥᱟᱱᱟᱢ ᱦᱚᱲ ᱠᱚ ᱦᱚᱦᱚ ᱡᱟᱣᱨᱟ᱾ ᱟᱛᱳ ᱨᱮᱱ ᱦᱚᱲ ᱥᱮ ᱜᱟᱶᱞᱟ ᱠᱚ ᱡᱟᱦᱟᱱᱟᱜ ᱠᱟᱛᱷᱟ ᱜᱮ ᱢᱟᱹᱡᱷᱤ ᱵᱟᱵᱟ ᱠᱚ ᱞᱟᱹᱭ ᱵᱷᱤᱲᱟᱹᱣᱟᱭᱟ᱾ ᱦᱚᱲ ᱡᱟᱣᱨᱟ ᱠᱚᱨᱮᱱᱟᱜ ᱞᱟᱹᱞᱤᱥ ᱟᱨ ᱢᱟᱹᱡᱷᱤ ᱵᱟᱵᱟ ᱫᱚ ᱚᱱᱟ ᱠᱚ ᱠᱷᱟᱹᱛᱤᱨ ᱟᱛᱳ ᱨᱮᱱ ᱥᱟᱱᱟᱢ ᱦᱚᱲ ᱦᱚᱦᱚ ᱡᱟᱣᱨᱟ ᱢᱤᱫ ᱠᱚ ᱞᱟᱹᱜᱤᱫ ᱛᱮ ᱜᱚᱰᱮᱛ ᱮ ᱴᱷᱮᱠᱟᱣᱮᱭᱟ᱾ ᱵᱚᱸᱜᱟ ᱵᱩᱨᱩ ᱠᱚᱨᱮ ᱪᱟᱸᱫᱟ ᱵᱷᱮᱫᱟ, ᱥᱤᱢ ᱵᱩᱥᱟᱹᱜ, ᱦᱟᱺᱰᱤ ᱪᱟᱣᱞᱮ ᱟᱹᱫᱟᱹᱭ ᱠᱟᱹᱢᱤ ᱠᱚᱫᱚ ᱜᱚᱰᱮᱛᱟᱜ ᱜᱮ ᱠᱟᱱᱟ᱾ ᱱᱟᱭᱠᱮ᱾ ᱟᱛᱳ ᱨᱤᱱᱤᱡ ᱱᱟᱭᱠᱮ ᱫᱚ ᱩᱱᱤ ᱜᱮᱠᱚ ᱢᱮᱛᱟᱭ ᱠᱟᱱᱟ, ᱡᱟᱦᱟᱸᱭ ᱫᱚ ᱚᱱᱮ ᱟᱛᱳ ᱨᱮᱱ ᱵᱚᱸᱜᱟ ᱵᱩᱨᱩ ᱠᱚᱭ ᱫᱮᱵᱟ ᱥᱮᱵᱟ ᱠᱚᱣᱟ᱾ ᱟᱛᱳ ᱜᱟᱶᱞᱟ ᱨᱮᱱᱟᱜ ᱥᱟᱱᱟᱢ ᱞᱮᱠᱟᱱᱟᱜ ᱵᱚᱸᱜᱟ ᱵᱩᱨᱩ ᱠᱟᱹᱢᱤ ᱫᱚ ᱩᱱᱤ ᱜᱮᱭ ᱠᱟᱹᱢᱤᱭᱟ᱾ ᱩᱱᱤᱭᱟᱜ ᱛᱤ ᱛᱮᱜᱮ ᱫᱤᱥᱚᱢ ᱵᱚᱸᱜᱟ ᱠᱚ ᱯᱮᱨᱮᱡᱚᱜᱼᱟ᱾ ᱵᱤᱦᱟᱹ ᱵᱟᱯᱞᱟ ᱨᱮ ᱥᱩᱱᱩᱢ ᱥᱟᱥᱟᱝ ᱱᱟᱭᱠᱮ ᱜᱮᱭ ᱵᱚᱸᱜᱟᱭᱟ᱾ ᱢᱤᱫ ᱠᱟᱛᱷᱟ ᱛᱮ ᱢᱚᱬᱮ ᱦᱚᱲ ᱞᱮᱠᱟᱛᱮ ᱥᱮ ᱩᱱᱠᱩ ᱜᱟᱶᱞᱟ ᱠᱚ ᱟᱛᱮ ᱵᱚᱸᱜᱟ ᱵᱩᱨᱩ ᱠᱚ ᱨᱮᱱᱟᱜ ᱠᱟᱹᱢᱤ ᱫᱚ ᱟᱛᱳ ᱨᱤᱱᱤᱡ ᱱᱟᱭᱠᱮᱭᱟᱜ ᱜᱮ ᱠᱟᱱᱟ᱾ ᱯᱟᱨᱟᱱᱤᱠ᱾ ᱟᱛᱳ ᱨᱮᱱᱟᱜ ᱠᱟᱹᱭᱡᱟᱹ ᱠᱷᱟᱹᱯᱟᱹᱨᱤ, ᱵᱤᱪᱟᱹᱨ ᱟᱪᱟᱨ, ᱵᱚᱸᱜᱟ ᱵᱩᱨᱩ ᱡᱟᱦᱟᱱᱟᱜ ᱠᱚᱨᱮ ᱜᱮ ᱥᱤᱨᱡᱟᱹᱣ ᱠᱚ ᱟᱱᱟᱴ ᱠᱚ ᱥᱚᱞᱦᱮ ᱞᱟᱹᱜᱤᱫ ᱵᱩᱜᱤ ᱵᱟᱹᱲᱤᱡ ᱨᱮᱱᱟᱜ ᱫᱤᱥᱟᱹ ᱮᱢ ᱠᱟᱛᱮ ᱱᱟᱯᱟᱭ ᱚᱠᱚᱡ ᱛᱮ ᱯᱟᱨᱚᱢ ᱤᱫᱤᱭᱟᱱᱤᱡ ᱦᱚᱲ ᱡᱟᱦᱟᱸᱭ, ᱩᱱᱤ ᱜᱮᱠᱚ ᱢᱮᱛᱟᱭ ᱠᱟᱱᱟ ᱟᱛᱳ ᱨᱤᱱᱤᱡ ᱯᱟᱨᱟᱱᱤᱠ ᱫᱚ᱾ ᱟᱛᱳ ᱨᱮᱱᱟᱜ ᱵᱩᱜᱤ ᱡᱩᱫᱟᱹ ᱱᱟᱯᱟᱭ ᱛᱮ ᱞᱟᱦᱟᱱᱛᱤ ᱤᱫᱤ ᱞᱟᱹᱜᱤᱫ ᱢᱟᱹᱡᱷᱤ ᱫᱚ ᱯᱟᱨᱟᱱᱤᱠ ᱥᱟᱶ ᱜᱮᱭ ᱜᱟᱞᱚᱪᱟ᱾ ᱢᱟᱹᱡᱷᱤ ᱵᱟᱝ ᱮ ᱛᱟᱦᱮᱱ ᱨᱮᱫᱚ ᱯᱟᱨᱟᱱᱤᱠ ᱜᱮ ᱩᱱᱤᱭᱟᱜ ᱴᱷᱟᱶ ᱨᱮᱭ ᱠᱟᱹᱢᱤ ᱫᱟᱲᱮᱭᱟᱜᱼᱟ᱾ ᱥᱟᱶᱛᱟ ᱨᱮ ᱵᱚᱸᱜᱟ ᱵᱩᱨᱩ ᱚᱠᱛᱚ ᱟᱨᱦᱚᱸ ᱢᱤᱫᱴᱟᱝ ᱦᱚᱲᱮ ᱞᱟᱜᱟᱜᱼᱟ, ᱩᱱᱤ ᱫᱚᱠᱚ ᱢᱮᱛᱟᱭ ᱠᱟᱱᱟ ᱠᱩᱰᱟᱹᱢ ᱱᱟᱭᱠᱮ᱾ ᱱᱩᱭ ᱫᱚ ᱮᱴᱟᱜ ᱟᱛᱳ ᱨᱤᱱᱤᱡ ᱦᱚᱸᱭ ᱦᱩᱭ ᱫᱟᱲᱮᱭᱟᱜᱼᱟᱭ᱾ ᱩᱱᱤ ᱫᱚ ᱟᱹᱪᱩ ᱠᱟᱛᱮ ᱦᱚᱸᱠᱚ ᱵᱚᱸᱜᱟ ᱦᱚᱪᱚᱭᱮ ᱜᱮᱭᱟ᱾ ᱩᱱᱤ ᱫᱚ ᱵᱩᱞ ᱢᱟᱭᱟᱢᱮ ᱪᱟᱞᱟᱣᱟ᱾ ᱩᱱᱤᱭᱟᱜ ᱛᱤ ᱛᱮᱫᱚ ᱥᱤᱢᱟᱹ ᱵᱚᱸᱜᱟ ᱟᱨ ᱥᱮᱸᱫᱽᱨᱟ ᱵᱚᱸᱜᱟ ᱠᱤᱱ ᱢᱟᱱᱚᱛᱚᱜᱼᱟ᱾ ᱥᱮᱸᱫᱽᱨᱟ ᱵᱚᱸᱜᱟ ᱡᱟᱦᱟᱸᱭᱟᱜ ᱢᱟᱱᱚᱛᱮᱭᱟ, ᱩᱱᱤ ᱫᱚ ᱫᱤᱨᱦᱤ ᱦᱚᱸᱠᱚ ᱢᱮᱛᱟᱭ ᱜᱮᱭᱟ᱾ ᱢᱮᱱᱠᱷᱟᱱ ᱡᱟᱦᱟᱸᱭ ᱵᱩᱞ ᱢᱟᱭᱟᱢᱮ ᱪᱟᱞᱟᱣᱟ, ᱩᱱᱤᱭᱟᱜ ᱛᱤ ᱛᱮᱫᱚ ᱡᱟᱦᱮᱨ ᱵᱚᱸᱜᱟ ᱠᱚ ᱫᱮᱵᱟ ᱥᱮᱵᱟ ᱫᱚ ᱵᱟᱝ ᱜᱟᱱᱚᱜᱼᱟ᱾ ᱠᱩᱰᱟᱹᱢ ᱱᱟᱭᱠᱮᱭᱟᱜ ᱠᱟᱹᱢᱤ ᱡᱟᱦᱟᱸᱭ ᱠᱟᱹᱢᱤᱭᱟ, ᱩᱱᱤ ᱫᱚ ᱜᱚᱡ ᱦᱚᱲ ᱯᱟᱦᱴᱟ ᱛᱮ ᱵᱚᱦᱚᱜ ᱦᱚᱸᱭ ᱟᱹᱪᱩᱨ ᱜᱮᱭᱟ, ᱡᱟᱦᱟᱸ ᱠᱚ ᱢᱮᱛᱟᱜ ᱠᱟᱱᱟ ᱜᱚᱡ ᱦᱚᱲ ᱯᱟᱦᱴᱟ ᱛᱮ ᱨᱩᱢ ᱰᱟᱠᱟᱣ᱾ ᱩᱱᱤ ᱫᱚ ᱢᱚᱲᱟ ᱪᱷᱩᱣᱟᱹ ᱠᱟᱹᱴᱷᱩᱣᱟᱹᱨᱤᱭᱟᱹ ᱯᱩᱭᱥᱟᱹ ᱥᱟᱱᱟᱢᱟᱜ ᱜᱮ ᱪᱟᱞᱟᱣᱟᱭ᱾ ᱪᱮᱫᱟᱜ ᱥᱮ ᱵᱟᱲᱟᱭ ᱨᱮ ᱛᱟᱦᱮᱱ ᱢᱟ, ᱠᱷᱮᱨᱣᱟᱞ ᱥᱟᱶᱛᱟ ᱨᱮᱱ ᱢᱮᱱᱟᱜ ᱦᱟᱱᱠᱩ 12 ᱯᱟᱹᱨᱤᱥ ᱨᱮᱱ ᱦᱚᱲ ᱠᱚ ᱢᱩᱫᱽᱨᱮ ᱩᱱᱠᱩ ᱵᱚᱦᱚᱜ ᱟᱹᱪᱩᱨ ᱥᱮ ᱠᱩᱰᱟᱹᱢ ᱱᱟᱭᱠᱮ ᱠᱟᱹᱢᱤ ᱦᱚᱲ ᱵᱮᱜᱚᱨ ᱚᱠᱚᱭ ᱦᱚᱸ ᱢᱚᱲᱟ ᱪᱷᱩᱣᱟᱹ ᱜᱚᱡ ᱟᱠᱟᱱ ᱜᱩᱨ ᱟᱠᱟᱱ ᱦᱚᱲ ᱧᱩᱛᱩᱢ ᱛᱮ ᱮᱢᱚᱜᱚᱜ ᱫᱩᱠᱷᱤᱭᱟᱹᱱᱟᱹ ᱦᱟᱛᱟᱣ ᱫᱚ ᱮᱠᱟᱞ ᱜᱮ ᱵᱟᱝ ᱜᱟᱱᱚᱜ ᱛᱟᱠᱚᱣᱟ᱾ ᱚᱱᱟ ᱛᱮᱫᱚ ᱚᱲᱟᱜ ᱨᱮᱱ ᱵᱚᱸᱜᱟ ᱵᱩᱨᱩ ᱠᱚᱠᱚ ᱮᱫᱨᱮᱜᱼᱟ, ᱢᱮᱱᱠᱷᱟᱱ ᱢᱩᱨᱢᱩ ᱯᱟᱹᱨᱤᱥ ᱨᱮᱱ ᱦᱚᱲ ᱫᱚ ᱚᱱᱟ ᱠᱚᱫᱚ ᱠᱚ ᱦᱟᱛᱟᱣ ᱫᱟᱲᱮᱭᱟᱜᱼᱟ᱾ ᱢᱩᱨᱢᱩ ᱦᱚᱲ ᱫᱚ ᱵᱚᱸᱜᱟ ᱦᱚᱯᱚᱱ ᱠᱟᱱᱟ ᱠᱚ᱾ ᱩᱱᱠᱩ ᱫᱚ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱜᱮ ᱚᱱᱟ ᱫᱟᱲᱮ ᱫᱚᱠᱤᱱ ᱮᱢ ᱦᱚᱴᱚ ᱟᱠᱟᱫ ᱠᱚᱣᱟ᱾ ᱵᱩᱞ ᱢᱟᱭᱟᱢ ᱫᱚ ᱚᱱᱟ ᱜᱮᱠᱚ ᱢᱮᱛᱟᱜ ᱠᱟᱱᱟ, ᱡᱟᱦᱟᱸᱭ ᱥᱩᱭ ᱵᱟᱝᱠᱷᱟᱱ ᱡᱟᱹᱱᱩᱢ ᱛᱟᱱᱟᱜ ᱛᱮ ᱥᱚᱵᱚᱜ ᱠᱟᱛᱮ ᱵᱩᱞᱩ ᱠᱷᱚᱱ ᱩᱰᱩᱠ ᱢᱟᱭᱟᱢ ᱜᱮ ᱵᱩᱞ ᱢᱟᱭᱟᱢ ᱫᱚ᱾ ᱯᱳᱸᱰ ᱠᱟᱛᱨᱤ ᱫᱷᱤᱨᱤ ᱛᱮᱦᱚᱸ ᱵᱩᱞᱩ ᱠᱷᱚᱱ ᱢᱟᱭᱟᱢ ᱫᱚ ᱜᱮᱫ ᱠᱟᱛᱮ ᱠᱚ ᱩᱰᱩᱠᱟ᱾ ᱚᱠᱚᱭ ᱠᱚᱫᱚ ᱦᱮᱨᱮᱞ ᱜᱩᱰᱱᱟᱹ ᱠᱷᱚᱱ ᱡᱟᱹᱱᱩᱢ ᱛᱮ ᱥᱚᱵᱚᱜ ᱩᱰᱩᱠ ᱢᱟᱭᱟᱢ ᱛᱮ ᱟᱫᱽᱣᱟ ᱪᱟᱣᱞᱮ ᱠᱚ ᱜᱟᱵᱟᱣᱟ᱾ ᱥᱮᱸᱫᱽᱨᱟ ᱵᱚᱸᱜᱟ ᱫᱚ ᱯᱷᱩᱲᱩᱜ ᱨᱮ ᱥᱩᱰᱩ ᱠᱟᱛᱮ ᱚᱱᱟ ᱥᱩᱰᱩ ᱩᱱᱤ ᱧᱩᱛᱩᱢ ᱛᱮᱠᱚ ᱪᱚᱰᱚᱨᱟ᱾ ᱥᱮᱸᱫᱽᱨᱟ ᱚᱠᱛᱚ ᱵᱤᱨ ᱨᱮ ᱵᱚᱞᱚᱱ ᱞᱟᱦᱟᱨᱮ ᱫᱤᱨᱦᱤ ᱫᱚ ᱩᱱᱤ ᱵᱚᱸᱜᱟ ᱢᱟᱱᱚᱛ ᱠᱟᱛᱮ ᱥᱤᱠᱟᱹᱨᱤᱭᱟᱹ ᱠᱚ ᱤᱫᱤ ᱠᱟᱛᱮ ᱵᱤᱨ ᱵᱷᱤᱛᱨᱤ ᱛᱮ ᱵᱚᱞᱚᱱᱟ᱾ ᱥᱮᱸᱫᱽᱨᱟ ᱵᱚᱸᱜᱟ ᱫᱚ ᱵᱩᱞ ᱢᱟᱭᱟᱢ ᱛᱮᱦᱚᱸ ᱢᱟᱱᱚᱛ ᱫᱚ ᱜᱟᱱᱚᱜᱼᱟ᱾ ᱩᱭᱦᱟᱹᱨ ᱛᱟᱦᱮᱱ ᱢᱟ, ᱵᱤᱨ ᱵᱩᱨᱩ ᱠᱚᱨᱮᱱ ᱟᱹᱰᱤ ᱞᱮᱠᱟᱱ ᱵᱤᱨ ᱵᱩᱨᱩ ᱵᱚᱸᱜᱟ ᱠᱚᱠᱚ ᱛᱟᱦᱮᱱ ᱜᱮᱭᱟ᱾ ᱥᱮᱸᱫᱽᱨᱟ ᱚᱠᱛᱚ ᱩᱱᱠᱩ ᱢᱟᱱᱚᱛ ᱞᱟᱹᱜᱤᱫ ᱛᱮ ᱫᱤᱨᱦᱤ ᱫᱚ ᱥᱤᱧ ᱵᱚᱸᱜᱟ ᱥᱟᱹᱠᱷᱤ ᱚᱸᱰᱮ ᱫᱚᱦᱚ ᱠᱟᱛᱮ ᱩᱱᱠᱩ ᱠᱚᱦᱚᱸ ᱥᱤᱢ ᱫᱟᱲᱮᱭ ᱮᱢᱟ ᱠᱚᱣᱟ᱾ ᱚᱱᱮ ᱚᱱᱟ ᱵᱚᱸᱜᱟᱭ ᱚᱠᱛᱚ ᱨᱮᱜᱮ ᱥᱮᱸᱫᱽᱨᱟ ᱠᱚᱲᱟ ᱠᱚ ᱫᱤᱨᱦᱤ ᱫᱚ ᱡᱟᱦᱟᱱ ᱞᱟᱲ ᱛᱟᱱᱟᱜ ᱛᱮ ᱡᱟᱸᱜᱟ ᱠᱚ ᱪᱷᱟᱸᱫᱟᱭ ᱛᱟᱭᱟ᱾ ᱩᱱᱫᱚ ᱥᱟᱠᱟᱢ ᱨᱮᱱᱟᱜ ᱵᱮᱱᱟᱣ ᱥᱟᱨᱛᱟᱞ ᱴᱚᱴᱚᱨ ᱵᱟᱜ ᱛᱮ ᱩᱱᱠᱩ ᱫᱚ ᱩᱱᱤᱭᱟᱜ ᱢᱮᱫ ᱠᱚ ᱴᱚᱯᱟᱨ ᱮᱥᱮᱫ ᱠᱟᱜ ᱛᱟᱭᱟ᱾ ᱥᱟᱱᱛᱟᱲ ᱦᱚᱲᱟᱜ ᱛᱤᱱᱟᱹᱜ ᱞᱮᱠᱟᱱᱟᱜ ᱵᱤᱪᱟᱹᱨ ᱛᱷᱚᱠ ᱢᱮᱱᱟᱜ ᱟᱠᱟᱫᱼᱟ ᱟᱨ ᱚᱠᱚᱭ ᱠᱚᱠᱚ ᱵᱤᱪᱟᱹᱨᱟ? ᱥᱟᱱᱛᱟᱲ ᱦᱚᱯᱚᱱᱟᱜ ᱵᱤᱪᱟᱹᱨ ᱛᱷᱚᱠ ᱫᱚ ᱢᱚᱬᱮ ᱞᱮᱠᱟᱱᱟᱜ ᱢᱮᱱᱟᱜ ᱟᱠᱟᱫᱼᱟ᱾ ᱢᱤᱫ ᱫᱚ ᱚᱲᱟᱜ ᱵᱤᱪᱟᱹᱨ, ᱚᱱᱟ ᱫᱚ ᱚᱲᱟᱜ ᱠᱚᱨᱮ ᱠᱟᱹᱭᱡᱟᱹ ᱠᱷᱟᱹᱯᱟᱹᱨᱤ ᱞᱮᱱᱠᱷᱟᱱ ᱠᱚ ᱚᱲᱟᱜ ᱨᱮᱱ ᱜᱟᱹᱞᱤᱢ ᱟᱛᱮ ᱜᱟᱞᱢᱟᱨᱟᱣ ᱠᱟᱛᱮ ᱥᱟᱞᱟ ᱯᱷᱟᱨᱪᱟ ᱜᱚᱴᱟᱜᱼᱟ᱾ ᱦᱟᱲᱟᱢ ᱵᱩᱰᱷᱤ ᱠᱷᱟᱹᱯᱟᱹᱨᱤ ᱦᱩᱭᱩᱜ ᱥᱮ ᱵᱷᱟᱭᱟᱛ ᱠᱚ ᱵᱷᱤᱛᱨᱤ ᱨᱮ ᱦᱩᱭᱩᱜ ᱨᱮᱫᱚ ᱨᱤᱠᱟᱹᱭᱟᱠᱚ ᱟᱯᱟᱱ ᱟᱹᱯᱤᱱ ᱵᱷᱤᱛᱨᱤ ᱨᱮ ᱫᱩᱲᱩᱵ ᱠᱟᱛᱮ ᱥᱟᱞᱟ ᱜᱚᱴᱟ ᱨᱮᱱᱟᱜ᱾ ᱫᱚᱥᱟᱨ ᱫᱚ ᱟᱹᱛᱩ ᱵᱤᱪᱟᱹᱨ, ᱢᱤᱫ ᱦᱚᱲ ᱟᱨ ᱢᱤᱫ ᱦᱚᱲ ᱥᱟᱶ ᱮ ᱠᱟᱹᱭᱡᱟᱹ ᱠᱷᱟᱹᱯᱟᱹᱨᱤ ᱞᱮᱱ ᱨᱮᱫᱚ ᱚᱱᱟ ᱨᱮᱱᱟᱜ ᱥᱟᱞᱟ ᱜᱚᱴᱟ ᱞᱟᱹᱜᱤᱫ ᱟᱹᱛᱩ ᱨᱤᱱᱤᱡ ᱢᱟᱹᱡᱷᱤ ᱵᱟᱵᱟ ᱴᱷᱮᱱ ᱚᱱᱟ ᱵᱤᱪᱟᱹᱨ ᱫᱚ ᱜᱤᱰᱤᱜᱼᱟ᱾ ᱟᱹᱛᱩ ᱨᱮᱱ ᱟᱹᱠᱤᱞ ᱜᱮᱭᱟᱱ ᱢᱟᱹᱱᱟᱱ ᱦᱚᱲ ᱠᱚ ᱥᱟᱶ ᱠᱟᱛᱮ ᱢᱟᱹᱡᱷᱤ ᱵᱟᱵᱟ ᱜᱮ ᱚᱱᱟ ᱫᱚᱭ ᱥᱟᱞᱟ ᱜᱚᱴᱟᱭᱟ᱾ ᱛᱮᱥᱟᱨ ᱫᱚ ᱯᱩᱲᱥᱤ ᱵᱤᱪᱟᱹᱨ᱾ ᱟᱹᱛᱩ ᱨᱮ ᱵᱟᱝ ᱥᱟᱞᱟ ᱜᱚᱴᱟ ᱞᱮᱱᱠᱷᱟᱱ ᱯᱩᱲᱥᱤ ᱟᱹᱛᱩ ᱥᱟᱶ ᱠᱟᱛᱮ ᱟᱹᱛᱩ ᱨᱮᱱ ᱢᱟᱹᱡᱷᱤ ᱵᱟᱵᱟ ᱠᱚ ᱟᱛᱮ ᱜᱮ ᱵᱤᱪᱟᱹᱨᱚᱜᱼᱟ ᱟᱨ ᱥᱟᱞᱟ ᱜᱚᱴᱟᱜᱼᱟ᱾ ᱯᱩᱱ ᱟᱱᱟᱜ ᱫᱚ ᱢᱩᱞᱩᱠ ᱵᱤᱪᱟᱹᱨ᱾ ᱯᱩᱲᱥᱤ ᱢᱟᱹᱡᱷᱤ ᱠᱚ ᱫᱩᱲᱩᱵ ᱠᱟᱛᱮ ᱦᱚᱸ ᱵᱟᱝ ᱠᱚ ᱥᱟᱞᱟ ᱜᱚᱴᱟ ᱫᱟᱲᱮᱭᱟᱜ ᱠᱷᱟᱱ ᱚᱱᱟ ᱵᱤᱪᱟᱹᱨ ᱫᱚ ᱢᱩᱞᱩᱠ ᱯᱟᱨᱜᱟᱱᱟ ᱴᱷᱮᱱ ᱜᱤᱰᱤᱜᱼᱟ᱾ ᱩᱱᱤᱜᱮ ᱚᱱᱟ ᱢᱩᱞᱩᱠ ᱨᱮᱱ ᱟᱹᱛᱩ ᱢᱟᱹᱡᱷᱤ ᱠᱚ ᱦᱚᱦᱚ ᱥᱩᱨ ᱠᱟᱛᱮ ᱵᱤᱪᱟᱹᱨ ᱮ ᱥᱟᱞᱟ ᱜᱚᱴᱟᱭᱟ᱾ ᱢᱚᱬᱮ ᱟᱱᱟᱜ ᱫᱚ ᱞᱚ ᱢᱚᱦᱚᱞ᱾ ᱱᱚᱣᱟ ᱵᱤᱪᱟᱹᱨ ᱫᱚ ᱜᱤᱯᱤᱛᱤᱡ ᱴᱟᱺᱰᱤ ᱨᱮ ᱦᱩᱭᱩᱜᱼᱟ ᱟᱨ ᱚᱱᱟ ᱵᱤᱪᱟᱹᱨ ᱫᱚ ᱪᱟᱞᱟᱣᱟᱭ ᱜᱷᱟᱴ ᱯᱟᱨᱜᱟᱱᱟ᱾ ᱱᱚᱜᱼᱚᱭ ᱡᱮ ᱵᱤᱪᱟᱹᱨ ᱛᱷᱚᱠ ᱨᱮᱱ ᱜᱟᱹᱞᱤᱢ ᱥᱮ ᱠᱷᱩᱱᱴᱤ ᱠᱚᱠᱚ ᱞᱟᱹᱭᱮᱱᱟ, ᱱᱩᱠᱩ ᱴᱷᱮᱱ ᱫᱚ ᱵᱟᱫᱤ ᱟᱨ ᱵᱟᱝ ᱟᱥᱟᱢᱤ ᱥᱟᱱᱟᱢ ᱠᱚᱜᱮ ᱵᱩᱜᱤ ᱵᱤᱪᱟᱹᱨ ᱧᱟᱢ ᱞᱟᱹᱜᱤᱫ ᱠᱚ ᱞᱟᱹᱞᱤᱥ ᱫᱟᱲᱮᱭᱟᱜᱼᱟ᱾ ᱛᱷᱚᱠ ᱨᱮᱱᱟᱜ ᱢᱤᱫ ᱟᱱᱟᱜ ᱞᱮᱠᱷᱟ ᱨᱮ ᱚᱞ ᱢᱮᱱᱟᱜ, ᱚᱲᱟᱜ ᱵᱤᱪᱟᱹᱨ ᱫᱚ ᱛᱷᱚᱠ ᱵᱷᱤᱛᱨᱤ ᱨᱮ ᱵᱟᱝ ᱥᱟᱵᱚᱜ ᱞᱮᱠᱟᱱᱟᱜ ᱜᱮ᱾ ᱢᱮᱱᱠᱷᱟᱱ ᱠᱟᱛᱷᱟ ᱨᱮᱠᱚ ᱞᱟᱹᱭ ᱟᱠᱟᱫᱼᱟ, ᱚᱲᱟᱜ ᱵᱷᱤᱛᱨᱤ ᱨᱮᱱᱟᱜ ᱠᱟᱹᱭᱡᱟᱹ ᱫᱚ ᱨᱤᱠᱟᱹᱭ ᱢᱮ ᱟᱯᱟᱱ ᱟᱹᱯᱤᱱ ᱛᱮ ᱥᱟᱞᱟ ᱜᱚᱴᱟ ᱨᱮᱱᱟᱜ, ᱚᱱᱟ ᱛᱟᱭᱚᱢ ᱵᱟᱨᱦᱮ ᱛᱮᱢ ᱩᱰᱩᱠᱟ᱾ ᱯᱩᱲᱥᱤ ᱵᱤᱪᱟᱹᱨ ᱫᱚ ᱯᱤᱲ ᱵᱤᱪᱟᱹᱨ ᱦᱚᱸᱠᱚ ᱢᱮᱛᱟᱜᱼᱟ᱾ ᱚᱱᱟ ᱞᱟᱹᱜᱤᱫ ᱢᱤᱫᱴᱟᱝ ᱯᱟᱨᱜᱟᱱᱟ ᱠᱚ ᱛᱮᱭᱟᱨᱮᱭᱟ, ᱩᱱᱤ ᱫᱚᱠᱚ ᱢᱮᱛᱟᱭᱟ ᱯᱤᱲ ᱯᱟᱨᱜᱟᱱᱟ᱾ ᱟᱹᱛᱩ ᱵᱤᱪᱟᱹᱨ ᱨᱮ ᱵᱟᱝ ᱥᱟᱞᱟ ᱜᱚᱴᱟ ᱞᱮᱱᱠᱷᱟᱱ ᱥᱮ ᱡᱟᱦᱟᱸᱭ ᱚᱱᱟ ᱥᱟᱞᱟ ᱜᱚᱴᱟ ᱵᱟᱝ ᱮ ᱠᱩᱥᱤᱭᱟᱜ ᱠᱷᱟᱱ, ᱚᱱᱟ ᱫᱚ ᱯᱤᱲ ᱯᱟᱨᱜᱟᱱᱟ ᱴᱷᱮᱱ ᱞᱟᱹᱞᱤᱪᱚᱜᱼᱟ᱾ ᱩᱱᱤ ᱯᱟᱨᱜᱟᱱᱟ ᱜᱮ ᱚᱱᱟ ᱜᱟᱶᱛᱟ ᱨᱮᱱ ᱢᱟᱹᱡᱷᱤ ᱠᱚ ᱟᱛᱮ ᱚᱱᱟ ᱫᱚᱭ ᱥᱟᱞᱟ ᱜᱚᱴᱟᱭᱟ᱾ ᱯᱤᱲ ᱯᱟᱨᱜᱟᱱᱟ ᱜᱮ ᱯᱤᱲ ᱵᱤᱪᱟᱹᱨ ᱛᱷᱚᱠ ᱨᱤᱱᱤᱡ ᱫᱚ ᱠᱷᱟᱢ ᱠᱷᱩᱱᱴᱤ ᱠᱟᱱᱟᱭ᱾ ᱱᱚᱰᱮ ᱦᱚᱸ ᱚᱱᱟ ᱵᱤᱪᱟᱹᱨ ᱵᱟᱝ ᱥᱟᱞᱟ ᱜᱚᱴᱟ ᱞᱮᱱᱠᱷᱟᱱ ᱚᱱᱟ ᱫᱚ ᱢᱩᱞᱩᱠ ᱥᱮᱫ ᱟᱫᱚ ᱟᱛᱨᱤᱜᱼᱟ᱾ ᱡᱟᱦᱟᱸᱭ ᱞᱟᱹᱞᱤᱪᱟ, ᱩᱱᱤ ᱫᱚᱠᱚ ᱢᱮᱛᱟᱭ ᱠᱟᱱᱟ ᱵᱟᱹᱫᱤ ᱟᱨ ᱡᱟᱦᱟᱸᱭ ᱵᱤᱨᱩᱫᱷ ᱛᱮ ᱞᱟᱹᱞᱤᱪᱚᱜ ᱠᱟᱱᱟ, ᱩᱱᱤ ᱫᱚᱠᱚ ᱢᱮᱛᱟᱭ ᱠᱟᱱᱟ ᱟᱥᱟᱢᱤ᱾ ᱥᱟᱱᱛᱟᱲ ᱦᱚᱲ ᱠᱚᱣᱟᱜ ᱡᱟᱹᱛᱤᱭᱟᱹᱨᱤ ᱥᱟᱯᱟᱵ᱾ ᱥᱟᱱᱛᱟᱲ ᱦᱚᱯᱚᱱ ᱥᱮ ᱠᱷᱮᱨᱣᱟᱞ ᱫᱷᱚᱨᱚᱢ ᱨᱮᱱ ᱦᱚᱲ ᱠᱚᱣᱟᱜ ᱡᱟᱹᱛᱤᱭᱟᱹᱨᱤ ᱪᱤᱱᱦᱟᱹ ᱫᱚ ᱦᱩᱭᱩᱜ ᱠᱟᱱᱟ ᱟᱜᱼᱥᱟᱨ᱾ ᱠᱷᱮᱨᱣᱟᱞ ᱠᱚᱣᱟᱜ ᱚᱲᱟᱜ ᱠᱚᱨᱮ ᱜᱤᱫᱽᱨᱟᱹ ᱯᱤᱫᱽᱨᱟᱹ ᱠᱚ ᱵᱚᱥᱢᱚᱛᱟ ᱨᱮᱠᱚ ᱩᱭᱩᱜ ᱞᱮᱱᱠᱷᱟᱱ ᱜᱮ ᱩᱱᱠᱩ ᱜᱤᱫᱽᱨᱟᱹᱣᱟᱜ ᱱᱟᱹᱨ ᱜᱮᱫ ᱠᱟᱛᱮ ᱵᱚᱦᱚᱜ ᱥᱮᱫ ᱨᱮ ᱩᱜᱽᱞᱤ ᱥᱟᱨ ᱠᱚ ᱥᱤᱸᱫᱩᱨ ᱟᱠᱚᱣᱟ᱾ ᱚᱱᱟ ᱜᱮ ᱦᱩᱭᱩᱜ ᱠᱟᱱᱟ ᱠᱷᱮᱨᱣᱟᱞ ᱪᱷᱟᱲ ᱛᱟᱞᱟᱨᱮ ᱡᱟᱱᱟᱢ ᱟᱠᱟᱱ ᱨᱮᱱᱟᱜ ᱩᱱᱤ ᱜᱤᱫᱽᱨᱟᱹᱣᱟᱜ ᱩᱱᱩᱨᱩᱢ᱾ ᱯᱟᱹᱦᱤᱞ ᱫᱚ ᱩᱜᱽᱞᱤ ᱥᱟᱨ ᱛᱮᱜᱮ ᱱᱟᱹᱨ ᱫᱚᱠᱚ ᱜᱮᱫ ᱟᱠᱟᱫᱼᱟ᱾ ᱠᱩᱲᱤ ᱜᱤᱫᱽᱨᱟᱹ ᱠᱚᱣᱟᱜ ᱱᱟᱹᱨ ᱫᱚ ᱡᱷᱩᱱᱩᱠ ᱛᱮᱦᱚᱸ ᱠᱚ ᱜᱮᱫ ᱟᱠᱟᱫ ᱛᱟᱠᱚᱣᱟ᱾ ᱚᱱᱟ ᱵᱮᱜᱚᱨ ᱠᱟᱹᱯᱤ, ᱥᱟᱹᱜᱩᱱ ᱥᱩᱯᱟᱹᱲᱤ, ᱫᱟᱹᱣᱲᱟᱹ, ᱥᱟᱠᱣᱟ ᱟᱨ ᱥᱟᱨᱡᱚᱢ ᱥᱟᱠᱟᱢ, ᱱᱚᱣᱟ ᱠᱚᱦᱚᱸ ᱡᱟᱹᱛᱤ ᱨᱮᱱᱟᱜ ᱞᱟᱹᱠᱛᱤᱭᱟᱱᱟᱜ ᱪᱤᱱᱦᱟᱹ ᱠᱚ ᱞᱮᱠᱟᱜᱮ ᱞᱮᱠᱷᱟᱜᱼᱟ᱾ ᱵᱟᱰᱟᱭ ᱨᱮ ᱛᱟᱦᱮᱱ ᱢᱟ, ᱥᱟᱱᱛᱟᱲ ᱦᱚᱲ ᱠᱚᱫᱚ ᱠᱷᱮᱨᱣᱟᱞ ᱡᱟᱹᱛᱤ ᱨᱮᱱ ᱜᱮ ᱢᱤᱫᱴᱟᱝ ᱦᱟᱹᱴᱤᱧ ᱠᱚ ᱠᱟᱱᱟ ᱠᱚ᱾ ᱛᱤᱨᱤ ᱯᱩᱨᱩᱥ ᱵᱟᱯᱟᱜ ᱠᱟᱠᱚᱨᱮ ᱥᱟᱱᱛᱟᱲ ᱦᱚᱲᱟᱜ ᱟᱹᱱ ᱟᱹᱨᱤ᱾ ᱥᱟᱱᱛᱟᱲ ᱦᱚᱲ ᱠᱚ ᱢᱩᱫᱽᱨᱮ ᱵᱟᱯᱞᱟ ᱠᱟᱛᱮ ᱥᱮ ᱡᱩᱨᱤ ᱡᱚᱛᱟ ᱠᱟᱛᱮ ᱛᱤᱨᱤ ᱯᱩᱨᱩᱥ ᱵᱟᱝ ᱠᱚ ᱚᱯᱚᱡ ᱞᱮᱱ ᱨᱮᱫᱚ ᱩᱱᱠᱩ ᱫᱚᱠᱚ ᱵᱟᱯᱟᱜ ᱠᱟᱠᱚᱣᱟ᱾ ᱵᱟᱱᱟᱨ ᱟᱛᱳ ᱨᱮᱱ ᱢᱟᱹᱡᱷᱤ ᱢᱟᱯᱟᱡᱤ ᱠᱚ ᱫᱩᱲᱩᱵ ᱠᱟᱛᱮ ᱠᱚ ᱥᱟᱞᱟ ᱜᱚᱴᱟᱭᱟᱠᱚ ᱩᱱᱠᱤᱱ ᱵᱟᱯᱟᱠᱚᱜ ᱠᱟᱱ ᱠᱤᱱ ᱠᱚᱲᱟ ᱠᱩᱲᱤ ᱠᱤᱱᱟᱜ ᱠᱟᱹᱭ ᱜᱩᱱᱦᱟᱹ᱾ ᱟᱨ ᱟᱹᱠᱤᱱᱟᱜ ᱚᱱᱟ ᱠᱟᱹᱭ ᱜᱩᱱᱦᱟᱹ ᱡᱚᱠᱷᱟ ᱠᱟᱛᱮ ᱨᱟᱭ ᱫᱚ ᱮᱢᱚᱜᱚᱜᱼᱟ᱾ ᱚᱱᱟ ᱠᱚᱫᱚ ᱱᱚᱜᱼᱚᱭ ᱱᱚᱝᱠᱟ᱾ ᱛᱩᱞᱟᱹ ᱠᱩᱲᱤ ᱯᱟᱦᱴᱟ ᱨᱮ ᱠᱟᱹᱭ ᱧᱟᱢ ᱞᱮᱱᱠᱷᱟᱱ ᱩᱱᱫᱚ ᱜᱚᱱᱚᱝ ᱥᱤᱫᱤ ᱨᱩᱣᱟᱹᱲᱚᱜ ᱦᱩᱭᱩᱜᱼᱟ᱾ ᱵᱟᱯᱞᱟ ᱨᱮ ᱡᱟᱜᱮ ᱠᱷᱚᱨᱚᱪ ᱞᱮᱱ ᱥᱟᱱᱟᱢᱟᱜ ᱠᱩᱲᱤ ᱚᱲᱟᱜ ᱨᱮᱱ ᱦᱚᱲ ᱠᱚ ᱮᱢ ᱨᱩᱣᱟᱹᱲ ᱦᱩᱭᱩᱜ ᱛᱟᱠᱚᱣᱟ᱾ ᱟᱨ ᱚᱱᱟ ᱫᱚᱠᱚ ᱞᱟᱹᱭ ᱟᱠᱟᱫᱼᱟ, ᱪᱟᱨᱮᱡ ᱦᱚᱸ ᱪᱟᱨᱮᱡ ᱠᱚ ᱟᱹᱫᱟᱹᱭ ᱠᱚᱣᱟ᱾ ᱥᱩᱞᱩᱠ ᱛᱮ ᱮᱢ ᱨᱩᱣᱟᱹᱲ ᱵᱟᱝ ᱠᱚ ᱨᱮᱵᱮᱱ ᱞᱮᱱᱠᱷᱟᱱ ᱵᱟᱱᱟᱨ ᱟᱛᱳ ᱨᱮᱱ ᱥᱟᱱᱟᱢ ᱦᱚᱲᱛᱮ ᱩᱱᱤ ᱥᱮ ᱩᱱᱠᱩ ᱫᱚᱠᱚ ᱮᱠᱞᱟ ᱠᱚᱣᱟ᱾ ᱟᱨ ᱡᱳᱨ ᱛᱮ ᱜᱚᱱᱚᱝ ᱠᱚ ᱥᱤᱫᱤ ᱨᱩᱣᱟᱹᱲᱟ᱾ ᱥᱩᱞᱩᱠ ᱛᱮᱠᱚ ᱮᱯᱮᱢ ᱪᱟᱯᱟᱞ ᱞᱮᱱᱠᱷᱟᱱ ᱥᱟᱠᱟᱢ ᱚᱲᱮᱡ ᱠᱟᱹᱢᱤ ᱛᱟᱞᱟᱛᱮ ᱩᱱᱠᱤᱱ ᱫᱚᱠᱚ ᱵᱟᱯᱟᱜ ᱠᱟᱹᱠᱤᱱᱟ᱾ ᱥᱟᱠᱟᱢ ᱚᱲᱮᱡ ᱨᱮᱱᱟᱜ ᱱᱤᱭᱟᱢ ᱫᱚ ᱛᱟᱭᱚᱢ ᱥᱮᱫ ᱨᱮ ᱚᱞ ᱨᱮ ᱢᱮᱱᱟᱜᱼᱟ᱾ ᱚᱱᱠᱟᱜᱮ ᱠᱚᱲᱟ ᱯᱟᱦᱴᱟ ᱨᱮ ᱠᱟᱹᱭ ᱧᱟᱢ ᱞᱮᱱᱠᱷᱟᱱ ᱩᱱᱤ ᱵᱟᱹᱜᱤᱭᱮ ᱠᱟᱱᱮ ᱠᱩᱲᱤ ᱦᱚᱯᱚᱱ ᱫᱚ ᱡᱮᱣᱮᱫ ᱵᱷᱩᱨ ᱮ ᱡᱚᱢ ᱟᱹᱥᱩᱞ ᱫᱟᱲᱮᱭᱟᱜ ᱢᱟ, ᱚᱱᱠᱟ ᱞᱮᱠᱟ ᱠᱷᱚᱨᱚᱪ ᱮᱢ ᱦᱩᱭᱩᱜ ᱛᱟᱭᱟ᱾ ᱢᱤᱫ ᱠᱟᱛᱷᱟ ᱛᱮ ᱟᱡᱟᱜ ᱟᱨᱡᱟᱣ ᱥᱮ ᱥᱚᱢᱯᱚᱛᱛᱤ ᱨᱮᱱᱟᱜ ᱛᱟᱨᱟ ᱵᱟᱠᱷᱨᱟ ᱩᱱᱤ ᱵᱟᱹᱜᱤᱭᱮ ᱠᱟᱱ ᱠᱩᱲᱤ ᱦᱚᱯᱚᱱᱮ ᱧᱟᱢᱟ᱾ ᱚᱱᱟ ᱜᱮᱠᱚ ᱞᱟᱹᱭ ᱟᱠᱟᱫᱼᱟ, ᱛᱟᱨᱟ ᱪᱟᱞ ᱚᱴᱟᱜ ᱫᱚ ᱥᱟᱶᱛᱮ ᱢᱤᱫ ᱟᱲᱟᱨ ᱰᱟᱝᱨᱟ, ᱢᱤᱫ ᱵᱟᱸᱫᱤ ᱦᱳᱲᱳ ᱟᱨ ᱢᱤᱫᱴᱟᱝ ᱥᱟᱜᱟᱲ ᱜᱟᱹᱲᱤ ᱮᱢᱚᱜ ᱦᱩᱭᱩᱜ ᱛᱟᱭᱟ᱾ ᱱᱚᱣᱟ ᱦᱚᱸ ᱞᱟᱹᱭ ᱛᱟᱦᱮᱱ ᱠᱟᱱᱟ, ᱛᱟᱭᱚᱢ ᱛᱮ ᱩᱱᱤ ᱛᱤᱨᱞᱟᱹ ᱦᱚᱯᱚᱱ ᱮᱴᱟᱜ ᱨᱮ ᱜᱚᱝ ᱞᱮᱱᱠᱷᱟᱱᱮ, ᱟᱫᱚ ᱚᱱᱟ ᱠᱚ ᱟᱹᱭᱫᱟᱹᱨ ᱠᱷᱚᱱ ᱫᱚ ᱩᱱᱤ ᱫᱚᱭ ᱯᱩᱪᱩᱡᱚᱜᱼᱟ᱾ ᱚᱨᱡᱚ ᱥᱮ ᱥᱚᱢᱯᱚᱛᱛᱤ ᱨᱮᱱᱟᱜ ᱵᱟᱠᱷᱨᱟ ᱧᱟᱢ ᱠᱷᱚᱱ᱾ ᱥᱟᱱᱛᱟᱲ ᱦᱚᱲ ᱨᱮᱱ ᱵᱟᱹᱦᱩᱲᱤᱭᱟᱹ ᱠᱚ ᱦᱟᱢᱟᱞ ᱦᱚᱲᱢᱚ ᱛᱮ ᱛᱟᱦᱮᱱ ᱚᱠᱛᱚ ᱨᱮ ᱦᱟᱱᱟ ᱯᱩᱨᱤ ᱞᱮᱱᱠᱷᱟᱱ ᱠᱚ ᱜᱩᱡᱩᱜ ᱛᱟᱭᱚᱢ ᱨᱮᱱᱟᱜ ᱠᱟᱹᱢᱤ ᱠᱚ᱾ ᱩᱱᱠᱩᱣᱟᱜ ᱜᱚᱡ ᱦᱚᱲᱢᱚ ᱫᱚ ᱢᱟᱲ ᱜᱷᱟᱹᱴᱤ ᱛᱮ ᱤᱫᱤ ᱠᱟᱛᱮ ᱞᱟᱡ ᱨᱤᱱᱤᱡ ᱜᱤᱫᱽᱨᱟᱹ ᱫᱚ ᱜᱮᱫ ᱩᱰᱩᱠᱮ ᱦᱩᱭᱩᱜᱼᱟ᱾ ᱱᱚᱣᱟ ᱜᱮᱫ ᱠᱟᱹᱢᱤ ᱫᱚ ᱞᱟᱦᱮᱨ ᱦᱮᱢᱵᱨᱚᱢ ᱠᱚᱠᱚ ᱠᱟᱹᱢᱤ ᱫᱟᱲᱮᱭᱟᱜᱼᱟ᱾ ᱚᱱᱟ ᱛᱟᱭᱚᱢ ᱩᱱᱤ ᱵᱚᱸᱜᱟ ᱛᱟᱞᱟ ᱟᱠᱟᱱᱮ ᱵᱟᱹᱦᱩ ᱮᱨᱟᱣᱟᱜ ᱡᱟᱸᱜᱟ ᱛᱟᱞᱠᱷᱟ ᱨᱮ ᱰᱷᱮᱞᱟ ᱡᱟᱹᱱᱩᱢ, ᱥᱤᱸᱡᱚ ᱟᱨ ᱵᱟᱝᱠᱷᱟᱱ ᱡᱟᱦᱟᱱ ᱚᱱᱠᱟᱱᱟᱜ ᱡᱟᱹᱱᱩᱢ ᱠᱚ ᱴᱷᱚᱠᱟᱣ ᱟᱠᱚᱣᱟ᱾ ᱚᱱᱟ ᱛᱟᱭᱚᱢ ᱵᱷᱤᱱᱟᱹ ᱵᱷᱤᱱᱟᱹ ᱴᱷᱟᱶ ᱨᱮ ᱜᱤᱫᱽᱨᱟᱹ ᱟᱨ ᱵᱟᱹᱦᱩ ᱠᱩᱲᱤ ᱠᱚ ᱦᱟᱥᱟ ᱟᱹᱠᱤᱱᱟ᱾ ᱦᱚᱲᱢᱚ ᱛᱮ ᱛᱟᱦᱮᱱ ᱠᱷᱚᱱ 5 ᱪᱟᱸᱫᱚ ᱛᱟᱭᱚᱢ ᱥᱮᱫ, ᱢᱮᱱᱮᱫ ᱫᱚ ᱞᱟᱡ ᱨᱮ ᱜᱤᱫᱽᱨᱟᱹᱭ ᱜᱟᱲᱦᱟᱣ ᱞᱮᱱ ᱛᱟᱭᱚᱢᱮ ᱦᱟᱱᱟ ᱯᱩᱨᱤ ᱞᱮᱱᱠᱷᱟᱱ ᱜᱮ ᱞᱟᱡ ᱠᱷᱚᱱ ᱜᱤᱫᱽᱨᱟᱹ ᱫᱚ ᱜᱮᱫ ᱩᱰᱩᱠᱮ ᱦᱩᱭᱩᱜᱼᱟ᱾ ᱚᱱᱟ ᱞᱟᱦᱟ ᱨᱮᱫᱚ ᱞᱟᱡ ᱜᱮᱫ ᱫᱚ ᱵᱟᱝ ᱦᱩᱭᱩᱜᱼᱟ᱾ ᱢᱮᱱᱠᱷᱟᱱ ᱡᱟᱸᱜᱟ ᱛᱟᱞᱠᱷᱟ ᱨᱮ ᱡᱟᱹᱱᱩᱢ ᱛᱮᱫ ᱫᱚ ᱴᱷᱚᱠᱟᱣ ᱟᱭ ᱜᱮ ᱦᱩᱭᱩᱜᱼᱟ᱾ ᱚᱱᱠᱟ ᱚᱠᱛᱚ ᱨᱮ ᱡᱟᱦᱟᱸᱭ ᱠᱚ ᱦᱟᱱᱟ ᱯᱩᱨᱤᱜᱼᱟ, ᱩᱱᱠᱩ ᱫᱚ ᱜᱚᱡ ᱛᱟᱭᱚᱢ ᱠᱚ ᱪᱩᱲᱤᱱᱚᱜᱼᱟ᱾ ᱪᱩᱲᱤᱱ ᱫᱚ ᱦᱟᱹᱱᱤ ᱱᱟᱹᱭ ᱦᱚᱲ ᱠᱚ ᱫᱚᱢᱮ ᱠᱚ ᱞᱟᱜᱟ ᱠᱚᱣᱟ᱾ ᱚᱱᱟᱛᱮ ᱦᱚᱲ ᱠᱚ ᱟᱞᱚ ᱠᱚ ᱞᱟᱜᱟ ᱫᱟᱲᱮᱭᱟᱠᱚ ᱢᱟ ᱥᱮ ᱫᱚᱢᱮ ᱟᱞᱚ ᱠᱚ ᱫᱟᱹᱲ ᱫᱟᱲᱮᱭᱟᱜ ᱢᱟ, ᱚᱱᱟᱛᱮ ᱡᱟᱸᱜᱟ ᱨᱮ ᱡᱟᱹᱱᱩᱢ ᱫᱚᱠᱚ ᱴᱷᱚᱠᱟᱣ ᱟᱠᱚᱣᱟ᱾ ᱵᱟᱞᱮ ᱜᱤᱫᱽᱨᱟᱹ ᱠᱚ ᱚᱱᱮ ᱜᱚᱡ ᱛᱟᱭᱚᱢ ᱛᱚᱯᱟ ᱞᱮᱠᱚ ᱠᱷᱟᱱ ᱠᱚ, ᱛᱚᱯᱟ ᱛᱟᱭᱚᱢ ᱚᱱᱟ ᱛᱚᱯᱟᱣ ᱟᱠᱟᱫ ᱦᱟᱥᱟ ᱪᱮᱛᱟᱱ ᱨᱮ ᱥᱮ ᱩᱱᱤ ᱜᱤᱫᱽᱨᱟᱹᱭ ᱛᱚᱯᱟ ᱟᱠᱟᱱ ᱚᱱᱟ ᱦᱟᱥᱟ ᱪᱮᱛᱟᱱ ᱨᱮ ᱢᱤᱫᱴᱟᱝ ᱛᱚᱣᱟ ᱥᱟᱢᱵᱽᱨᱤ ᱫᱟᱨᱮ ᱢᱟᱜ ᱟᱹᱜᱩ ᱠᱟᱛᱮ ᱠᱚ ᱨᱚᱦᱚᱭ ᱦᱚᱴᱚ ᱟᱠᱚᱣᱟ᱾ ᱟᱹᱰᱤᱜᱟᱱ ᱚᱠᱛᱚ ᱨᱮ ᱟᱠᱚᱣᱟᱱᱟ ᱫᱟᱨᱮ ᱦᱚᱸᱠᱚ ᱨᱚᱦᱚᱭ ᱦᱚᱴᱚ ᱟᱠᱚ ᱜᱮᱭᱟ᱾ ᱚᱱᱟ ᱫᱚ ᱱᱚᱣᱟ ᱫᱤᱥᱟᱹ ᱠᱟᱛᱮ ᱡᱮ ᱢᱤᱫ ᱮᱸᱜᱟᱛ ᱠᱷᱚᱱ ᱩᱱᱤ ᱜᱤᱫᱽᱨᱟᱹ ᱫᱚ ᱚᱱᱮ ᱮᱸᱜᱟᱛᱟᱜ ᱠᱚᱲᱟᱢ ᱛᱚᱣᱟ ᱧᱟᱢ ᱠᱷᱚᱱᱮ ᱯᱩᱪᱩᱡ ᱮᱱ ᱨᱮᱫᱚ ᱟᱨ ᱢᱤᱫ ᱫᱷᱚᱨᱚᱢ ᱮᱸᱜᱟᱛᱟᱜ ᱦᱤᱨᱞᱟᱹ ᱨᱮ ᱥᱳᱯᱨᱳᱫ ᱠᱟᱫᱮ ᱨᱮᱱᱟᱜ᱾ ᱚᱱᱟ ᱰᱟᱹᱨ ᱥᱮ ᱫᱟᱨᱮ ᱨᱮᱱᱟᱜ ᱛᱚᱣᱟ ᱛᱮᱜᱮ ᱨᱮᱸᱜᱮᱡ ᱞᱮ ᱨᱮᱫᱚ ᱩᱱᱤ ᱫᱚ ᱚᱱᱟ ᱜᱮᱭ ᱧᱩ ᱡᱚᱝᱟ᱾ ᱠᱷᱮᱨᱣᱟᱞ ᱠᱚᱫᱚ ᱫᱷᱤᱨᱤ ᱫᱟᱨᱮ ᱮᱢᱟᱱ ᱱᱚᱣᱟ ᱠᱚᱫᱚ ᱵᱚᱸᱜᱟ ᱥᱟᱶ ᱠᱚ ᱛᱩᱞᱩᱡ ᱟᱠᱟᱫᱟ᱾ ᱚᱱᱟ ᱫᱤᱥᱟᱹ ᱠᱟᱛᱮ ᱜᱮ ᱵᱟᱞᱮ ᱜᱤᱫᱽᱨᱟᱹ ᱠᱚᱠᱚ ᱦᱟᱱᱟ ᱯᱩᱨᱤ ᱞᱮᱱᱠᱷᱟᱱ ᱢᱟᱛᱠᱚᱢ ᱫᱟᱨᱮ ᱞᱟᱛᱟᱨ ᱨᱮᱦᱚᱸ ᱠᱚ ᱛᱚᱯᱟ ᱠᱚᱜᱮᱭᱟ᱾ ᱢᱟᱛᱠᱚᱢ ᱫᱟᱨᱮ ᱦᱚᱸ ᱛᱚᱣᱟ ᱟᱱᱟᱜ ᱫᱟᱨᱮ ᱜᱮ ᱠᱟᱱᱟ᱾ ᱥᱟᱱᱛᱟᱲ ᱦᱚᱲ ᱠᱚᱣᱟᱜ ᱜᱚᱡ ᱛᱟᱭᱚᱢ ᱡᱟᱝ ᱵᱟᱦᱟ ᱡᱟᱹᱛ ᱫᱚᱦᱚ ᱠᱟᱜ ᱨᱮᱱᱟᱜ ᱱᱤᱭᱚᱢ᱾ ᱥᱟᱱᱛᱟᱲ ᱡᱟᱹᱛ ᱢᱩᱫᱽᱨᱮ ᱜᱚᱡ ᱜᱩᱨ ᱟᱠᱟᱱ ᱠᱚ ᱦᱚᱲ ᱠᱚᱣᱟᱜ ᱚᱠᱛᱚ ᱡᱟᱹᱱᱤᱡ ᱩᱱᱠᱩᱣᱟᱜ ᱡᱟᱝ ᱵᱟᱦᱟ ᱱᱟᱹᱭ ᱛᱮ ᱵᱟᱝ ᱠᱚ ᱤᱫᱤ ᱫᱟᱲᱮᱭᱟᱜ ᱠᱷᱟᱱ ᱚᱱᱟ ᱫᱚᱠᱚ ᱡᱟᱹᱛ ᱫᱚᱦᱚ ᱠᱟᱜᱼᱟ᱾ ᱪᱮᱫᱟᱜ ᱥᱮ ᱡᱟᱝ ᱵᱟᱦᱟ ᱛᱤᱱ ᱦᱟᱹᱵᱤᱡ ᱵᱟᱝ ᱟᱹᱛᱩᱜ ᱠᱟᱱᱟ, ᱩᱱ ᱦᱟᱹᱵᱤᱡ ᱥᱟᱱᱛᱟᱲ ᱡᱟᱹᱛ ᱦᱚᱲ ᱠᱚᱫᱚ ᱥᱤᱸᱫᱩᱨ ᱜᱮ ᱵᱟᱝ ᱠᱚ ᱪᱚᱞᱚᱛᱟ᱾ ᱡᱟᱦᱟᱸ ᱠᱷᱟᱹᱛᱤᱨ ᱵᱚᱸᱜᱟ ᱵᱩᱨᱩ, ᱵᱤᱦᱟᱹ ᱵᱟᱯᱞᱟ ᱥᱟᱱᱟᱢᱟᱜ ᱜᱮ ᱛᱷᱩᱢ ᱦᱟᱯᱮ ᱨᱮ ᱛᱟᱦᱮᱱᱟ᱾ ᱢᱮᱱᱠᱷᱟᱱ ᱚᱱᱟ ᱡᱟᱝ ᱵᱟᱦᱟ ᱡᱟᱹᱛ ᱫᱚᱦᱚ ᱞᱮᱠᱷᱟᱱ ᱥᱟᱱᱟᱢ ᱞᱮᱠᱟᱱᱟᱜ ᱠᱟᱹᱢᱤ ᱜᱮ ᱞᱟᱦᱟ ᱤᱫᱤ ᱫᱚ ᱜᱟᱱᱚᱜᱼᱟ᱾ ᱱᱤᱭᱟᱢ ᱛᱮᱫ ᱫᱚ ᱱᱚᱜᱼᱚᱭ ᱱᱚᱝᱠᱟ᱾ ᱜᱚᱡ ᱛᱟᱭᱚᱢ ᱡᱟᱝ ᱵᱟᱦᱟ ᱫᱚ ᱪᱩᱠᱟᱹᱜ ᱨᱮ ᱦᱟᱞᱟᱝ ᱠᱟᱛᱮ ᱫᱟᱨᱮ ᱵᱩᱴᱟᱹ ᱛᱟᱱᱟᱜ ᱨᱮ ᱛᱚᱯᱟ ᱠᱟᱛᱮ ᱚᱸᱰᱮ ᱡᱟᱹᱱᱩᱢ ᱛᱟᱱᱟᱜ ᱛᱮᱠᱚ ᱨᱟᱢᱯᱷᱟ ᱦᱚᱴᱚ ᱠᱟᱜᱼᱟ᱾ ᱚᱱᱮ ᱡᱟᱹᱛ ᱫᱚᱦᱚ ᱚᱠᱛᱚ ᱫᱚ ᱚᱱᱟ ᱫᱟᱨᱮ ᱵᱩᱴᱟᱹ ᱨᱮ ᱛᱚᱯᱟ ᱫᱚᱦᱚ ᱞᱮᱱ ᱚᱱᱟ ᱡᱟᱝ ᱵᱟᱦᱟ ᱛᱟᱲᱟᱣ ᱩᱴᱠᱟᱹᱣ ᱠᱟᱛᱮ ᱥᱟᱥᱟᱝ ᱫᱟᱜ ᱛᱮ ᱟᱹᱨᱩᱵ ᱯᱷᱟᱨᱪᱟ ᱠᱟᱛᱮ ᱢᱤᱫᱴᱟᱝ ᱯᱷᱟᱨᱪᱟ ᱞᱩᱜᱽᱲᱤ ᱥᱟᱥᱟᱝ ᱛᱮ ᱜᱟᱵᱟᱣ ᱨᱮ ᱜᱷᱮᱸᱴ ᱠᱟᱛᱮ ᱮᱴᱟᱜ ᱢᱤᱫᱴᱟᱝ ᱱᱟᱣᱟ ᱪᱩᱠᱟᱹᱜ ᱨᱮ ᱥᱟᱢᱵᱟᱣ ᱩᱪᱟᱹᱲ ᱠᱟᱛᱮ ᱚᱲᱟᱜ ᱛᱮᱠᱚ ᱟᱹᱜᱩᱭᱟ᱾ ᱫᱟᱨᱮ ᱞᱟᱛᱟᱨ ᱨᱮ ᱛᱚᱯᱟ ᱛᱟᱦᱮᱸ ᱞᱮᱱ ᱪᱩᱠᱟᱹᱜ ᱛᱟᱲᱟᱣ ᱩᱴᱠᱟᱹᱣ ᱞᱟᱦᱟ ᱨᱮᱫᱚ ᱚᱠᱟ ᱴᱷᱮᱱ ᱛᱚᱯᱟ ᱛᱟᱦᱮᱱᱟ, ᱚᱸᱰᱮᱱᱟᱜ ᱨᱟᱢᱯᱷᱟ ᱟᱠᱟᱫ ᱡᱟᱹᱱᱩᱢ ᱥᱟᱦᱟ ᱠᱟᱛᱮ ᱠᱷᱚᱲ ᱟᱹᱴᱤ ᱨᱮ ᱫᱷᱚᱨᱟᱣ ᱥᱮᱸᱜᱮᱞ ᱛᱮ ᱫᱷᱩᱲᱥᱟᱹᱣ ᱠᱟᱛᱮ ᱟᱫᱚ ᱠᱚ ᱛᱟᱲᱟᱣᱟ᱾ ᱚᱲᱟᱜ ᱨᱮ ᱤᱫᱤ ᱠᱟᱛᱮ ᱚᱲᱟᱜ ᱵᱷᱤᱛᱨᱤ ᱨᱮ ᱡᱟᱦᱟᱸ ᱴᱷᱮᱱ ᱡᱟᱹᱥᱛᱤ ᱥᱚᱨᱟᱵᱚᱨᱟ ᱵᱟᱹᱱᱩᱜ ᱟᱱ ᱞᱮᱠᱟᱱ ᱴᱷᱮᱱ ᱚᱛ ᱨᱮ ᱵᱟᱝ ᱫᱚᱦᱚ ᱠᱟᱛᱮ ᱚᱱᱟ ᱫᱚ ᱩᱱᱨᱮ ᱥᱤᱠᱩᱣᱟᱹᱨᱟᱜ ᱛᱮ ᱟᱠᱟ ᱫᱚᱦᱚ ᱠᱟᱜ ᱦᱩᱭᱩᱜᱼᱟ᱾ ᱛᱤᱱ ᱫᱤᱱ ᱚᱱᱟ ᱡᱟᱝ ᱵᱟᱦᱟ ᱱᱟᱹᱭ ᱛᱮ ᱵᱟᱝ ᱠᱚ ᱤᱫᱤᱭᱮᱫ ᱠᱟᱱᱟ, ᱩᱱ ᱫᱤᱱ ᱫᱤᱱᱟᱹᱢ ᱜᱮ ᱢᱤᱫ ᱵᱮᱲᱟ ᱠᱟᱛᱮ ᱚᱱᱟ ᱪᱩᱠᱟᱹᱜ ᱴᱷᱮᱱ ᱫᱚ ᱫᱷᱩᱯ ᱫᱷᱩᱲᱟᱹᱣᱟᱜ ᱦᱩᱭᱩᱜᱼᱟ᱾ ᱪᱩᱠᱟᱹᱜ ᱨᱮ ᱫᱚᱦᱚ ᱟᱠᱟᱱ ᱡᱟᱝ ᱵᱟᱦᱟ ᱴᱷᱮᱱ ᱦᱚᱸ ᱫᱤᱱᱟᱹᱢ ᱜᱮ ᱚᱱᱟ ᱚᱠᱛᱚ ᱨᱮ ᱱᱟᱥᱮᱱᱟᱜ ᱫᱟᱜ ᱦᱚᱸ ᱫᱩᱞ ᱤᱫᱤᱭᱟᱜ ᱦᱩᱭᱩᱜᱼᱟ᱾ ᱛᱤᱱ ᱫᱤᱱ ᱚᱱᱟ ᱡᱟᱝ ᱵᱟᱦᱟ ᱵᱟᱝ ᱠᱚ ᱛᱮᱞᱠᱩᱯᱤ ᱜᱟᱹᱭᱟᱹ ᱜᱷᱟᱴᱮᱫ ᱠᱟᱱᱟ, ᱩᱱ ᱦᱟᱹᱵᱤᱡ ᱚᱱᱠᱟ ᱱᱤᱭᱚᱢ ᱱᱮᱢᱟᱪᱟᱨ ᱢᱟᱱᱟᱣ ᱵᱟᱛᱟᱣ ᱤᱫᱤ ᱦᱩᱭᱩᱜᱼᱟ᱾ ᱥᱟᱱᱛᱟᱲ ᱦᱚᱲᱟᱜ ᱡᱟᱝ ᱵᱟᱦᱟ ᱦᱟᱞᱟᱝ ᱫᱚᱦᱚ ᱠᱟᱜ ᱨᱮᱱᱟᱜ ᱱᱤᱭᱟᱢ ᱠᱚ ᱛᱟᱠᱚ᱾ ᱜᱚᱡ ᱦᱚᱲᱢᱚ ᱢᱟᱲ ᱜᱷᱟᱹᱴᱤ ᱨᱮ ᱥᱟᱦᱟᱱ ᱥᱮᱸᱜᱮᱞᱟᱜ ᱠᱷᱟᱱ ᱠᱚ, ᱚᱱᱟ ᱜᱚᱴᱟ ᱦᱚᱲᱢᱚ ᱨᱮᱱᱟᱜ ᱡᱟᱝ ᱡᱮᱞ ᱩᱱ ᱫᱚ ᱞᱚ ᱛᱚᱨᱚᱡ ᱪᱟᱵᱟᱜᱼᱟ, ᱢᱮᱱᱠᱷᱟᱱ ᱵᱚᱦᱚᱜ ᱨᱮᱱᱟᱜ ᱡᱟᱝ ᱵᱟᱦᱟ ᱫᱚ ᱵᱟᱝ ᱞᱚ ᱛᱚᱨᱚᱡ ᱩᱛᱟᱹᱨᱚᱜᱼᱟ᱾ ᱜᱚᱡ ᱦᱚᱲᱢᱚ ᱞᱚ ᱪᱟᱵᱟ ᱛᱟᱭᱱᱚᱢ ᱥᱟᱨᱦᱟ ᱥᱮᱸᱜᱮᱞ ᱟᱫᱚ ᱫᱟᱜ ᱛᱮᱠᱚ ᱫᱩᱞ ᱤᱬᱤᱡᱟ᱾ ᱚᱱᱟ ᱛᱟᱭᱱᱚᱢ ᱤᱬᱤᱡ ᱟᱠᱟᱱ ᱥᱟᱨᱦᱟ ᱨᱮᱱᱟᱜ ᱛᱚᱨᱚᱡ ᱵᱷᱤᱛᱨᱤ ᱠᱷᱚᱱ ᱩᱞᱞᱟᱹ ᱵᱟᱪᱷᱟᱣ ᱩᱰᱩᱠ ᱟᱠᱚ ᱚᱱᱟ ᱞᱚ ᱢᱟᱹᱲᱩᱨ ᱟᱠᱟᱱ ᱡᱟᱝ ᱵᱟᱦᱟ᱾ ᱚᱱᱟ ᱡᱟᱝ ᱵᱟᱦᱟ ᱫᱚ ᱩᱱᱨᱮ ᱥᱟᱥᱟᱝ ᱫᱟᱜ ᱛᱮ ᱫᱩᱞ ᱯᱷᱟᱨᱪᱟᱭᱟᱠᱚ᱾ ᱚᱱᱟ ᱛᱟᱭᱱᱚᱢ ᱢᱤᱫᱴᱟᱝ ᱯᱷᱟᱨᱪᱟ ᱦᱟᱥᱟ ᱨᱮᱱᱟᱜ ᱪᱩᱠᱟᱹᱜ ᱨᱮ ᱫᱚᱦᱚᱭᱟᱠᱚ᱾ ᱚᱱᱟ ᱪᱩᱠᱟᱹᱜ ᱨᱮᱱᱟᱜ ᱢᱚᱪᱟ ᱮᱥᱮᱫ ᱞᱟᱹᱜᱤᱫ ᱢᱤᱫᱴᱟᱝ ᱦᱟᱥᱟ ᱨᱮᱱᱟᱜ ᱜᱮ ᱫᱟᱯᱟᱞᱟᱜ ᱠᱚ ᱛᱮᱭᱟᱨᱟ᱾ ᱚᱱᱟ ᱫᱚ ᱥᱚᱨᱟ ᱛᱮᱦᱚᱸ ᱜᱟᱱᱚᱜ ᱜᱮᱭᱟ᱾ ᱚᱱᱟ ᱫᱟᱯᱟᱞᱟᱜ ᱚᱠᱟ ᱠᱚ ᱛᱮᱭᱟᱨᱟ, ᱚᱱᱟ ᱫᱚ ᱛᱟᱞᱟ ᱢᱟᱞᱟ ᱨᱮ ᱩᱯᱟᱹᱲᱤ ᱛᱟᱱᱟᱜ ᱛᱮ ᱱᱟᱯᱟᱭ ᱚᱠᱚᱡ ᱱᱟᱱᱦᱟ ᱥᱟᱺᱦᱤᱡ ᱜᱩᱨᱞᱟᱹ ᱵᱷᱩᱜᱟᱹᱜ ᱦᱩᱭᱩᱜᱼᱟ᱾ ᱚᱱᱟ ᱵᱷᱩᱜᱟᱹᱜ ᱫᱚ ᱢᱤᱫᱴᱟᱝ ᱠᱟᱴᱠᱚᱢ ᱪᱟᱨᱮᱡ ᱛᱮᱠᱚ ᱜᱩᱛᱩ ᱮᱥᱮᱫᱟ᱾ ᱟᱫᱚ ᱚᱱᱠᱟ ᱠᱟᱛᱮ ᱚᱱᱟ ᱪᱩᱠᱟᱹᱜ ᱫᱚ ᱫᱟᱨᱮ ᱵᱩᱴᱟᱹᱨᱮ ᱫᱟᱹᱭᱦᱟᱹ ᱫᱷᱟᱨᱮ ᱯᱷᱮᱰ ᱨᱮ ᱛᱚᱯᱟ ᱫᱚ ᱟᱹᱰᱤ ᱱᱟᱯᱟᱭᱟ᱾ ᱛᱚᱯᱟ ᱦᱚᱴᱚ ᱠᱟᱛᱮ ᱡᱟᱦᱟᱱ ᱡᱟᱹᱱᱩᱢ ᱛᱟᱱᱟᱜ ᱛᱮᱠᱚ ᱨᱟᱢᱯᱷᱟ ᱦᱚᱴᱚ ᱠᱟᱜᱼᱟ᱾ ᱜᱚᱡ ᱦᱚᱲᱢᱚ ᱢᱟᱨᱜᱷᱟᱹᱴᱤ ᱤᱫᱤ ᱠᱟᱛᱮ ᱚᱱᱟᱨᱮ ᱦᱟᱥᱟ ᱠᱚ ᱞᱟᱫᱮᱭᱟᱜ ᱠᱷᱟᱱ ᱩᱱᱤ ᱜᱚᱡ ᱟᱠᱟᱱᱮ ᱦᱚᱲᱟᱜ ᱛᱤ ᱟᱨ ᱡᱟᱸᱜᱟ ᱠᱟᱹᱴᱩᱵ ᱨᱮᱱᱟᱜ ᱨᱟᱢᱟ ᱜᱮᱫ ᱫᱚᱦᱚ ᱠᱟᱛᱮ ᱚᱱᱮ ᱡᱟᱝ ᱵᱟᱦᱟ ᱞᱮᱠᱟ ᱜᱮ ᱫᱟᱨᱮ ᱵᱩᱴᱟᱹᱨᱮ ᱚᱱᱟ ᱫᱚᱠᱚ ᱛᱚᱯᱟ ᱫᱚᱦᱚ ᱠᱟᱜᱼᱟ᱾ ᱜᱚᱡ ᱦᱚᱲᱢᱚ ᱦᱟᱥᱟ ᱨᱮ ᱟᱨ ᱵᱟᱝ ᱵᱮᱠᱷᱚᱲ ᱨᱮ ᱜᱚᱡ ᱠᱷᱟᱹᱛᱤᱨ ᱜᱚᱡ ᱦᱚᱲᱢᱚ ᱵᱟᱝ ᱧᱟᱢ ᱞᱮᱱᱠᱷᱟᱱ ᱩᱱᱠᱩᱣᱟᱜ ᱡᱟᱝ ᱵᱟᱦᱟ ᱫᱚ ᱪᱟᱣᱞᱮ ᱡᱟᱝ ᱛᱮᱦᱚᱸ ᱠᱚ ᱛᱮᱭᱟᱨᱟ᱾ ᱚᱱᱟ ᱫᱚ ᱱᱚᱜᱼᱚᱭ ᱱᱚᱝᱠᱟ᱾ ᱨᱩᱢ ᱰᱟᱠᱟᱣ ᱨᱮ ᱢᱟᱨᱟᱝ ᱵᱩᱨᱩ ᱡᱟᱦᱟᱸ ᱦᱟᱴᱟᱜ ᱨᱮ ᱪᱟᱣᱞᱮ ᱡᱟᱝ ᱜᱷᱟᱥᱟᱣ ᱛᱟᱞᱟᱛᱮ ᱵᱚᱦᱚᱜ ᱮ ᱟᱹᱪᱩᱨᱟ, ᱩᱱ ᱚᱠᱛᱚ ᱢᱟᱨᱟᱝ ᱵᱩᱨᱩ ᱴᱷᱮᱱ ᱠᱷᱚᱱ ᱡᱟᱝ ᱵᱟᱦᱟ ᱧᱩᱛᱩᱢ ᱛᱮ ᱚᱱᱟ ᱪᱟᱣᱞᱮ ᱫᱚ ᱠᱚᱭ ᱦᱟᱛᱟᱣ ᱦᱩᱭᱩᱜᱼᱟ᱾ ᱟᱨ ᱚᱱᱟᱜᱮ ᱩᱱᱤ ᱜᱚᱡ ᱟᱠᱟᱱᱮ ᱦᱚᱲᱟᱜ ᱡᱟᱝ ᱵᱟᱦᱟ ᱢᱚᱱᱮ ᱠᱟᱛᱮ ᱜᱚᱭᱟ ᱜᱚᱝᱜᱟ ᱦᱩᱭᱩᱜᱼᱟ᱾ ᱚᱱᱟ ᱵᱮᱜᱚᱨ ᱟᱨᱦᱚᱸ ᱢᱤᱫ ᱞᱮᱠᱟᱛᱮ ᱛᱮᱭᱟᱨ ᱫᱚ ᱜᱟᱱᱚᱜᱼᱟ᱾ ᱚᱱᱟ ᱫᱚ ᱦᱩᱭᱩᱜ ᱠᱟᱱᱟ ᱢᱤᱫᱴᱟᱝ ᱯᱟᱛᱲᱟ ᱨᱮ ᱟᱫᱽᱣᱟ ᱪᱟᱣᱞᱮ ᱫᱚᱦᱚ ᱠᱟᱛᱮ ᱚᱱᱟ ᱪᱟᱣᱞᱮ ᱨᱮ ᱢᱤᱫᱴᱟᱝ ᱯᱩᱸᱰ ᱥᱟᱺᱰᱤ ᱟᱹᱛᱤᱧᱮ ᱦᱩᱭᱩᱜᱼᱟ᱾ ᱟᱹᱛᱤᱧ ᱞᱟᱦᱟᱨᱮ ᱥᱟᱨᱡᱚᱢ ᱥᱟᱠᱟᱢ ᱨᱮᱱᱟᱜ ᱵᱮᱱᱟᱣ ᱯᱷᱩᱲᱩᱜ ᱛᱮᱛᱟᱝ ᱦᱟᱺᱰᱤ ᱚᱱᱟ ᱯᱟᱛᱲᱟ ᱪᱟᱣᱞᱮ ᱨᱮ ᱫᱩᱞᱟᱜ ᱦᱩᱭᱩᱜᱼᱟ᱾ ᱩᱱ ᱚᱠᱛᱚ ᱜᱮ ᱥᱟᱱᱟᱢ ᱠᱚᱛᱮ ᱟᱫᱚ ᱚᱱᱮ ᱵᱟᱸᱠᱷᱮᱲ ᱛᱟᱞᱟ ᱛᱮᱠᱚ ᱞᱟᱹᱭᱟᱜᱼᱟ, ᱡᱚᱦᱟᱨ ᱜᱚᱸᱥᱟᱭ ᱢᱟᱨᱟᱝ ᱵᱩᱨᱩ ᱢᱟ ᱮᱱᱠᱷᱟᱱ ᱡᱟᱦᱟᱸᱭ ᱵᱤᱫᱮᱥ ᱵᱤᱵᱷᱩᱭ ᱨᱮᱭ ᱵᱷᱟᱲᱟ ᱵᱷᱟᱴ ᱟᱠᱟᱱ ᱩᱱᱤᱭᱟᱜ ᱡᱟᱝ ᱵᱟᱦᱟ ᱜᱚᱭᱟ ᱜᱚᱝᱜᱟᱭ ᱞᱟᱹᱜᱤᱫ ᱛᱮ ᱟᱢ ᱴᱷᱮᱱ ᱜᱮ ᱢᱟ ᱚᱱᱟ ᱫᱚᱞᱮ ᱠᱚᱭᱮᱫ ᱠᱟᱱ ᱜᱚᱸᱥᱟᱭ᱾ ᱟᱢ ᱜᱮᱛᱚ ᱟᱹᱭᱩᱨᱤᱡ ᱥᱩᱛᱩᱜᱤᱡ ᱫᱚ ᱠᱟᱱᱟᱢ ᱜᱚᱸᱥᱟᱭ᱾ ᱫᱮ ᱮᱱᱠᱷᱟᱱ ᱢᱟ ᱚᱱᱟ ᱫᱚ ᱪᱟᱞ ᱟᱞᱮ, ᱮᱢ ᱟᱞᱮ ᱢᱮ ᱵᱟᱲᱮ, ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱟᱫᱚ ᱯᱟᱛᱲᱟ ᱪᱟᱣᱞᱮ ᱨᱮ ᱥᱤᱢᱮ ᱟᱹᱛᱤᱧ ᱞᱮᱠᱷᱟᱱ ᱜᱮ ᱩᱱᱤ ᱥᱤᱢᱟᱜ ᱵᱚᱦᱚᱜ ᱠᱩᱴᱟᱹᱢ ᱦᱩᱭᱩᱜᱼᱟ ᱟᱨ ᱢᱟᱭᱟᱢ ᱛᱮᱫ ᱫᱚ ᱡᱚᱨᱚ ᱦᱚᱪᱚ ᱦᱩᱭᱩᱜᱼᱟ ᱚᱱᱟ ᱯᱟᱛᱲᱟ ᱪᱟᱣᱞᱮ ᱪᱮᱛᱟᱱ ᱨᱮ᱾ ᱚᱱᱟ ᱛᱟᱭᱚᱢ ᱦᱟᱺᱰᱤ ᱛᱮ ᱟᱨ ᱵᱮᱨᱮᱞ ᱫᱟᱜ ᱛᱮ ᱯᱮ ᱫᱷᱟᱣ ᱵᱮᱲᱦᱟᱭ ᱮᱥᱮᱫ ᱠᱟᱛᱮ, ᱵᱮᱲᱦᱟᱭ ᱫᱚ ᱮᱛᱚᱢ ᱠᱷᱚᱱ ᱠᱚᱸᱭᱮ ᱥᱮᱫ, ᱜᱚᱰᱟᱜ ᱛᱮ ᱚᱱᱟ ᱢᱟᱭᱟᱢ ᱜᱟᱵᱟᱣ ᱪᱟᱣᱞᱮ ᱠᱟᱹᱴᱤᱡ ᱛᱟᱞᱟᱝ ᱚᱱᱮ ᱥᱟᱥᱟᱝ ᱛᱮ ᱜᱟᱵᱟᱣ ᱞᱩᱜᱽᱲᱤ ᱨᱮ ᱡᱟᱝ ᱵᱟᱦᱟ ᱧᱩᱛᱩᱢ ᱛᱮ ᱜᱷᱮᱸᱴ ᱦᱩᱭᱩᱜᱼᱟ᱾ ᱟᱫᱚ ᱡᱟᱝ ᱵᱟᱦᱟ ᱤᱫᱤ ᱨᱮ ᱪᱮᱫ ᱞᱮᱠᱟ ᱠᱟᱹᱢᱤᱜᱼᱟ, ᱚᱱᱠᱟ ᱜᱮ ᱠᱟᱹᱢᱤ ᱛᱮᱫ ᱫᱚ ᱞᱟᱦᱟ ᱤᱫᱤ ᱦᱩᱭᱩᱜᱼᱟ᱾ ᱡᱟᱝ ᱵᱟᱦᱟ ᱠᱚ ᱫᱚᱦᱚ ᱠᱟᱜ ᱪᱩᱠᱟᱹᱜ ᱫᱚ ᱥᱚᱨᱟ ᱛᱟᱱᱟᱜ ᱛᱮᱠᱚ ᱫᱟᱯᱟᱞ ᱮᱥᱮᱫ ᱠᱟᱜᱼᱟ᱾ ᱟᱨ ᱚᱱᱟ ᱥᱚᱨᱟ ᱫᱚ ᱛᱟᱞᱟ ᱢᱟᱞᱟ ᱨᱮ ᱱᱟᱯᱟᱭ ᱚᱠᱚᱡ ᱩᱯᱟᱹᱲᱤ ᱥᱟᱨ ᱛᱟᱱᱟᱜ ᱛᱮ ᱜᱟᱨᱞᱟ ᱵᱷᱩᱜᱟᱹᱜ ᱠᱟᱛᱮ ᱚᱱᱟ ᱫᱚ ᱠᱟᱴᱠᱚᱢ ᱪᱟᱨᱮᱡ ᱛᱮᱠᱚ ᱜᱩᱛᱩ ᱮᱥᱮᱫ ᱠᱟᱜᱼᱟ᱾ ᱛᱮᱛᱮᱫ ᱛᱮᱫ ᱫᱚ ᱱᱚᱣᱟ ᱠᱟᱱᱟ, ᱚᱱᱟ ᱦᱚᱨ ᱛᱮᱜᱮ ᱴᱩᱰᱟᱹᱝ ᱩᱰᱩᱠ ᱵᱚᱞᱚ ᱠᱟᱛᱮ ᱩᱱᱤ ᱜᱩᱨ ᱟᱠᱟᱱᱮ ᱦᱚᱲ ᱫᱚ ᱟᱡᱟᱜ ᱚᱱᱟᱭ ᱧᱮᱞᱟᱜ ᱛᱟᱭᱟ ᱟᱨ ᱚᱱᱟ ᱦᱚᱨ ᱛᱮᱜᱮ ᱩᱱᱤ ᱫᱚᱭ ᱥᱟᱦᱮᱫᱟ᱾ ᱥᱟᱱᱛᱟᱲ ᱦᱚᱲ ᱠᱚ ᱪᱤᱞᱤ ᱪᱤᱞᱤ ᱵᱚᱸᱜᱟ ᱵᱩᱨᱩ ᱠᱚᱠᱚ ᱢᱟᱱᱟᱣ ᱵᱟᱛᱟᱣ ᱠᱚᱣᱟ ᱟᱨ ᱩᱱᱠᱩ ᱵᱚᱸᱜᱟ ᱠᱚᱫᱚ ᱪᱤᱞᱤ ᱪᱤᱞᱤ ᱫᱟᱲᱮ ᱥᱮ ᱪᱮᱫ ᱠᱚᱛᱮ ᱠᱚ ᱵᱚᱫᱷᱟᱣ ᱠᱚᱣᱟ? ᱪᱟᱸᱫᱚ ᱵᱚᱸᱜᱟ᱾ ᱱᱩᱭ ᱫᱚ ᱢᱤᱫ ᱢᱚᱱᱮᱛᱮ ᱧᱩᱛᱩᱢ ᱠᱟᱛᱮ ᱜᱚᱴᱟᱭ ᱠᱷᱟᱱ ᱜᱮ ᱟᱨ ᱵᱟᱝ ᱥᱩᱱᱩᱢ ᱥᱤᱸᱫᱩᱨ ᱴᱤᱰᱟᱹᱜ ᱟᱭ ᱠᱷᱟᱱ ᱜᱮ ᱵᱚᱫᱷᱟᱜ ᱟᱭ᱾ ᱤᱱᱟᱹ ᱠᱷᱟᱱ ᱜᱮ ᱱᱩᱭ ᱫᱚ ᱟᱹᱰᱤ ᱛᱮᱫ ᱜᱮ ᱠᱩᱥᱤᱜ ᱟᱭ᱾ ᱥᱤᱧ ᱵᱚᱸᱜᱟ᱾ ᱱᱩᱭ ᱦᱚᱸ ᱩᱱᱤ ᱪᱟᱸᱫᱚ ᱵᱚᱸᱜᱟ ᱞᱮᱠᱟᱜᱮ ᱢᱤᱫ ᱢᱚᱱᱮᱛᱮ ᱜᱟᱹᱦᱤᱨ ᱚᱱᱛᱚᱨ ᱡᱤᱣᱤ ᱛᱟᱞᱟᱛᱮ ᱩᱭᱦᱟᱹᱨ ᱠᱟᱛᱮ ᱧᱩᱢ ᱞᱮᱠᱷᱟᱱ ᱜᱮ ᱟᱹᱰᱤ ᱠᱩᱥᱤᱜᱼᱟ᱾ ᱟᱨ ᱥᱩᱱᱩᱢ ᱥᱤᱸᱫᱩᱨ ᱴᱤᱰᱟᱹᱜ ᱠᱟᱛᱮ ᱦᱚᱸ ᱱᱩᱭ ᱵᱚᱫᱷᱟ ᱫᱚ ᱜᱟᱱᱚᱜᱼᱟ᱾ ᱥᱤᱧ ᱵᱚᱸᱜᱟ ᱥᱮ ᱫᱷᱚᱨᱚᱢ ᱞᱮᱠᱟᱛᱮ ᱠᱚ ᱢᱟᱱᱟᱣᱮ ᱠᱟᱱᱟ᱾ ᱩᱱ ᱚᱠᱛᱚ ᱫᱚ ᱱᱩᱭ ᱫᱚ ᱟᱨᱟᱜ ᱥᱟᱺᱰᱤ ᱟᱨ ᱵᱟᱝᱠᱷᱟᱱ ᱜᱚᱞᱟ ᱵᱚᱫᱟ ᱮᱢ ᱠᱟᱛᱮ ᱠᱩᱥᱤ ᱦᱚᱪᱚᱭᱮ ᱦᱩᱭᱩᱜᱼᱟ᱾ ᱢᱟᱨᱟᱝ ᱵᱩᱨᱩ᱾ ᱱᱩᱭ ᱫᱚ ᱠᱷᱮᱨᱣᱟᱞ ᱦᱚᱯᱚᱱ ᱠᱚᱭᱤᱡ ᱟᱹᱭᱩᱨᱤᱡ ᱠᱟᱱᱟᱭ᱾ ᱥᱩᱠ ᱨᱮ ᱫᱩᱠ ᱨᱮ ᱱᱩᱭ ᱫᱚ ᱢᱮᱱᱟᱭ ᱟᱠᱟᱫᱮ ᱜᱮ᱾ ᱠᱷᱮᱨᱣᱟᱞ ᱦᱚᱯᱚᱱᱟᱜ ᱡᱮᱣᱮᱫ ᱡᱤᱣᱤ ᱨᱮ, ᱜᱩᱡᱩᱜ ᱵᱩᱨᱩᱜ ᱨᱮ, ᱥᱟᱱᱟᱢᱟᱜ ᱨᱮᱜᱮ ᱱᱩᱭ ᱫᱚ ᱟᱹᱭᱩᱨ ᱟᱠᱟᱫ ᱵᱚᱱᱟᱭ᱾ ᱱᱩᱭ ᱫᱚ ᱯᱳᱸᱰᱟᱱ ᱜᱮᱭᱟ ᱠᱚ, ᱚᱱᱠᱟᱱ ᱡᱤᱭᱟᱹᱞᱤ ᱠᱚᱛᱮ ᱵᱚᱫᱷᱟᱣᱮ ᱦᱩᱭᱩᱜᱼᱟ, ᱡᱮᱞᱮᱠᱟ ᱯᱳᱸᱰ ᱥᱤᱢ ᱥᱟᱺᱰᱤ, ᱯᱳᱸᱰ ᱵᱚᱫᱟ, ᱯᱳᱸᱰ ᱰᱟᱝᱨᱟ, ᱛᱟᱝ ᱦᱟᱺᱰᱤ ᱪᱚᱰᱚᱨ ᱠᱟᱛᱮ ᱦᱚᱸ ᱢᱟᱨᱟᱝ ᱵᱩᱨᱩ ᱫᱚ ᱵᱚᱫᱷᱟᱜ ᱟᱭ ᱟᱨ ᱫᱚᱢᱮ ᱜᱮᱭ ᱠᱩᱥᱤᱜᱼᱟ᱾ ᱱᱩᱭᱟᱜ ᱧᱩᱛᱩᱢ ᱜᱮ ᱞᱤᱴᱟᱹ ᱜᱚᱸᱥᱟᱭ ᱫᱚ᱾ ᱫᱷᱚᱨᱚᱢ ᱜᱚᱨᱟᱢ᱾ ᱫᱷᱚᱨᱚᱢ ᱜᱮ ᱥᱟᱱᱛᱟᱲ ᱦᱚᱯᱚᱱ ᱠᱚᱫᱚ ᱜᱚᱨᱟᱢ ᱧᱩᱛᱩᱢ ᱞᱮᱠᱟ ᱛᱮᱦᱚᱸ ᱠᱚ ᱢᱟᱱᱟᱣᱮ ᱜᱮᱭᱟ᱾ ᱱᱩᱭ ᱫᱚ ᱜᱚᱞᱟ ᱵᱚᱫᱟ ᱟᱨ ᱟᱨᱟᱜ ᱥᱤᱢ ᱥᱟᱺᱰᱤ ᱛᱮ ᱵᱚᱫᱷᱟᱣᱮ ᱜᱟᱱᱚᱜᱼᱟ᱾ ᱦᱟᱥᱟ ᱨᱮᱱ ᱦᱟᱹᱛᱤ ᱥᱟᱫᱚᱢ ᱦᱚᱸ ᱱᱩᱭ ᱫᱚ ᱵᱮᱱᱟᱣ ᱠᱟᱛᱮ ᱮᱢᱟᱭ ᱠᱷᱟᱱ ᱟᱹᱰᱤ ᱜᱮᱭ ᱠᱩᱥᱤᱜᱼᱟ᱾ ᱟᱛᱳ ᱨᱮᱱᱟᱜ ᱡᱟᱱᱛᱷᱟᱲ ᱨᱮ ᱟᱠᱷᱟᱱ ᱫᱚᱥᱟᱨ ᱟᱨ ᱡᱟᱱᱛᱷᱟᱲ ᱟᱛᱳ ᱨᱮᱱᱟᱜ ᱠᱩᱱᱟᱹᱢᱤ ᱨᱮ ᱵᱚᱸᱜᱟᱣᱟᱭ ᱦᱩᱭᱩᱜᱼᱟ᱾ ᱡᱟᱦᱮᱨ ᱮᱨᱟ᱾ ᱱᱩᱭ ᱫᱟᱲᱮ ᱫᱚ ᱦᱮᱲᱟᱜ ᱥᱤᱢ, ᱱᱩᱭ ᱫᱚ ᱦᱮᱲᱟᱜ ᱥᱤᱢ ᱜᱮᱭ ᱠᱩᱥᱤᱭᱟᱠᱚᱣᱟ᱾ ᱱᱩᱭ ᱫᱚ ᱟᱨᱦᱚᱸ ᱟᱡ ᱧᱩᱛᱩᱢ ᱛᱮ ᱵᱩᱰᱩᱥᱤ ᱜᱟᱹᱭ ᱠᱩᱴᱟᱹᱢ ᱠᱟᱛᱮ ᱦᱚᱸ ᱠᱩᱥᱤ ᱦᱚᱪᱚ ᱫᱚ ᱜᱟᱱᱚᱜ ᱜᱮᱭᱟ᱾ ᱢᱤᱢᱤᱫ ᱚᱠᱛᱚ ᱜᱩᱞᱤᱭᱟᱹ ᱢᱮᱨᱚᱢ ᱯᱟᱹᱴᱷᱤ ᱦᱚᱸ ᱱᱩᱭ ᱧᱩᱛᱩᱢ ᱛᱮᱫᱚ ᱫᱟᱲᱮ ᱞᱮᱠᱟᱛᱮ ᱮᱢ ᱜᱟᱱᱚᱜ ᱜᱮᱭᱟ᱾ ᱡᱟᱦᱮᱨ ᱮᱨᱟ ᱫᱚ ᱦᱟᱺᱰᱤ ᱫᱚ ᱵᱟᱭ ᱧᱩᱭᱟ, ᱚᱱᱟᱛᱮ ᱱᱩᱭ ᱧᱩᱛᱩᱢ ᱛᱮᱫᱚ ᱦᱟᱺᱰᱤ ᱫᱚ ᱵᱟᱝ ᱠᱚ ᱪᱚᱰᱚᱨᱟ᱾ ᱱᱩᱭ ᱵᱟᱠᱷᱨᱟ ᱛᱮ ᱮᱢ ᱫᱟᱲᱮᱭᱟᱜ ᱦᱚᱴᱚᱜ ᱫᱚ ᱵᱟᱝ ᱠᱚ ᱨᱮᱛᱟ ᱛᱚᱯᱟᱜᱟ᱾ ᱢᱚᱬᱮ ᱠᱚ ᱛᱩᱨᱩᱭ ᱠᱚ᱾ ᱱᱩᱭ ᱫᱚ ᱡᱟᱦᱟᱸ ᱞᱮᱠᱟᱱ ᱠᱚᱜᱮ ᱥᱤᱢ, ᱢᱮᱨᱚᱢ, ᱵᱚᱫᱟ ᱠᱚᱛᱮ ᱜᱮ ᱵᱚᱫᱷᱟᱣ ᱫᱚ ᱜᱟᱱᱚᱜᱼᱟ᱾ ᱟᱨᱦᱚᱸ ᱞᱟᱹᱭ ᱢᱮᱱᱟᱜ ᱟᱠᱟᱫᱼᱟ, ᱱᱩᱭ ᱫᱚ ᱵᱷᱤᱱᱟᱹ ᱞᱮᱠᱟᱛᱮ ᱮᱢᱚᱜ ᱞᱟᱹᱠᱛᱤ ᱫᱚ ᱵᱟᱹᱱᱩᱜ ᱟᱠᱟᱫᱼᱟ, ᱪᱮᱫᱟᱜ ᱥᱮ ᱢᱟᱨᱟᱝ ᱵᱩᱨᱩᱣᱟᱜ ᱵᱟᱠᱷᱨᱟ ᱠᱷᱚᱱ ᱜᱮ ᱤᱛᱟᱹᱜ ᱛᱮᱫ ᱮ ᱧᱟᱢ ᱞᱮᱠᱷᱟᱱ ᱜᱮ ᱱᱩᱭ ᱫᱚᱭ ᱠᱩᱥᱤᱜᱼᱟ᱾ ᱧᱩᱛᱩᱢ ᱞᱮᱠᱟᱛᱮ ᱟᱢᱫᱟ ᱟᱹᱭᱠᱟᱹᱜ ᱠᱟᱱ ᱨᱮᱦᱚᱸ ᱱᱩᱭ ᱵᱚᱸᱜᱟ ᱫᱚᱭ ᱢᱤᱫᱴᱟᱝ ᱜᱮᱭᱟ᱾ ᱥᱤᱢᱟᱹ ᱵᱚᱸᱜᱟ᱾ ᱦᱮᱸᱫᱮ ᱥᱤᱢ, ᱦᱮᱸᱫᱮ ᱵᱚᱫᱟ ᱟᱨ ᱵᱩᱞ ᱢᱟᱭᱟᱢ᱾ ᱵᱩᱞ ᱢᱟᱭᱟᱢ ᱤᱫᱤ ᱠᱟᱛᱮ ᱫᱚ ᱠᱩᱰᱟᱹᱢ ᱱᱟᱭᱠᱮ ᱴᱷᱮᱱ ᱚᱞ ᱟᱠᱟᱱᱟ᱾ ᱱᱚᱣᱟ ᱠᱚᱛᱮ ᱵᱚᱫᱷᱟᱣ ᱦᱩᱭᱩᱜᱼᱟ᱾ ᱡᱟᱦᱮᱨ ᱵᱷᱤᱛᱨᱤ ᱨᱮ ᱱᱩᱭᱟᱜ ᱧᱩᱛᱩᱢ ᱫᱚ ᱜᱚᱸᱥᱟᱲᱮ ᱟᱨ ᱵᱟᱨᱦᱮ ᱨᱮᱫᱚ ᱥᱤᱢᱟᱹ ᱥᱟᱲᱮ᱾ ᱟᱵᱜᱮ ᱵᱚᱸᱜᱟ᱾ ᱱᱩᱠᱩ ᱵᱚᱸᱜᱟ ᱫᱚ ᱟᱹᱰᱤ ᱟᱢᱫᱟ ᱟᱠᱚ, ᱡᱮᱞᱮᱠᱟ ᱠᱩᱫᱽᱨᱟᱹ ᱪᱩᱱᱰᱤ, ᱪᱟᱢᱯᱟᱫᱟᱱᱟᱜᱟᱨ, ᱫᱮᱥᱣᱟᱞ, ᱫᱷᱟᱱᱠᱷᱟᱨᱟ, ᱟᱨ ᱟᱪᱨᱟᱹᱞᱤ, ᱞᱤᱞᱤ ᱪᱩᱱᱰᱤ, ᱜᱟᱲ ᱥᱤᱝᱠᱟᱹ, ᱠᱟᱴᱠᱚᱢ ᱠᱩᱫᱽᱨᱟᱹ, ᱫᱷᱟᱨᱟᱥᱟᱱᱰᱟ ᱮᱢᱟᱱ ᱮᱢᱟᱱ ᱠᱚ᱾ ᱱᱩᱠᱩ ᱵᱚᱸᱜᱟ ᱫᱚ ᱚᱠᱚᱭ ᱫᱚ ᱱᱤᱪᱷᱨᱟ ᱱᱤᱨᱞᱟᱹ ᱦᱮᱸᱫᱮ ᱥᱩᱠᱨᱤ, ᱚᱠᱚᱭ ᱫᱚ ᱥᱤᱢ ᱟᱨ ᱚᱠᱚᱭ ᱫᱚ ᱵᱷᱮᱰᱟ ᱮᱢ ᱠᱟᱛᱮ ᱦᱚᱸᱠᱚ ᱵᱚᱫᱷᱟᱣ ᱠᱚᱜᱮᱭᱟ᱾ ᱱᱩᱠᱩ ᱵᱚᱸᱜᱟ ᱫᱚ ᱚᱠᱚᱭ ᱠᱚᱫᱚ ᱚᱲᱟᱜ ᱨᱮ, ᱚᱠᱚᱭ ᱠᱚᱫᱚ ᱴᱟᱺᱰᱤ ᱨᱮᱦᱚᱸ ᱠᱚ ᱵᱚᱸᱜᱟ ᱟᱠᱚᱣᱟ᱾ ᱟᱵᱜᱮ ᱵᱚᱸᱜᱟ ᱫᱚ ᱥᱟᱱᱛᱟᱲ ᱦᱚᱲ ᱨᱮᱱ ᱚᱲᱟᱜ ᱵᱚᱸᱜᱟ ᱠᱚ ᱠᱟᱱᱟ ᱠᱚ᱾ ᱴᱷᱩᱱᱴᱟᱹ ᱛᱩᱨᱥᱤ, ᱵᱟᱴ ᱯᱟᱦᱟᱲ, ᱯᱟᱴ ᱯᱟᱹᱣᱲᱤ, ᱞᱩᱛᱷᱤ ᱥᱟᱶᱟᱨᱤ, ᱜᱚᱨᱤᱭᱟᱹ, ᱫᱷᱚᱱ ᱥᱚᱦᱚᱨᱤ, ᱜᱟᱱᱰᱨᱟᱥᱤᱱᱤ, ᱵᱟᱥᱚᱢᱚᱛᱤ, ᱵᱟᱫ ᱯᱟᱦᱟᱲ, ᱥᱚᱥ, ᱱᱩᱠᱩ ᱠᱚ ᱦᱚᱸ ᱢᱤᱢᱤᱫ ᱯᱟᱹᱨᱤᱥ ᱨᱮᱱ ᱢᱤᱢᱤᱫ ᱧᱩᱛᱩᱢᱟᱱ ᱚᱲᱟᱜ ᱵᱚᱸᱜᱟ ᱠᱚ ᱠᱟᱱᱟ ᱠᱚ᱾ ᱠᱟᱨᱟᱢ ᱵᱚᱸᱜᱟ᱾ ᱱᱩᱭ ᱫᱚ ᱜᱚᱞᱟ ᱵᱚᱫᱟ ᱮᱢ ᱠᱟᱛᱮ ᱠᱩᱥᱤ ᱦᱚᱪᱚ ᱦᱩᱭᱩᱜᱼᱟ᱾ ᱱᱩᱭ ᱫᱚ ᱢᱟᱨᱟᱝ ᱵᱩᱨᱩ ᱦᱚᱯᱚᱱ ᱮᱨᱟ, ᱧᱩᱛᱩᱢ ᱫᱚ ᱛᱟᱭ ᱜᱩᱭᱨᱤ᱾ ᱱᱩᱭ ᱫᱚ ᱢᱟᱹᱱᱢᱤ ᱠᱚᱣᱟᱜ ᱜᱷᱟᱨᱚᱸᱡᱽ ᱥᱳᱥ ᱥᱟᱦᱟᱨ ᱥᱟᱨᱥᱟᱣ ᱨᱤᱱᱤᱡ ᱵᱚᱸᱜᱟ ᱠᱟᱱᱟᱭ᱾ ᱱᱩᱭ ᱢᱟᱱᱟᱣ ᱨᱮᱫᱚ ᱟᱛᱳ ᱴᱚᱞᱟ ᱥᱮ ᱫᱤᱥᱚᱢ ᱯᱟᱠᱟᱲ ᱨᱮ ᱥᱩᱞᱩᱠ ᱱᱤᱨᱟᱹᱭ ᱱᱩᱭ ᱜᱮᱭ ᱡᱤᱭᱟᱹᱲ ᱫᱚᱦᱚᱭᱟ᱾ ᱱᱩᱭ ᱫᱚ ᱮᱠᱷᱮᱱ ᱛᱚᱣᱟ ᱛᱟᱵᱮᱱ ᱛᱮᱦᱚᱸ ᱫᱮᱵᱟ ᱥᱮᱵᱟ ᱫᱚ ᱜᱟᱱᱚᱜᱼᱟ, ᱚᱱᱟ ᱛᱮᱦᱚᱸ ᱱᱩᱭ ᱫᱚᱭ ᱠᱩᱥᱤᱜ ᱜᱮᱭᱟ᱾ ᱡᱚᱢᱥᱤᱢ ᱵᱚᱸᱜᱟ᱾ ᱱᱩᱠᱩ ᱵᱚᱸᱜᱟ ᱠᱚᱦᱚᱸ ᱟᱹᱰᱤ ᱜᱟᱱᱟ ᱠᱚ, ᱡᱮᱞᱮᱠᱟ ᱟᱱᱦᱟᱲ, ᱵᱚᱭᱨᱟᱝᱜᱤ, ᱯᱟᱱᱦᱟᱲ, ᱥᱮᱣᱟᱨᱤ, ᱵᱟᱨᱟᱝ ᱵᱟᱨᱟᱝ, ᱵᱟᱰᱷᱟ, ᱟᱦᱟᱝ ᱮᱢᱟᱱ ᱮᱢᱟᱱ ᱠᱚ᱾ ᱱᱩᱠᱩ ᱵᱚᱸᱜᱟ ᱠᱚᱫᱚ ᱥᱤᱢ, ᱢᱮᱨᱚᱢ, ᱵᱚᱫᱟᱣᱟᱜ ᱢᱟᱭᱟᱢ ᱮᱢ ᱠᱟᱛᱮ ᱵᱚᱫᱷᱟᱣ ᱠᱚ ᱦᱩᱭᱩᱜᱼᱟ᱾ ᱱᱚᱣᱟ ᱠᱚ ᱵᱚᱸᱜᱟᱭ ᱚᱠᱛᱚ ᱨᱮ ᱡᱚᱢᱥᱤᱢ ᱵᱤᱱᱛᱤ ᱛᱟᱞᱟᱛᱮ ᱠᱷᱮᱨᱣᱟᱞ ᱡᱟᱹᱛᱤ ᱦᱚᱲ ᱠᱚᱣᱟᱜ ᱡᱟᱱᱟᱢ ᱠᱷᱚᱱ ᱜᱩᱡᱩᱜ ᱦᱟᱹᱵᱤᱡ ᱨᱮᱭᱟᱜ ᱠᱟᱛᱷᱟ ᱠᱚ ᱵᱟᱰᱟᱭ ᱧᱟᱢᱚᱜᱼᱟ᱾ ᱱᱚᱣᱟ ᱡᱟᱦᱟᱸᱭ ᱠᱚᱠᱚ ᱞᱟᱹᱭ ᱯᱟᱥᱱᱟᱣᱟ, ᱩᱱᱠᱩ ᱠᱚᱫᱚ ᱠᱚ ᱢᱮᱛᱟ ᱠᱚᱣᱟ ᱵᱤᱱᱛᱤ ᱜᱩᱨᱩ᱾ ᱯᱟᱛᱟ ᱵᱚᱸᱜᱟ᱾ ᱫᱟᱨᱮ ᱨᱮᱱᱟᱜ ᱡᱚ ᱵᱤᱞᱤ, ᱚᱱᱟ ᱠᱚ ᱵᱮᱜᱚᱨ ᱥᱤᱢ ᱢᱮᱨᱚᱢ ᱠᱚᱦᱚᱸ ᱱᱩᱠᱩ ᱧᱩᱛᱩᱢ ᱛᱮᱠᱚ ᱵᱚᱸᱜᱟ ᱟᱠᱚ ᱜᱮᱭᱟ᱾ ᱚᱲᱟᱜ ᱠᱚᱨᱮ ᱜᱮ ᱱᱩᱠᱩ ᱵᱚᱸᱜᱟ ᱠᱚᱫᱚ ᱠᱚ ᱢᱟᱱᱟᱣ ᱵᱟᱛᱟᱣ ᱠᱚᱣᱟ᱾ ᱡᱩᱜᱽᱱᱤ ᱵᱚᱸᱜᱟ᱾ ᱥᱤᱢ ᱵᱩᱥᱟᱹᱜ ᱱᱩᱭ ᱧᱩᱛᱩᱢ ᱠᱟᱛᱮ ᱟᱹᱛᱤᱧ ᱞᱮᱠᱷᱟᱱ ᱜᱮ ᱱᱩᱭ ᱫᱚᱭ ᱠᱩᱥᱤᱜᱼᱟ, ᱢᱮᱱᱠᱷᱟᱱ ᱥᱤᱢ ᱵᱩᱥᱟᱹᱜ ᱟᱜ ᱫᱚ ᱢᱟᱭᱟᱢ ᱵᱟᱝ ᱡᱚᱨᱚ ᱠᱟᱛᱮ ᱡᱤᱣᱮᱫ ᱛᱮᱜᱮ ᱟᱛᱳ ᱵᱟᱦᱨᱮ ᱛᱮ ᱡᱩᱜᱽᱱᱤ ᱵᱟᱹᱴᱩᱣᱟᱹ ᱚᱠᱛᱚ ᱩᱱᱤ ᱩᱰᱩᱠ ᱤᱫᱤᱭᱮ ᱦᱩᱭᱩᱜᱼᱟ᱾ ᱢᱟᱜᱽ ᱢᱮᱜᱽ ᱠᱷᱟᱱ ᱜᱮ ᱥᱟᱱᱛᱟᱲ ᱦᱚᱲ ᱠᱚᱫᱚ ᱟᱛᱳ ᱵᱟᱦᱨᱮ ᱨᱮ ᱡᱩᱜᱽᱱᱤ ᱵᱟᱹᱴᱤᱭᱟᱹ ᱜᱚᱫ ᱠᱟᱭᱟ᱾ ᱧᱤᱫᱟᱹ ᱧᱤᱫᱟᱹ ᱛᱮ ᱟᱛᱳ ᱠᱷᱚᱱ ᱚᱲᱟᱜ ᱚᱲᱟᱜ ᱨᱟᱹᱯᱩᱫ ᱦᱟᱴᱟᱜ, ᱨᱟᱹᱯᱩᱫ ᱴᱷᱮᱠᱟ, ᱨᱟᱹᱯᱩᱫ ᱴᱩᱝᱠᱤ, ᱨᱟᱹᱯᱩᱫ ᱴᱩᱠᱩᱡ ᱠᱚ ᱥᱟᱢᱴᱟᱣ ᱥᱟᱹᱝᱜᱽᱲᱟᱹᱣ ᱠᱟᱛᱮ ᱢᱤᱫᱴᱟᱝ ᱴᱟᱰᱟ ᱛᱮ ᱜᱚᱜ ᱤᱫᱤ ᱠᱟᱛᱮ ᱮᱴᱟᱜ ᱢᱩᱡᱷᱟᱹ ᱨᱮᱠᱚ ᱜᱤᱰᱤ ᱦᱚᱴᱚ ᱠᱟᱜᱼᱟ᱾ ᱟᱛᱳ ᱠᱩᱞᱦᱤ ᱨᱮᱱᱟᱜ ᱦᱟᱱᱟ ᱢᱩᱪᱟᱹᱫ ᱱᱟᱣᱟ ᱢᱩᱪᱟᱹᱫ ᱨᱮ ᱟᱹᱛᱤᱧ ᱞᱮᱫᱮ ᱠᱚ ᱥᱤᱢ ᱵᱩᱥᱟᱹᱜ ᱫᱚ ᱡᱟᱦᱟᱸ ᱨᱮ ᱡᱩᱜᱽᱱᱤ ᱠᱚ ᱵᱟᱹᱴᱤᱭᱟᱹ ᱦᱚᱴᱚ ᱠᱟᱫᱮᱭᱟ, ᱚᱸᱰᱮ ᱜᱮ ᱡᱤᱣᱮᱫ ᱛᱮ ᱩᱱᱤ ᱫᱚᱠᱚ ᱟᱲᱟᱜ ᱜᱤᱰᱤ ᱦᱚᱴᱚ ᱠᱟᱭᱟ᱾ ᱥᱤᱢ ᱵᱩᱥᱟᱹᱜ ᱫᱚ ᱟᱛᱳ ᱨᱮᱱᱟᱜ ᱵᱟᱱᱟᱨ ᱫᱷᱟᱨᱮ ᱚᱱᱮ ᱠᱩᱞᱦᱤ ᱢᱩᱪᱟᱹᱫ ᱨᱮ ᱠᱩᱰᱟᱹᱢ ᱱᱟᱭᱠᱮᱭᱟᱜ ᱛᱤ ᱛᱮᱭ ᱟᱹᱛᱤᱧᱚᱜᱼᱟ᱾ ᱡᱩᱜᱽᱱᱤ ᱵᱟᱹᱴᱤᱭᱟᱹ ᱚᱠᱛᱚ ᱨᱮᱫᱚ ᱟᱛᱳ ᱦᱚᱲ ᱠᱚ ᱧᱤᱫᱟᱹ ᱧᱤᱫᱟᱹ ᱛᱮ ᱟᱛᱳ ᱵᱟᱦᱨᱮ ᱛᱮᱠᱚ ᱩᱰᱩᱠ ᱪᱟᱞᱟᱜᱼᱟ᱾ ᱧᱤᱫᱟᱹ ᱟᱸᱜᱟ ᱠᱟᱛᱮ ᱥᱟᱨᱟᱫᱤᱱ ᱵᱷᱳᱨ ᱟᱛᱳ ᱨᱮᱱᱟᱜ ᱥᱤᱢᱟᱹ ᱜᱮ ᱩᱱᱠᱩ ᱠᱚᱫᱚ ᱟᱫᱚ ᱵᱟᱝ ᱠᱚ ᱞᱮᱵᱮᱫᱟ᱾ ᱥᱤᱧ ᱪᱟᱸᱫᱚᱭ ᱰᱩᱵᱩᱡ ᱞᱮᱱᱟ᱾ ᱡᱩᱜᱽᱱᱤ ᱵᱟᱹᱴᱤᱭᱟᱹ ᱦᱚᱴᱚ ᱠᱚ ᱪᱟᱞᱟᱣ ᱞᱮᱱ ᱩᱱᱠᱩ ᱦᱚᱲ ᱠᱚᱫᱚ ᱟᱛᱳ ᱵᱷᱤᱛᱨᱤ ᱛᱮᱠᱚ ᱵᱚᱞᱚᱱᱟ᱾ ᱮᱸᱰᱮ ᱮᱱᱟ ᱜᱮ ᱚᱱᱟ ᱠᱟᱹᱢᱤ ᱫᱚ ᱪᱤᱠᱟᱹᱲᱚᱜᱼᱟ᱾ ᱰᱟᱹᱱ ᱵᱚᱸᱜᱟ᱾ ᱱᱩᱠᱩ ᱵᱚᱸᱜᱟ ᱫᱚ ᱟᱹᱰᱤ ᱜᱮᱠᱚ ᱡᱩᱞᱩᱢᱟ᱾ ᱵᱷᱤᱛᱨᱤ ᱵᱷᱤᱛᱨᱤ ᱛᱮ ᱡᱤᱵᱽ ᱡᱤᱭᱟᱹᱞᱤ ᱢᱟᱹᱱᱢᱤ ᱥᱟᱱᱟᱢ ᱠᱚᱜᱮ ᱠᱚ ᱡᱮᱵᱮᱫ ᱫᱟᱲᱮᱭᱟᱠᱚᱣᱟ᱾ ᱱᱩᱠᱩ ᱫᱚ ᱵᱤᱨ ᱠᱟᱰᱟ ᱵᱤᱨ ᱪᱤᱯᱲᱩᱡ ᱫᱟᱲᱮ ᱞᱮᱠᱟᱛᱮ ᱥᱟᱢᱟᱝ ᱟᱠᱚ ᱦᱩᱭᱩᱜᱼᱟ᱾ ᱫᱟᱲᱮ ᱠᱚᱣᱟᱜ ᱦᱚᱴᱚᱜ ᱫᱚ ᱵᱟᱝ ᱨᱮᱛᱟᱜ ᱛᱚᱯᱟᱜ ᱠᱟᱛᱮ ᱰᱟᱴᱟ ᱛᱮᱜᱮ ᱛᱚᱯᱟᱜ ᱦᱩᱭᱩᱜᱼᱟ᱾ ᱰᱟᱹᱱ ᱵᱚᱸᱜᱟ ᱠᱚᱣᱟᱜ ᱧᱩᱛᱩᱢ ᱠᱚᱫᱚ ᱦᱩᱭᱩᱜ ᱠᱟᱱᱟ ᱠᱟᱞᱪᱩᱱᱰᱤ, ᱵᱤᱥᱟᱹᱭ ᱪᱩᱱᱰᱤ, ᱢᱟᱜᱟᱲ ᱪᱩᱱᱰᱤ, ᱢᱟᱥᱟᱱ ᱪᱩᱱᱰᱤ, ᱱᱟᱥᱚᱱ ᱪᱩᱱᱰᱤ, ᱠᱟᱞᱥᱤᱱᱤ, ᱫᱷᱮᱭᱟᱞᱥᱤᱱᱤ, ᱡᱩᱜᱽᱱᱤ ᱪᱩᱱᱰᱤ ᱱᱟᱥᱟᱱ, ᱥᱩᱠᱟᱹᱱ ᱪᱩᱱᱰᱤ ᱱᱟᱥᱟᱱ, ᱥᱚᱥᱟᱝ ᱠᱩᱸᱣᱟᱹᱨᱤ ᱥᱩᱠᱟᱱ ᱪᱩᱱᱰᱤ, ᱵᱚᱥᱱᱚᱛ ᱠᱩᱸᱣᱟᱹᱨᱤ ᱢᱚᱥᱟᱱ ᱪᱩᱱᱰᱤ ᱟᱨ ᱫᱷᱚᱱᱭᱟ ᱯᱟᱴ ᱫᱷᱚᱱ ᱠᱩᱸᱫᱽᱨᱟᱹ᱾ ᱵᱟᱰᱟᱭ ᱨᱮ ᱛᱟᱦᱮᱱ ᱢᱟ, ᱱᱩᱠᱩ ᱠᱚᱣᱟᱜ ᱡᱚᱛᱚᱢ ᱦᱚᱲᱟᱜ ᱧᱩᱛᱩᱢ ᱢᱩᱪᱟᱹᱫ ᱨᱮ ᱠᱩᱸᱫᱽᱨᱟᱹ ᱠᱟᱛᱷᱟ ᱫᱚ ᱢᱮᱥᱟ ᱛᱟᱦᱮᱱ ᱜᱮᱭᱟ᱾ ᱢᱮᱱᱮᱫ ᱫᱚ ᱠᱟᱞ ᱪᱩᱱᱰᱤ ᱠᱩᱸᱫᱽᱨᱟᱹ, ᱵᱤᱥᱟᱹᱭ ᱪᱩᱱᱰᱤ ᱠᱩᱸᱫᱽᱨᱟᱹ, ᱱᱚᱜᱼᱚᱭ ᱱᱚᱝᱠᱟ᱾ ᱱᱩᱠᱩ ᱠᱚ ᱥᱟᱶ ᱢᱤᱫᱴᱟᱝ ᱠᱚᱲᱟ ᱵᱚᱸᱜᱟᱭ ᱛᱟᱦᱮᱱᱟ, ᱩᱱᱤᱭᱟᱜ ᱧᱩᱛᱩᱢ ᱫᱚ ᱛᱟᱭ ᱵᱷᱟᱹᱴᱩ᱾ ᱩᱱᱤ ᱫᱚ ᱜᱳᱛᱨᱳᱨ ᱥᱮᱛᱟ ᱠᱟᱱᱟᱭ᱾ ᱱᱩᱠᱩ ᱵᱚᱸᱜᱟ ᱫᱚ ᱚᱠᱚᱭ ᱥᱟᱶ ᱦᱚᱸ ᱟᱹᱛᱷᱟᱹᱲᱤ ᱫᱚ ᱵᱟᱝ ᱠᱚ ᱞᱟᱜᱟᱜᱼᱟ᱾ ᱯᱟᱹᱦᱤᱞ ᱫᱚ ᱟᱹᱪᱩ ᱠᱟᱛᱮ ᱩᱫᱩᱜ ᱟᱠᱚ ᱠᱷᱟᱱ ᱜᱮ ᱱᱩᱠᱩ ᱵᱚᱸᱜᱟ ᱫᱚ ᱦᱚᱲ ᱠᱚ ᱟᱨ ᱢᱮᱨᱚᱢ ᱵᱷᱤᱰᱤ ᱠᱚ ᱢᱟᱹᱴᱩᱡ ᱠᱚ ᱛᱟᱦᱮᱸᱫ᱾ ᱱᱩᱠᱩ ᱦᱚᱦᱚ ᱟᱲᱟᱝ ᱫᱚ ᱵᱟᱨ ᱠᱩᱞᱤ ᱛᱟᱨᱟ ᱟᱲᱟᱝ ᱛᱮ ᱱᱮᱦᱚᱨ ᱟᱠᱚ ᱠᱷᱟᱱ ᱜᱮᱠᱚ ᱦᱮᱡ ᱥᱮᱴᱮᱨᱚᱜᱼᱟ᱾ ᱚᱱᱟ ᱦᱚᱦᱚ ᱟᱲᱟᱝ ᱥᱚᱲ ᱠᱚ ᱞᱮᱠᱷᱟᱱ ᱜᱮ ᱰᱟᱹᱱ ᱥᱮᱬᱟ ᱫᱚ ᱜᱟᱱᱚᱜᱼᱟ᱾ ᱵᱟᱨ ᱠᱩᱞᱤ ᱛᱟᱨᱟ ᱟᱲᱟᱝ ᱫᱚ ᱦᱟᱱᱮ ᱥᱟᱞᱚ ᱯᱟᱞᱚ ᱛᱟᱹᱠᱤᱱ ᱜᱚᱡ ᱛᱟᱭᱱᱚᱢ ᱠᱷᱟᱱ ᱜᱮ ᱟᱫᱚ ᱢᱟᱞᱚᱴ ᱟᱠᱟᱱᱟ᱾ ᱩᱱᱠᱤᱱ ᱵᱮᱜᱚᱨ ᱚᱱᱟ ᱟᱲᱟᱝ ᱫᱚ ᱚᱠᱚᱭ ᱦᱚᱸ ᱵᱟᱝ ᱠᱚ ᱥᱚᱲᱠᱚ ᱫᱟᱲᱮ ᱟᱠᱟᱫ ᱛᱟᱦᱮᱸᱫ᱾ ᱚᱱᱟᱛᱮ ᱱᱤᱛᱚᱜ ᱫᱚ ᱰᱟᱹᱱ ᱵᱚᱸᱜᱟ ᱦᱚᱦᱚ ᱥᱩᱨ ᱫᱚ ᱵᱟᱝ ᱜᱟᱱᱚᱜ ᱠᱟᱱᱟ᱾ ᱥᱟᱞᱚᱯᱟᱞᱚ ᱛᱟᱹᱠᱤᱱ ᱫᱚ ᱟᱹᱠᱤᱱᱟᱜ ᱜᱩᱡᱩᱜ ᱞᱟᱦᱟ ᱚᱱᱟ ᱵᱟᱨ ᱠᱩᱞᱤ ᱛᱟᱨᱟ ᱟᱲᱟᱝ ᱢᱟᱱᱛᱷᱟᱨ ᱫᱚ ᱚᱠᱚᱭ ᱴᱷᱮᱱ ᱦᱚᱸ ᱵᱟᱝ ᱠᱤᱱ ᱮᱨ ᱦᱚᱴᱚ ᱫᱟᱲᱮᱭᱟᱜᱼᱟ, ᱦᱟᱱᱟ ᱜᱩᱡᱩᱜ ᱛᱮᱠᱤᱱ ᱜᱚᱡ ᱮᱱ ᱠᱷᱟᱹᱛᱤᱨ᱾ ᱜᱚᱸᱥᱟᱭ ᱮᱨᱟ᱾ ᱱᱩᱭ ᱫᱚ ᱫᱷᱩᱨᱤ, ᱟᱫᱽᱣᱟ, ᱥᱤᱸᱫᱩᱨ ᱟᱨ ᱥᱤᱢ ᱵᱩᱥᱟᱹᱜ ᱛᱮ ᱠᱚ ᱵᱚᱫᱷᱟᱣᱮᱭᱟ᱾ ᱛᱤᱱ ᱫᱷᱟᱣ ᱜᱮ ᱡᱟᱦᱮᱨ ᱨᱮ ᱵᱚᱸᱜᱟ ᱦᱩᱭᱩᱜᱼᱟ, ᱩᱱ ᱫᱷᱟᱣ ᱜᱮ ᱱᱩᱭ ᱫᱚ ᱮᱢᱚᱜ ᱦᱩᱭᱩᱜᱼᱟ᱾ ᱢᱮᱱᱠᱷᱟᱱ ᱟᱨ ᱠᱚ ᱵᱚᱸᱜᱟ ᱠᱷᱚᱱ ᱫᱚ ᱟᱡᱟᱜ ᱴᱷᱟᱶ ᱫᱚ ᱮᱴᱟᱜ ᱨᱮ ᱛᱟᱦᱮᱱᱟ᱾ ᱡᱟᱦᱮᱨ ᱴᱟᱺᱰᱤ ᱨᱮᱱᱟᱜ ᱢᱟᱛᱠᱚᱢ ᱵᱩᱴᱟᱹ ᱨᱮ ᱱᱩᱭ ᱫᱚᱭ ᱛᱟᱦᱮᱱᱟ᱾ ᱵᱚᱸᱜᱟ ᱛᱟᱞᱟ ᱟᱠᱟᱱ ᱯᱩᱨᱩᱫᱷᱩᱞ ᱠᱚ᱾ ᱱᱩᱠᱩ ᱫᱚ ᱥᱟᱱᱟᱢᱟᱜ ᱛᱮ ᱠᱚ ᱵᱚᱫᱷᱟᱜᱼᱟ, ᱡᱮᱞᱮᱠᱟ ᱞᱟᱹᱰᱩ, ᱠᱷᱟᱹᱡᱟᱹᱲᱤ, ᱦᱟᱺᱰᱤ, ᱚᱱᱟ ᱵᱮᱜᱚᱨ ᱥᱤᱢ ᱢᱮᱨᱚᱢ ᱦᱚᱸᱠᱚ ᱠᱩᱴᱟᱹᱢ ᱟᱠᱚ ᱜᱮᱭᱟ᱾ ᱱᱩᱠᱩ ᱧᱩᱛᱩᱢ ᱛᱮ ᱥᱤᱢ ᱢᱮᱨᱚᱢᱟᱜ ᱢᱟᱭᱟᱢ ᱡᱚᱨᱚ ᱫᱚ ᱩᱱᱠᱩᱣᱟᱜ ᱦᱚᱴᱚᱜ ᱵᱟᱝ ᱛᱚᱯᱟᱜ ᱠᱟᱛᱮ, ᱩᱱᱠᱩᱣᱟᱜ ᱵᱚᱦᱚᱜ ᱠᱩᱴᱟᱹᱢ ᱠᱟᱛᱮ ᱢᱟᱭᱟᱢ ᱞᱩᱛᱩᱨ ᱛᱮ ᱡᱚᱨᱚ ᱦᱚᱪᱚ ᱦᱩᱭᱩᱜᱼᱟ᱾ ᱠᱤᱥᱟᱹᱬ ᱵᱚᱸᱜᱟ᱾ ᱱᱩᱠᱩ ᱵᱚᱸᱜᱟ ᱫᱚ ᱚᱠᱟ ᱞᱮᱠᱟ ᱛᱮᱠᱚ ᱯᱟᱹᱨᱠᱟᱹᱣ ᱠᱚᱣᱟ, ᱚᱱᱠᱟ ᱞᱮᱠᱟ ᱛᱮᱠᱚ ᱵᱚᱫᱷᱟᱜᱼᱟ᱾ ᱱᱩᱠᱩ ᱵᱚᱸᱜᱟ ᱫᱚ ᱫᱷᱚᱱ ᱠᱩᱸᱫᱽᱨᱟᱹ ᱦᱚᱸᱠᱚ ᱢᱮᱛᱟ ᱠᱚᱣᱟ᱾ ᱠᱤᱥᱟᱹᱬ ᱵᱚᱸᱜᱟ ᱦᱚᱸ ᱟᱹᱰᱤ ᱜᱟᱱ ᱧᱩᱛᱩᱢᱟᱱ ᱠᱚ ᱢᱮᱱᱟᱜ ᱟᱱ ᱠᱚᱣᱟ᱾ ᱩᱱᱠᱩ ᱫᱚ ᱠᱩᱢᱵᱽᱲᱩ ᱵᱚᱸᱜᱟ ᱠᱟᱱᱟ ᱠᱚ᱾ ᱱᱩᱠᱩ ᱫᱚ ᱨᱟᱹᱭ, ᱵᱟᱹᱭᱱᱤ, ᱞᱤᱞᱤ, ᱵᱩᱰᱜᱤ, ᱠᱟᱞᱥᱚᱱᱟ ᱮᱢᱟᱱ ᱮᱢᱟᱱ ᱧᱩᱛᱩᱢᱟᱱ ᱠᱚ ᱢᱮᱱᱟᱜ ᱟᱱ ᱠᱚᱣᱟ᱾ ᱱᱩᱠᱩ ᱫᱚ ᱠᱚᱲᱟ ᱵᱚᱸᱜᱟ, ᱠᱩᱲᱤ ᱵᱚᱸᱜᱟ ᱡᱚᱛᱚᱢ ᱞᱮᱠᱟᱱ ᱠᱚᱜᱮ ᱢᱮᱱᱟᱜ ᱠᱚᱣᱟ᱾ ᱢᱟᱹᱡᱷᱤ ᱵᱚᱸᱜᱟ᱾ ᱱᱩᱭ ᱦᱚᱸ ᱥᱩᱱᱩᱢ ᱥᱤᱸᱫᱩᱨ ᱟᱨ ᱥᱤᱢ ᱵᱩᱥᱟᱹᱜ ᱮᱢ ᱠᱟᱛᱮ ᱵᱚᱫᱷᱟ ᱫᱚ ᱜᱟᱱᱚᱜᱼᱟ᱾ ᱢᱮᱨᱚᱢ ᱵᱚᱫᱟ ᱦᱚᱸ ᱮᱢ ᱫᱚ ᱜᱟᱱᱚᱜᱼᱟ᱾ ᱵᱟᱰᱟᱭ ᱨᱮ ᱛᱟᱦᱮᱱ ᱢᱟ, ᱯᱟᱨᱜᱟᱱᱟ ᱵᱚᱸᱜᱟ ᱟᱨ ᱯᱟᱨᱟᱱᱤᱠ ᱵᱚᱸᱜᱟ ᱦᱚᱸ ᱚᱱᱮ ᱢᱟᱹᱡᱷᱤ ᱵᱚᱸᱜᱟ ᱞᱮᱠᱟᱜᱮ ᱚᱱᱠᱟᱱ ᱫᱟᱲᱮ ᱠᱚ ᱟᱛᱮᱜᱮ ᱢᱟᱱᱚᱛ ᱠᱤᱱ ᱦᱩᱭᱩᱜᱼᱟ᱾ ᱥᱮᱸᱫᱽᱨᱟ ᱵᱚᱸᱜᱟ᱾ ᱥᱤᱢᱟᱹ ᱵᱚᱸᱜᱟ ᱦᱚᱸ ᱥᱮᱸᱫᱽᱨᱟ ᱤᱫᱤ ᱠᱟᱛᱮ ᱫᱚᱠᱚ ᱵᱚᱸᱜᱟ ᱟᱭ ᱜᱮᱭᱟ᱾ ᱩᱱᱤ ᱵᱮᱜᱚᱨ ᱟᱨᱦᱚᱸ ᱢᱤᱫᱴᱟᱝ ᱥᱮᱸᱫᱽᱨᱟ ᱵᱤᱨ ᱵᱚᱞᱚᱱ ᱞᱟᱦᱟ ᱨᱮᱠᱚ ᱵᱚᱸᱜᱟ ᱟᱭᱟ᱾ ᱩᱱᱤᱭᱟᱜ ᱧᱩᱛᱩᱢ ᱫᱚ ᱴᱩᱥᱟᱹ᱾ ᱟᱛᱳ ᱢᱟᱹᱭᱡᱷᱟᱹ ᱨᱮᱱᱟᱜ ᱛᱟᱞᱟ ᱴᱟᱺᱰᱤ ᱨᱮ ᱢᱮᱱᱟᱜ ᱥᱩᱛᱟᱹᱱ ᱴᱟᱺᱰᱤ ᱨᱮ ᱩᱱᱤᱭᱟᱜ ᱛᱟᱦᱮᱱ ᱴᱷᱟᱶ ᱫᱚ ᱛᱟᱭ᱾ ᱱᱩᱭ ᱫᱚ ᱦᱮᱸᱫᱮ ᱥᱤᱢ ᱵᱩᱥᱟᱹᱜ, ᱵᱩᱞ ᱢᱟᱭᱟᱢ ᱟᱨ ᱥᱩᱰᱩ ᱛᱮᱦᱚᱸ ᱠᱚ ᱵᱚᱫᱷᱟᱣᱮ ᱜᱮᱭᱟ᱾ ᱥᱩᱠᱨᱤ ᱦᱚᱸ ᱱᱩᱭ ᱵᱚᱫᱷᱟᱣ ᱞᱟᱹᱜᱤᱫ ᱛᱮᱫᱚ ᱞᱟᱜᱟᱣ ᱜᱟᱱᱚᱜ ᱜᱮᱭᱟ᱾ ᱱᱚᱣᱟ ᱵᱮᱜᱚᱨ ᱦᱚᱸ ᱥᱮᱸᱫᱽᱨᱟ ᱵᱤᱨ ᱨᱮ ᱩᱱᱤ ᱥᱤᱧ ᱵᱚᱸᱜᱟ ᱥᱟᱹᱠᱷᱤ ᱫᱚᱦᱚ ᱠᱟᱛᱮ ᱵᱤᱨ ᱵᱚᱸᱜᱟ ᱠᱚ ᱧᱩᱛᱩᱢ ᱛᱮ ᱥᱤᱢ ᱠᱚ ᱵᱚᱸᱜᱟ ᱟᱠᱚᱣᱟ᱾ ᱱᱩᱠᱩ ᱥᱤᱢ ᱵᱚᱸᱜᱟ ᱠᱚ ᱚᱠᱛᱚ ᱜᱮ ᱫᱤᱨᱦᱤ ᱫᱚ ᱞᱟᱲ ᱛᱮ ᱡᱟᱸᱜᱟ ᱠᱚ ᱪᱷᱟᱸᱫᱟ ᱠᱟᱛᱟᱭᱟ᱾ ᱥᱟᱠᱟᱢ ᱨᱮᱱᱟᱜ ᱛᱮᱭᱟᱨ ᱥᱟᱨᱛᱟᱞ ᱴᱚᱴᱚᱨ ᱵᱟᱜ ᱛᱮ ᱢᱮᱫᱦᱟ ᱠᱚ ᱴᱚᱯᱟᱨ ᱮᱥᱮᱫ ᱠᱟᱜ ᱛᱟᱭᱟ᱾ ᱦᱩᱨᱩᱴ ᱠᱩᱱᱴᱩᱴ ᱵᱚᱸᱜᱟ ᱠᱚ᱾ ᱱᱩᱠᱩ ᱵᱚᱸᱜᱟ ᱦᱚᱸ ᱵᱩᱞ ᱢᱟᱭᱟᱢ ᱛᱮ ᱟᱫᱣᱟ ᱪᱟᱣᱞᱮ ᱜᱟᱵᱟᱣ ᱠᱟᱛᱮ ᱚᱛ ᱨᱮ ᱮᱨ ᱟᱹᱪᱩᱨ ᱠᱟᱛᱮ ᱠᱚ ᱵᱚᱫᱷᱟ ᱠᱚᱣᱟ᱾ ᱱᱚᱣᱟ ᱠᱷᱟᱱ ᱜᱮ ᱱᱩᱠᱩ ᱠᱚᱫᱚ ᱟᱹᱰᱤ ᱛᱮᱫ ᱠᱚ ᱠᱩᱥᱤᱜᱼᱟ᱾ ᱠᱷᱮᱨᱣᱟᱞ ᱥᱟᱶᱛᱟ ᱨᱮ ᱱᱩᱠᱩ ᱫᱚ ᱟᱹᱰᱤ ᱠᱷᱮᱪᱲᱟ ᱵᱚᱸᱜᱟ ᱠᱚ ᱠᱟᱱᱟ ᱠᱚ᱾ ᱛᱤᱠᱤᱱ ᱥᱤᱧ, ᱞᱟᱣᱮᱨ ᱥᱤᱧ᱾ ᱱᱩᱠᱤᱱ ᱵᱚᱸᱜᱟ ᱫᱚ ᱡᱚᱯᱚᱨ ᱡᱚᱞᱮ ᱠᱤᱱ ᱛᱟᱦᱮᱱᱟ᱾ ᱱᱩᱠᱤᱱ ᱵᱚᱸᱜᱟ ᱫᱚ ᱵᱟᱨᱭᱟ ᱛᱤ ᱯᱟᱴᱮᱫ ᱠᱟᱛᱮ ᱠᱤᱱ ᱥᱟᱶᱛᱮ ᱵᱚᱸᱜᱟ ᱟᱹᱠᱤᱱ ᱦᱩᱭᱩᱜᱼᱟ᱾ ᱱᱩᱠᱤᱱ ᱨᱮᱱ ᱫᱟᱲᱮ ᱫᱚ ᱞᱤᱴᱟᱹ ᱥᱩᱠᱨᱤ ᱟᱨ ᱯᱟᱭᱫᱟ ᱢᱮᱨᱚᱢ᱾ ᱚᱠᱛᱚ ᱡᱟᱹᱱᱤᱡ ᱵᱟᱨᱭᱟ ᱯᱷᱩᱲᱩᱜ ᱛᱮ ᱵᱮᱨᱮᱞ ᱫᱟᱜ ᱪᱚᱰᱚᱨ ᱠᱟᱛᱮ ᱦᱚᱸᱠᱤᱱ ᱵᱚᱫᱷᱟᱜ ᱜᱮᱭᱟ᱾ ᱦᱟᱺᱰᱤ ᱦᱚᱸᱠᱚ ᱪᱚᱰᱚᱨ ᱟᱹᱠᱤᱱ ᱜᱮᱭᱟ᱾ ᱱᱩᱠᱩ ᱵᱮᱜᱚᱨ ᱠᱷᱮᱨᱣᱟᱞ ᱦᱚᱯᱚᱱ ᱠᱚᱫᱚ ᱱᱟᱹᱭ, ᱜᱟᱰᱟ, ᱵᱤᱨ ᱵᱩᱨᱩ ᱠᱚᱨᱮᱱ ᱵᱚᱸᱜᱟ ᱠᱚ, ᱯᱟᱹᱦᱤᱞᱟᱱᱟᱜ ᱡᱩᱜᱽ ᱨᱮ ᱛᱟᱦᱮᱸ ᱠᱟᱱ ᱠᱚ ᱜᱩᱨᱩ ᱠᱚ, ᱡᱮᱞᱮᱠᱟ ᱠᱟᱢᱨᱩ ᱜᱩᱨᱩ, ᱜᱟᱸᱰᱳ ᱜᱩᱨᱩ, ᱵᱷᱩᱣᱟᱹᱝ ᱜᱩᱨᱩ, ᱱᱟᱴ ᱜᱩᱨᱩ, ᱥᱤᱫ ᱜᱩᱨᱩ, ᱱᱚᱨᱥᱤᱝ ᱜᱩᱨᱩ, ᱪᱮᱢᱮᱧ ᱜᱩᱨᱩ ᱮᱢᱟᱱ ᱮᱢᱟᱱ ᱠᱚᱠᱚ ᱢᱟᱱᱟᱣ ᱵᱟᱛᱟᱣ ᱠᱚᱣᱟ᱾ ᱱᱩᱠᱩ ᱠᱚᱫᱚ ᱥᱩᱱᱩᱢ ᱥᱤᱸᱫᱩᱨ ᱴᱤᱰᱟᱹᱜ ᱠᱟᱛᱮ, ᱚᱠᱚᱭ ᱠᱚᱫᱚ ᱥᱤᱢ, ᱢᱮᱨᱚᱢ, ᱯᱟᱣᱨᱟ, ᱜᱮᱰᱮᱭᱟᱜ ᱢᱟᱭᱟᱢ ᱡᱚᱨᱚ ᱠᱟᱛᱮ ᱦᱚᱸᱠᱚ ᱵᱚᱫᱷᱟᱣ ᱠᱚᱣᱟ᱾ ᱱᱩᱠᱩ ᱠᱚ ᱵᱮᱜᱚᱨ ᱟᱹᱰᱤ ᱜᱟᱱ ᱚᱡᱷᱟ ᱵᱚᱸᱜᱟ ᱠᱚ ᱡᱮ ᱡᱟᱦᱟᱸ ᱞᱮᱠᱟ ᱠᱚ ᱢᱟᱱᱚᱛ ᱠᱚᱣᱟ᱾ ᱥᱟᱱᱛᱟᱲ ᱥᱟᱶᱛᱟ ᱨᱮ ᱚᱠᱟ ᱥᱟᱹᱜᱟᱹᱭ ᱠᱚ ᱢᱩᱫᱽᱨᱮ ᱮᱠᱟᱞ ᱜᱮ ᱵᱟᱝ ᱡᱚᱯᱚᱴᱮᱫ ᱞᱟᱹᱜᱤᱫ ᱛᱮ ᱫᱷᱚᱨᱚᱢ ᱜᱟᱲᱠᱮ ᱢᱮᱱᱟᱜ ᱟᱠᱟᱫᱟ, ᱡᱟᱦᱟᱸᱭ ᱫᱚ ᱵᱟᱰᱟᱭ ᱛᱩᱞᱩᱡ ᱛᱟᱞᱚᱢ ᱯᱟᱨᱚᱢ ᱞᱮᱠᱷᱟᱱ ᱚᱱᱮ ᱵᱤᱴᱞᱟᱹᱦᱟ ᱞᱮᱠᱟᱜᱮ ᱚᱱᱟ ᱯᱟᱯ ᱠᱷᱚᱱ ᱚᱣᱟᱨ ᱨᱟᱠᱟᱵᱚᱜ ᱞᱟᱹᱜᱤᱫ ᱛᱮ ᱩᱱᱠᱩ ᱦᱚᱲ ᱠᱚ ᱫᱚᱠᱚ ᱰᱟᱸᱰᱚᱢ ᱠᱚᱣᱟ᱾ ᱠᱚᱲᱟ ᱦᱚᱯᱚᱱ ᱠᱚᱫᱚ ᱵᱚᱠᱚᱛ ᱵᱟᱹᱦᱩ, ᱵᱷᱟᱹᱜᱽᱱᱟᱹ ᱵᱟᱹᱦᱩ, ᱟᱡᱷᱱᱟᱨ ᱟᱨ ᱵᱟᱞᱟ ᱠᱩᱲᱤ ᱥᱟᱶ ᱡᱚᱯᱚᱴᱮᱫ ᱫᱚ ᱵᱟᱝ ᱜᱟᱱᱚᱜ ᱛᱟᱠᱚᱣᱟ᱾ ᱛᱤᱨᱞᱟᱹ ᱠᱚ ᱵᱚᱠᱚᱛ ᱠᱩᱲᱤ ᱨᱮ ᱡᱟᱶᱟᱭ, ᱵᱟᱦᱚᱧᱦᱟᱨ, ᱢᱟᱢᱚᱦᱚᱧᱦᱟᱨ ᱟᱨ ᱵᱟᱞᱟᱛ ᱦᱮᱨᱮᱞ ᱥᱟᱶ ᱡᱚᱯᱚᱴᱮᱫ ᱫᱚ ᱵᱟᱝ ᱜᱟᱱᱚᱜᱼᱟ᱾ ᱯᱟᱹᱦᱤᱞ ᱨᱮ ᱢᱟᱨᱟᱝ ᱵᱩᱨᱩ ᱜᱮ ᱱᱚᱣᱟ ᱫᱷᱚᱨᱚᱢ ᱜᱟᱲᱠᱮ ᱫᱚᱭ ᱪᱟᱝᱠᱮ ᱦᱚᱴᱚ ᱟᱠᱟᱫᱼᱟ᱾ ᱵᱟᱲᱟᱭ ᱛᱩᱞᱩᱡ ᱱᱚᱝᱠᱟᱱᱟᱜ ᱡᱟᱦᱟᱸᱭ ᱠᱚ ᱠᱟᱹᱢᱤ ᱞᱮᱠᱷᱟᱱ ᱩᱱᱠᱩ ᱫᱚ ᱠᱷᱮᱨᱣᱟᱞ ᱥᱟᱶᱛᱟ ᱨᱮ ᱪᱟᱹᱣᱰᱟᱹᱞ ᱚᱠᱛᱚ ᱚᱱᱮ ᱚᱠᱟ ᱞᱮᱠᱟᱱ ᱱᱤᱭᱚᱢ ᱛᱟᱞᱟᱛᱮ ᱠᱟᱹᱢᱤ ᱠᱟᱛᱮ ᱠᱚ ᱥᱟᱶᱛᱟ ᱛᱟᱞᱟ ᱠᱚᱣᱟ, ᱩᱱᱠᱩ ᱵᱟᱠᱷᱨᱟ ᱛᱮᱦᱚᱸ ᱚᱱᱠᱟ ᱜᱮ ᱠᱟᱹᱢᱤ ᱫᱚ ᱦᱩᱭᱩᱜᱼᱟ᱾ ᱪᱟᱹᱣᱰᱟᱹᱞ ᱴᱷᱮᱱ ᱥᱟᱱᱟᱢ ᱞᱮᱠᱟᱱᱟᱜ ᱱᱤᱭᱚᱢ ᱱᱮᱢᱟᱪᱟᱨ ᱚᱞ ᱢᱮᱱᱟᱜᱼᱟ, ᱢᱮᱱᱠᱷᱟᱱ ᱵᱟᱝ ᱵᱩᱡᱽ ᱠᱟᱛᱮ ᱡᱚᱯᱚᱴᱮᱫ ᱦᱩᱢᱵᱽᱲᱟᱹᱣ ᱞᱮᱱ ᱨᱮ ᱥᱤᱧ ᱵᱚᱸᱜᱟ ᱫᱤᱥᱟᱹ ᱠᱟᱛᱮ ᱢᱤᱫᱴᱟᱝ ᱵᱟᱹᱴᱤ ᱨᱮ ᱞᱮᱣᱦᱟ ᱠᱟᱜ ᱜᱩᱨᱤᱡ ᱫᱟᱜ ᱚᱲᱟᱜ ᱨᱮᱱᱟᱜ ᱥᱟᱹᱲᱤᱢ ᱥᱟᱛᱮ ᱨᱮ ᱟᱨᱮᱡ ᱜᱚᱫ ᱠᱟᱜ ᱦᱩᱭᱩᱜᱼᱟ᱾ ᱩᱱ ᱚᱠᱛᱚ ᱚᱱᱮ ᱥᱟᱹᱲᱤᱢ ᱠᱷᱚᱱ ᱞᱤᱸᱡᱤ ᱟᱬᱜᱚᱱ ᱜᱩᱨᱤᱡ ᱫᱟᱜ ᱡᱚᱨᱚᱜ ᱚᱠᱛᱚ ᱩᱱᱠᱤᱱ ᱡᱚᱯᱚᱴᱮᱫ ᱟᱠᱟᱱ ᱠᱤᱱ ᱦᱚᱲ ᱫᱚ ᱚᱲᱟᱜ ᱵᱷᱤᱛᱨᱤ ᱟᱨ ᱵᱟᱦᱨᱮ ᱠᱚ ᱩᱰᱩᱠ ᱵᱚᱞᱚ ᱦᱚᱪᱚ ᱠᱤᱱᱟ᱾ ᱜᱟᱱᱟᱰᱤ ᱦᱟᱱᱟ ᱫᱷᱟᱨᱮ ᱱᱟᱣᱟ ᱫᱷᱟᱨᱮ᱾ ᱮᱸᱰᱮᱠᱷᱟᱱ ᱜᱮ ᱚᱱᱟ ᱯᱟᱯ ᱫᱚ ᱪᱷᱤᱸᱰᱟᱹᱜᱼᱟ᱾ ᱩᱭᱦᱟᱹᱨ ᱛᱟᱦᱮᱱ ᱢᱟ, ᱚᱱᱮ ᱥᱟᱛᱮ ᱠᱷᱚᱱ ᱞᱤᱸᱡᱤ ᱟᱬᱜᱚᱱ ᱜᱩᱨᱤᱡ ᱫᱟᱜ ᱫᱚ ᱚᱱᱮ ᱩᱰᱩᱠ ᱵᱚᱞᱚᱱ ᱚᱠᱛᱚ ᱦᱚᱲᱢᱚ ᱨᱮ ᱡᱚᱨᱚ ᱟᱹᱠᱤᱱ ᱢᱟ ᱜᱮ ᱵᱟᱲᱮ᱾ ᱠᱟᱹᱞᱠᱟᱹ ᱩᱴᱷᱟᱹᱣ᱾ ᱥᱮᱸᱫᱽᱨᱟ ᱠᱟᱨᱠᱟ ᱠᱚᱨᱮ ᱢᱤᱫᱴᱟᱝ ᱥᱮᱸᱫᱽᱨᱟ ᱠᱟᱛᱮ ᱜᱚᱡ ᱟᱠᱟᱫᱮ ᱡᱤᱭᱟᱹᱞᱤ ᱪᱮᱛᱟᱱ ᱨᱮ ᱵᱟᱨ ᱦᱚᱲ ᱥᱮ ᱟᱹᱰᱤ ᱜᱟᱱ ᱦᱚᱲ ᱟᱠᱚᱣᱟᱜ ᱦᱚᱠ ᱠᱚ ᱡᱟᱹᱨᱤ ᱞᱮᱠᱚ ᱛᱟᱠᱚ ᱠᱷᱟᱱ, ᱩᱱᱠᱩ ᱢᱩᱫᱽᱨᱮ ᱥᱟᱹᱨᱤ ᱩᱛᱟᱹᱨ ᱚᱠᱚᱭ ᱥᱤᱠᱟᱹᱨᱤᱭᱟᱹ ᱩᱱᱤ ᱡᱤᱭᱟᱹᱞᱤᱭ ᱜᱚᱡ ᱟᱠᱟᱫᱮᱭᱟ, ᱚᱱᱟ ᱵᱟᱪᱷᱱᱟᱣ ᱩᱰᱩᱠ ᱞᱟᱹᱜᱤᱫ ᱛᱮ ᱫᱷᱚᱨᱚᱢ ᱧᱩᱛᱩᱢ ᱛᱮ ᱢᱤᱫ ᱞᱮᱠᱟᱱᱟᱜ ᱠᱤᱨᱟᱹ ᱠᱚ ᱟᱛᱟᱝ ᱦᱚᱪᱚ ᱠᱚᱣᱟ᱾ ᱟᱨ ᱚᱱᱟ ᱠᱤᱨᱟᱹ ᱫᱚ ᱱᱚᱜᱼᱚᱭ ᱱᱚᱝᱠᱟ᱾ ᱩᱱᱤ ᱜᱚᱡ ᱟᱠᱟᱱᱮ ᱡᱤᱭᱟᱹᱞᱤᱭᱟᱜ ᱤᱱ ᱵᱚᱨᱚ ᱠᱚᱴᱚᱜ ᱠᱟᱛᱮ ᱞᱟᱹᱭ ᱦᱩᱭᱩᱜᱼᱟ ᱡᱮ, ᱤᱧᱟᱜ ᱛᱤ ᱛᱮᱜᱮ ᱱᱩᱭ ᱡᱤᱭᱟᱹᱞᱤ ᱫᱚᱭ ᱜᱚᱡ ᱟᱠᱟᱱᱟ ᱥᱮ ᱤᱧ ᱜᱤᱧ ᱜᱚᱡ ᱟᱠᱟᱫᱮᱭᱟ ᱢᱮᱱᱛᱮ᱾ ᱤᱱ ᱵᱚᱨᱚ ᱫᱚ ᱠᱚᱴᱚᱜ ᱠᱟᱛᱮ ᱟᱫᱚ ᱩᱫ ᱩᱛᱟᱹᱨ ᱦᱩᱭᱩᱜᱼᱟ᱾ ᱠᱟᱹᱢᱤ ᱛᱮᱫ ᱫᱚ ᱱᱚᱜᱼᱚᱭ ᱱᱚᱝᱠᱟ᱾ ᱥᱩᱛᱟᱹᱱ ᱴᱟᱺᱰᱤ ᱨᱮ ᱫᱤᱥᱩᱣᱟᱹ ᱠᱚ ᱛᱟᱞᱟᱨᱮ ᱜᱟᱞᱢᱟᱨᱟᱣ ᱛᱟᱞᱟᱛᱮ ᱵᱟᱝ ᱥᱟᱞᱟ ᱜᱚᱴᱟ ᱞᱮᱱᱠᱷᱟᱱ ᱩᱱ ᱫᱚ ᱟᱫᱚ ᱠᱟᱹᱞ ᱠᱟᱹᱣᱴᱷᱟᱹᱣ ᱨᱮᱱᱟᱜ ᱠᱚ ᱜᱚᱴᱟᱭᱟ᱾ ᱫᱤᱨᱦᱤ ᱫᱚ ᱢᱤᱫ ᱴᱷᱮᱱ ᱜᱩᱨᱤᱡ ᱯᱷᱟᱨᱪᱟ ᱠᱟᱛᱮ ᱫᱷᱚᱨᱚᱢ ᱧᱩᱛᱩᱢ ᱛᱮ ᱯᱮ ᱴᱤᱰᱟᱹᱜ ᱥᱤᱸᱫᱩᱨᱮ ᱟᱬᱜᱚᱭᱟ᱾ ᱥᱟᱢᱟᱝ ᱥᱮᱫ ᱨᱮ ᱟᱜᱼᱥᱟᱨ, ᱠᱟᱹᱯᱤ ᱟᱨ ᱠᱷᱟᱹᱸᱰᱭᱟᱹᱜ ᱠᱚ ᱫᱚᱦᱚᱭᱟ᱾ ᱫᱤᱨᱦᱤ ᱫᱚ ᱛᱤᱱᱟᱹᱜ ᱦᱚᱲ ᱟᱠᱚᱣᱟᱜ ᱦᱚᱠ ᱠᱚ ᱡᱟᱹᱨᱤᱭᱮᱫ ᱛᱟᱠᱚᱣᱟ, ᱩᱱ ᱴᱷᱮᱱ ᱥᱟᱨᱡᱚᱢ ᱥᱟᱠᱟᱢ ᱪᱮᱛᱟᱱ ᱨᱮ ᱩᱱᱤ ᱡᱤᱭᱟᱹᱞᱤᱭᱟᱜ ᱦᱚᱲᱢᱚ ᱠᱷᱚᱱ ᱜᱮᱫ ᱩᱰᱩᱠ ᱤᱱᱵᱚᱨᱚ ᱦᱟᱹᱴᱤᱧ ᱠᱟᱛᱮᱫ ᱮ ᱫᱚᱦᱚᱭᱟ᱾ ᱟᱫᱚ ᱚᱱᱟ ᱠᱚ ᱫᱚᱦᱚ ᱠᱟᱛᱮ ᱥᱟᱱᱟᱢ ᱠᱚᱛᱮ ᱚᱸᱰᱮ ᱫᱷᱚᱨᱚᱢ ᱧᱩᱛᱩᱢ ᱛᱮ ᱩᱱ ᱨᱮᱠᱚ ᱵᱟᱠᱷᱮᱲᱟ, "ᱢᱟ ᱮᱱᱠᱷᱟᱱ ᱫᱷᱚᱨᱚᱢ ᱜᱚᱸᱥᱟᱭ, ᱛᱮᱦᱮᱧ ᱫᱚ ᱟᱞᱮ ᱠᱚ ᱱᱚᱣᱟ ᱵᱟᱝᱞᱮ ᱥᱟᱞᱟ ᱜᱚᱴᱟ ᱫᱟᱲᱮᱭᱟᱜ ᱠᱷᱟᱹᱛᱤᱨ ᱟᱢ ᱧᱩᱛᱩᱢ ᱠᱟᱛᱮ ᱫᱷᱚᱨᱚᱢ ᱠᱟᱹᱞᱠᱟᱹ ᱚᱱᱮ ᱞᱮ ᱩᱴᱷᱟᱹᱣᱮᱫ ᱠᱟᱱᱟ ᱜᱚᱸᱥᱟᱭ᱾ ᱛᱮᱦᱮᱧ ᱫᱚ ᱟᱢᱜᱮ ᱱᱚᱣᱟ ᱥᱩᱛᱟᱹᱱ ᱴᱟᱺᱰᱤ ᱨᱮ ᱥᱟᱹᱠᱷᱤ ᱫᱚᱦᱚ ᱠᱟᱛᱮ ᱥᱟᱹᱨᱤ ᱟᱨ ᱮᱲᱮ ᱞᱮ ᱯᱟᱸᱡᱟᱭᱮᱫ ᱠᱟᱱ, ᱵᱟᱪᱷᱱᱟᱣᱮᱫ ᱠᱟᱱ ᱜᱚᱸᱥᱟᱭ᱾ ᱢᱟ ᱮᱱᱠᱷᱟᱱ ᱥᱟᱹᱨᱤ ᱫᱚ ᱡᱟᱭᱡᱩᱜᱽ ᱜᱮ ᱥᱟᱹᱨᱤ ᱠᱚᱜ ᱢᱟ ᱵᱟᱲᱮ ᱜᱚᱸᱥᱟᱭ᱾ ᱛᱮᱦᱮᱧ ᱱᱩᱠᱩ ᱠᱚ ᱢᱩᱫᱽᱨᱮ ᱡᱟᱦᱟᱸᱭ ᱮᱲᱮ ᱠᱟᱛᱷᱟ ᱞᱟᱹᱭ ᱠᱟᱛᱮ ᱥᱟᱹᱨᱤ ᱞᱮᱵᱮᱫ ᱞᱚᱴᱚᱢᱮᱫ ᱠᱟᱱᱟ, ᱩᱱᱤ ᱫᱚ ᱮᱠᱟᱞ ᱜᱮ ᱵᱟᱲᱮ ᱟᱞᱚᱢ ᱤᱠᱟᱹᱭᱮᱭᱟ ᱜᱚᱸᱥᱟᱭ᱾ ᱢᱟ ᱜᱚᱸᱥᱟᱭ, ᱮᱱᱠᱷᱟᱱ ᱥᱟᱹᱨᱤ ᱫᱚ ᱡᱤᱭᱟᱹᱣ ᱫᱚᱦᱚ ᱠᱟᱛᱮ ᱮᱲᱮ ᱠᱟᱛᱷᱟ ᱞᱟᱹᱭ ᱤᱡ ᱫᱚ ᱥᱟᱥᱮᱛ ᱮᱢᱟᱭ ᱢᱮ ᱵᱟᱲᱮ᱾ ᱟᱨ ᱩᱱᱠᱩ ᱡᱟᱦᱟᱸᱭ ᱠᱚ ᱦᱚᱠ ᱠᱚ ᱡᱟᱹᱨᱤᱭᱮᱫ ᱫᱚ ᱡᱚᱛᱚᱢ ᱜᱮ ᱛᱩᱯᱩ ᱯᱷᱟᱨᱪᱟ ᱦᱚᱪᱚ ᱠᱟᱛᱮ ᱯᱩᱵ ᱥᱮᱫ ᱥᱟᱢᱟᱝ ᱠᱟᱛᱮ ᱚᱱᱮ ᱫᱚᱦᱚ ᱨᱮ ᱢᱮᱱᱟᱜ ᱟᱱ ᱥᱟᱠᱟᱢ ᱪᱮᱛᱟᱱ ᱨᱮᱱᱟᱜ ᱤᱱᱵᱚᱨᱚ ᱟᱫᱚ ᱠᱚ ᱠᱚᱴᱚᱜ ᱦᱚᱪᱚ ᱠᱚᱣᱟ᱾ ᱥᱟᱹᱨᱤ ᱩᱛᱟᱹᱨ ᱫᱷᱚᱨᱚᱢ ᱠᱟᱹᱞᱠᱟᱹ ᱨᱮᱱᱟᱜ ᱱᱚᱝᱠᱟ ᱫᱟᱲᱮ ᱢᱮᱱᱟᱜ ᱟᱠᱟᱫᱟ, ᱡᱟᱦᱟᱸᱭ ᱵᱟᱰᱟᱭ ᱛᱩᱞᱩᱡ ᱮᱲᱮ ᱠᱟᱛᱷᱟ ᱛᱮ ᱩᱱᱤ ᱡᱤᱭᱟᱹᱞᱤ ᱪᱮᱛᱟᱱ ᱨᱮ ᱟᱡᱟᱜ ᱦᱚᱠ ᱮ ᱡᱟᱹᱨᱤᱭᱮᱫ ᱛᱟᱦᱮᱸᱫ, ᱩᱱᱤ ᱫᱚ ᱚᱱᱟ ᱤᱱᱵᱚᱨᱚ ᱠᱚᱴᱚᱜ ᱠᱟᱛᱮ ᱩᱫ ᱥᱟᱶ ᱥᱟᱶ ᱛᱮᱜᱮ ᱦᱚᱲᱢᱚ ᱫᱚ ᱜᱚᱥᱚ ᱟᱬᱜᱚ ᱜᱚᱫᱚᱜ ᱛᱟᱭᱟ᱾ ᱩᱫ ᱟᱠᱟᱫ ᱮ ᱥᱟᱶ ᱥᱟᱶ ᱛᱮᱜᱮ ᱦᱚᱲᱢᱚ ᱦᱚᱸ ᱵᱟᱹᱲᱤᱡ ᱫᱟᱲᱮᱭᱟᱜ ᱛᱟᱭᱟ᱾ ᱫᱷᱚᱨᱚᱢ ᱠᱟᱹᱞᱠᱟᱹ ᱨᱮᱱᱟᱜ ᱫᱟᱲᱮ ᱫᱚ ᱱᱚᱝᱠᱟᱱᱟ, ᱮᱲᱮ ᱠᱟᱛᱷᱟ ᱞᱟᱹᱭ ᱛᱩᱞᱩᱡ ᱚᱱᱟ ᱤᱱᱵᱚᱨᱚᱭ ᱠᱚᱴᱚᱜ ᱮᱫ ᱦᱚᱲ ᱫᱚ ᱚᱱᱟ ᱠᱷᱟᱹᱛᱤᱨ ᱟᱡᱟᱜ ᱵᱟᱝ ᱨᱮᱦᱚᱸ ᱟᱡᱟᱜ ᱚᱲᱟᱜ ᱨᱮᱱᱟᱜ ᱟᱹᱰᱤ ᱵᱟᱹᱲᱤᱡ ᱡᱟᱦᱟᱱᱟᱜ ᱜᱷᱚᱴᱟᱣ ᱫᱟᱲᱮᱭᱟᱜ ᱛᱟᱭᱟ᱾ ᱢᱤᱫ ᱠᱟᱛᱷᱟ ᱛᱮ ᱟᱡᱟᱜ ᱚᱱᱟ ᱮᱲᱮ ᱠᱟᱛᱷᱟ ᱨᱮᱱᱟᱜ ᱥᱟᱥᱮᱛ ᱫᱚ ᱤᱱᱟᱹ ᱦᱤᱞᱳᱜ ᱵᱟᱝ ᱨᱮᱦᱚᱸ ᱵᱤᱞᱚᱢ ᱠᱟᱛᱮ ᱨᱮᱦᱚᱸ ᱧᱟᱢ ᱜᱮᱭᱟ᱾ ᱤᱱᱟᱹ ᱦᱤᱞᱳᱜ ᱞᱮᱠᱟᱛᱮ ᱵᱟᱝ ᱜᱚᱴᱟ ᱞᱮᱱᱠᱷᱟᱱ ᱩᱱᱤ ᱥᱟᱹᱞ ᱥᱮ ᱡᱤᱭᱟᱹᱞᱤ ᱫᱚ ᱫᱤᱥᱚᱢ ᱦᱚᱲᱟᱜ ᱦᱮᱯᱟᱡᱚᱛ ᱨᱮᱜᱮᱭ ᱛᱟᱦᱮᱱᱟ᱾ ᱠᱟᱹᱞᱠᱟᱹ ᱴᱷᱟᱹᱣ ᱛᱟᱞᱟᱛᱮ ᱥᱟᱹᱨᱤ ᱮᱲᱮ ᱵᱟᱪᱷᱱᱟᱣ ᱚᱰᱚᱠ ᱮᱱ ᱨᱮᱫᱚ ᱱᱟᱯᱟᱭ ᱜᱮ, ᱵᱟᱝ ᱨᱮᱫᱚ ᱩᱱᱤ ᱥᱟᱹᱞ ᱫᱚ ᱫᱤᱥᱚᱢ ᱦᱚᱲ ᱡᱟᱦᱟᱸ ᱜᱮᱠᱚ ᱜᱚᱴᱟᱭᱟ, ᱚᱱᱟ ᱜᱮ ᱦᱩᱭᱩᱜᱼᱟ᱾ ᱥᱟᱹᱨᱤ ᱩᱛᱟᱹᱨ ᱦᱚᱠᱫᱟᱨ ᱵᱟᱝ ᱠᱚ ᱯᱟᱸᱡᱟ ᱧᱟᱢ ᱞᱮᱱᱠᱷᱟᱱ ᱩᱱᱤ ᱫᱚ ᱫᱤᱥᱚᱢ ᱦᱚᱲ ᱚᱠᱟ ᱠᱚ ᱜᱚᱴᱟᱭᱟ, ᱚᱱᱟ ᱜᱮ ᱦᱩᱭᱩᱜᱼᱟ᱾ ᱩᱭᱦᱟᱹᱨ ᱛᱟᱦᱮᱱ ᱢᱟ, ᱫᱷᱚᱨᱚᱢ ᱠᱟᱹᱞᱠᱟᱹ ᱨᱮᱱᱟᱜ ᱱᱚᱝᱠᱟ ᱫᱟᱲᱮ ᱢᱮᱱᱟᱜ ᱟᱠᱟᱫᱟ᱾ ᱮᱲᱮ ᱠᱟᱛᱷᱟᱭ ᱡᱟᱹᱨᱤ ᱟᱠᱟᱫ ᱦᱚᱲ ᱫᱚ ᱥᱟᱥᱮᱛ ᱮ ᱧᱟᱢ ᱜᱮᱭᱟ᱾ ᱛᱟᱸᱵᱟ ᱛᱩᱨᱥᱤ᱾ ᱱᱚᱣᱟ ᱦᱚᱸ ᱥᱤᱧ ᱵᱚᱸᱜᱟ ᱥᱮ ᱫᱷᱚᱨᱚᱢ ᱥᱟᱹᱠᱷᱤ ᱫᱚᱦᱚ ᱠᱟᱛᱮ ᱢᱤᱫ ᱞᱮᱠᱟᱱᱟᱜ ᱠᱤᱨᱟᱹ ᱥᱮ ᱠᱤᱨᱭᱟᱹ ᱟᱛᱟᱝ ᱠᱟᱹᱢᱤ ᱠᱟᱱᱟ᱾ ᱥᱟᱹᱨᱤ ᱟᱨ ᱮᱲᱮ ᱱᱚᱣᱟ ᱠᱟᱹᱢᱤ ᱛᱟᱞᱟ ᱛᱮᱦᱚᱸ ᱥᱟᱞᱟ ᱜᱚᱴᱟ ᱫᱚ ᱜᱟᱱᱚᱜ ᱜᱮᱭᱟ᱾ ᱱᱚᱣᱟ ᱠᱟᱹᱢᱤ ᱛᱟᱞᱟᱛᱮ ᱜᱟᱛᱮ ᱜᱟᱯᱟᱛᱮ ᱡᱩᱨᱤᱯᱟᱹᱨᱤ ᱡᱤᱭᱚᱱ ᱦᱚᱸᱠᱚ ᱛᱚᱯᱚᱞ ᱢᱤᱫᱚᱜ ᱜᱮᱭᱟ᱾ ᱠᱟᱹᱢᱤ ᱛᱮᱫ ᱫᱚ ᱱᱚᱜᱼᱚᱭ ᱱᱚᱝᱠᱟ, ᱢᱤᱫ ᱴᱷᱮᱱ ᱜᱩᱨᱤᱡ ᱯᱷᱟᱨᱪᱟ ᱠᱟᱛᱮ ᱛᱷᱟᱱ ᱞᱮᱠᱟ ᱠᱚ ᱛᱮᱭᱟᱨᱟ᱾ ᱢᱤᱫᱴᱟᱝ ᱞᱚᱴᱟ ᱨᱮ ᱯᱮᱨᱮᱡ ᱞᱚᱴᱟ ᱫᱟᱜ ᱫᱷᱚᱨᱚᱢ ᱫᱷᱮᱭᱟᱱ ᱠᱟᱛᱮ ᱫᱚᱦᱚ ᱦᱩᱭᱩᱜᱼᱟ ᱟᱨ ᱥᱟᱶᱛᱮ ᱢᱤᱫᱴᱟᱝ ᱥᱩᱞᱛᱟᱹ ᱥᱮᱸᱜᱮᱞ ᱦᱚᱸ ᱡᱩᱞ ᱠᱟᱛᱮ ᱥᱤᱧ ᱵᱚᱸᱜᱟ ᱫᱷᱮᱭᱟᱱ ᱠᱟᱛᱮ ᱫᱚᱦᱚ ᱦᱩᱭᱩᱜᱼᱟ᱾ ᱫᱷᱩᱵᱤ ᱜᱷᱟᱥ, ᱯᱮᱭᱟ ᱛᱩᱨᱥᱤ ᱥᱟᱠᱟᱢ ᱟᱨ ᱢᱤᱫᱴᱟᱝ ᱛᱟᱸᱵᱟ ᱯᱩᱭᱥᱟᱹ ᱚᱱᱟ ᱯᱮᱨᱮᱡ ᱞᱚᱴᱟ ᱫᱟᱜ ᱨᱮ ᱫᱚᱦᱚᱣᱟᱜ ᱦᱩᱭᱩᱜᱼᱟ᱾ ᱯᱮ ᱴᱤᱰᱟᱹᱜ ᱥᱩᱱᱩᱢ ᱥᱤᱸᱫᱩᱨ ᱞᱚᱴᱟ ᱯᱷᱮᱰ ᱨᱮ ᱫᱷᱚᱨᱚᱢ ᱧᱩᱛᱩᱢ ᱠᱟᱛᱮ ᱚᱱᱟ ᱥᱩᱞᱛᱟᱹ ᱥᱮᱸᱜᱮᱞ ᱥᱩᱨ ᱨᱮᱠᱚ ᱴᱤᱰᱟᱹᱜᱟ᱾ ᱟᱫᱚ ᱥᱟᱹᱨᱤ ᱮᱲᱮ ᱵᱟᱪᱷᱱᱟᱣ ᱨᱮᱫᱚ ᱚᱱᱟ ᱛᱷᱟᱱ ᱴᱷᱮᱱ ᱛᱤᱛᱮ ᱪᱟᱯᱚ ᱠᱟᱛᱮ ᱞᱟᱹᱭ ᱦᱩᱭᱩᱜᱼᱟ ᱥᱟᱹᱨᱤ ᱥᱮ ᱮᱲᱮ ᱠᱟᱱᱟ ᱢᱮᱱᱛᱮ᱾ ᱜᱟᱛᱮ ᱜᱟᱯᱟᱛᱮ ᱥᱮ ᱡᱩᱨᱤᱯᱟᱹᱨᱤ ᱡᱤᱭᱚᱱ ᱵᱤᱛᱟᱹᱣ ᱞᱟᱹᱜᱤᱫ ᱛᱚᱯᱚᱞ ᱢᱤᱫᱩᱜ ᱨᱮᱫᱚ ᱵᱟᱱᱟ ᱦᱚᱲ ᱢᱤᱫ ᱛᱮ ᱛᱤ ᱠᱤᱱ ᱫᱚᱦᱚᱭᱟ ᱟᱨ ᱠᱤ ᱠᱤᱨᱟᱹ ᱠᱤᱱ ᱟᱛᱟᱝᱟ᱾ ᱟᱞᱟᱝ ᱵᱷᱤᱛᱨᱤ ᱨᱮ ᱵᱩᱡᱽ ᱥᱩᱡᱽ ᱠᱟᱛᱮ ᱡᱟᱦᱟᱸᱭᱮ ᱮᱲᱮᱭᱟ, ᱩᱱᱤ ᱫᱚ ᱚᱱᱠᱟᱜ ᱢᱟᱭ ᱥᱮ ᱱᱚᱝᱠᱟᱜ ᱢᱟᱭ ᱵᱟᱲᱮ ᱮᱢᱟᱱ ᱮᱢᱟᱱ ᱞᱮᱠᱟᱱᱟᱜ ᱠᱤᱨᱟᱹ ᱟᱛᱟᱝ ᱛᱟᱞᱟ ᱛᱮᱠᱤᱱ ᱛᱚᱯᱚᱞ ᱢᱤᱫᱩᱜᱼᱟ᱾ ᱵᱟᱰᱟᱭ ᱨᱮ ᱛᱟᱦᱮᱱ ᱢᱟ, ᱛᱟᱸᱵᱟ ᱯᱩᱭᱥᱟᱹ ᱟᱨ ᱛᱩᱨᱥᱤ ᱥᱟᱠᱟᱢ ᱥᱟᱵ ᱠᱟᱛᱮ ᱮᱲᱮ ᱠᱟᱛᱷᱟ ᱞᱟᱹᱭ ᱞᱮᱠᱷᱟᱱ ᱟᱹᱰᱤ ᱢᱟᱨᱟᱝ ᱯᱟᱯ ᱦᱩᱭᱩᱜᱼᱟ᱾ ᱵᱩᱡᱽ ᱥᱩᱡᱽ ᱠᱟᱛᱮ ᱮᱲᱮ ᱠᱟᱛᱷᱟ ᱞᱟᱹᱭ ᱫᱚ ᱫᱷᱚᱨᱚᱢ ᱰᱟᱦᱟᱨ ᱞᱮᱵᱮᱫ ᱞᱚᱴᱚᱢ ᱠᱟᱹᱢᱤ ᱠᱟᱱᱟ᱾ ᱛᱟᱸᱵᱟ ᱛᱩᱨᱥᱤ ᱛᱟᱞᱟᱛᱮ ᱡᱩᱨᱤ ᱡᱚᱛᱟ ᱨᱮ ᱚᱱᱟ ᱤᱫᱤ ᱠᱟᱛᱮ ᱢᱤᱫᱴᱟᱝ ᱥᱮᱨᱮᱧ᱾ ᱵᱚᱥ ᱢᱚᱛᱟ ᱨᱮ ᱞᱚᱴᱟ ᱫᱟᱜ ᱫᱚᱲᱚᱢ ᱠᱟᱛᱮ, ᱥᱤᱧ ᱪᱟᱸᱫᱚ ᱜᱟᱛᱮᱧ ᱥᱟᱹᱠᱷᱤ ᱫᱚᱦᱚ ᱠᱟᱛᱮ, ᱛᱤᱛᱤ ᱜᱟᱛᱮᱧ ᱥᱟᱯᱟᱵ ᱢᱤᱫ ᱠᱟᱛᱮ, ᱡᱩᱨᱤ ᱡᱚᱛᱟ ᱢᱚᱱᱮ ᱫᱮᱞᱟᱝ ᱛᱚᱯᱚᱞ ᱢᱤᱫᱩᱜᱼᱟ᱾ ᱫᱷᱩᱵ ᱫᱷᱩᱵᱤ ᱜᱷᱟᱥ ᱥᱟᱢᱟᱝ ᱨᱮ ᱫᱚᱦᱚ ᱠᱟᱛᱮ, ᱛᱟᱸᱵᱟ ᱛᱩᱨᱥᱤ ᱜᱟᱛᱮᱧ ᱛᱤ ᱛᱮ ᱪᱟᱯᱚ ᱠᱟᱛᱮ, ᱫᱷᱚᱨᱚᱢ ᱜᱚᱸᱥᱟᱭ ᱴᱷᱮᱱ ᱞᱟᱝ ᱟᱨᱚᱡᱚᱜᱼᱟ ᱢᱟᱥᱮ, ᱡᱚᱲᱟᱣ ᱢᱤᱫ ᱢᱚᱱᱮ ᱛᱟᱞᱟᱝ ᱵᱟᱞᱟᱝ ᱛᱚᱯᱟᱜᱟ᱾ ᱛᱮᱦᱮᱧᱟᱜ ᱯᱟᱴ ᱫᱚ ᱱᱚᱰᱮ ᱜᱤᱧ ᱢᱩᱪᱟᱹᱫ ᱮᱫᱟ᱾ ᱟᱨᱦᱚᱸ ᱱᱚᱝᱠᱟ ᱜᱮᱵᱚᱱ ᱧᱟᱯᱟᱢᱟ ᱛᱟᱭᱚᱢ ᱫᱟᱨᱟᱢ ᱯᱟᱴ ᱨᱮ᱾ ᱩᱱ ᱫᱷᱟᱹᱵᱤᱡ ᱫᱚ ᱱᱟᱯᱟᱭ ᱨᱮ ᱛᱟᱦᱮᱱ ᱯᱮ, ᱵᱩᱜᱤ ᱨᱮ ᱛᱟᱦᱮᱱ ᱯᱮ᱾ ᱪᱟᱸᱫᱚ ᱴᱷᱮᱱ ᱱᱚᱣᱟ ᱜᱤᱧ ᱱᱮᱦᱚᱨᱚᱜᱼᱟ᱾ ᱢᱟ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱮ᱾ ᱥᱟᱱᱟᱢ ᱠᱚ ᱜᱚᱰ ᱡᱚᱦᱟᱨ᱾